ᱦᱮᱸ᱾ ᱥᱟᱹᱜᱩᱱ ᱫᱟᱨᱟᱢ᱾ ᱡᱚᱦᱟᱨ, ᱡᱚᱦᱟᱨ, ᱡᱚᱦᱟᱨ᱾ ᱦᱮᱸ, ᱤᱧ ᱯᱟᱦᱴᱟ ᱠᱷᱚᱱ ᱦᱚᱸ᱾ ᱱᱚᱜᱼᱚᱭ ᱡᱮ ᱫᱟᱸᱥᱟᱭ ᱡᱟᱦᱟᱸ ᱠᱷᱮᱨᱣᱟᱞ ᱦᱚᱯᱚᱱ ᱴᱷᱮᱱ, ᱥᱟᱱᱛᱟᱲ ᱦᱚᱯᱚᱱ ᱴᱷᱮᱱ ᱫᱟᱸᱥᱟᱭ ᱩᱱ ᱫᱤᱱ ᱠᱷᱚᱱᱟᱜ ᱡᱩᱜᱽ ᱡᱟᱯᱟᱜ ᱠᱷᱚᱱ ᱦᱤᱡᱩᱜ ᱠᱟᱱᱟ ᱛᱮᱦᱮᱧ ᱦᱟᱹᱵᱤᱡ᱾ ᱟᱫᱚ ᱱᱚᱣᱟ ᱫᱟᱸᱥᱟᱭ ᱨᱮᱱᱟᱜ ᱥᱤᱨᱡᱚᱱ ᱵᱟᱵᱚᱫ ᱛᱮ ᱟᱢᱟᱜ ᱵᱟᱰᱟᱭ ᱚᱠᱟ ᱞᱮᱠᱟ? ᱪᱮᱫ ᱞᱮᱠᱟᱨᱮ ᱥᱤᱨᱡᱚᱱ ᱞᱮᱱᱟ? ᱪᱮᱫᱟᱜ ᱵᱚᱱ ᱫᱟᱸᱥᱟᱭᱚᱜ ᱠᱟᱱᱟ? ᱠᱷᱟᱹᱞᱤ ᱨᱚᱲ ᱢᱚᱛᱚ ᱫᱚ ᱵᱟᱝ, ᱨᱟᱹᱲ ᱛᱮᱦᱚᱸ᱾ ᱟᱫᱚ ᱱᱚᱣᱟ ᱫᱟᱸᱥᱟᱭ ᱢᱮᱱᱛᱮᱜᱮ ᱵᱤᱱᱛᱤ ᱠᱟᱛᱷᱟ ᱠᱷᱚᱱ ᱵᱟᱲᱟᱭᱚᱜᱼᱟ ᱡᱮ ᱡᱟᱦᱟᱸ ᱨᱮᱜᱮ ᱫᱩᱠ ᱨᱮᱱᱟᱜ ᱱᱤᱥᱟᱹᱱ ᱧᱮᱞ ᱧᱟᱢᱚᱜᱚᱜᱼᱟ, ᱚᱸᱰᱮ ᱜᱮ ᱚᱱᱟ ᱫᱟᱸᱥᱟᱭ ᱨᱮᱱᱟᱜ, ᱚᱱᱟ ᱛᱮᱜᱮ ᱤᱭᱟᱹ ᱫᱚ ᱟᱨᱠᱤ, ᱚᱸᱰᱮ ᱜᱮ ᱫᱟᱸᱥᱟᱭ ᱨᱮᱱᱟᱜ ᱠᱚ ᱚᱸᱰᱮ ᱠᱚ ᱢᱮᱱ ᱟᱠᱟᱫᱟ᱾ ᱡᱟᱦᱟᱸ ᱴᱷᱮᱱ ᱜᱮ ᱫᱩᱠ ᱨᱮᱱᱟᱜ ᱠᱷᱟᱱ ᱜᱮ ᱫᱟᱸᱥᱟᱭ ᱨᱮᱱᱟᱜ ᱠᱟᱛᱷᱟ ᱚᱸᱰᱮ ᱫᱚ ᱦᱤᱡᱩᱜᱼᱟ ᱟᱨᱠᱤ, ᱫᱩᱠ ᱫᱟᱸᱥᱟᱭ᱾ ᱟᱨ ᱱᱚᱣᱟ ᱫᱚ ᱦᱟᱱᱮ ᱟᱵᱚ ᱫᱚ ᱦᱟᱱᱮ ᱯᱷᱮᱰᱟᱛ ᱠᱷᱚᱱᱮᱢ ᱵᱤᱱᱛᱤ ᱛᱤᱥ ᱠᱷᱚᱱ ᱠᱚ ᱟᱵᱚᱨᱮᱱ ᱦᱟᱯᱲᱟᱢ ᱠᱚᱠᱚ ᱥᱤᱨᱡᱚᱱ ᱟᱠᱟᱫᱟ, ᱩᱱ ᱠᱷᱚᱱ ᱜᱮ ᱚᱱᱟ ᱨᱮᱱᱟᱜ ᱫᱚ ᱢᱮᱱᱟᱜ ᱟᱠᱟᱫᱟ ᱟᱨᱠᱤ᱾ ᱵᱤᱱᱛᱤ ᱴᱷᱮᱱ ᱠᱷᱚᱱ ᱜᱮ ᱫᱟᱸᱥᱟᱭ ᱫᱚ ᱢᱮᱱᱟᱜ ᱟᱠᱟᱫᱟ ᱟᱨᱠᱤ᱾ ᱪᱮᱫ ᱞᱮᱠᱟ ᱨᱮᱵᱚᱱ ᱵᱩᱡᱟ ᱡᱮ ᱱᱚᱣᱟ ᱟᱹᱰᱤ ᱥᱮᱫᱟᱭ ᱨᱮᱱᱟᱜ ᱠᱟᱱ ᱛᱟᱵᱚᱱᱟ, ᱟᱹᱰᱤ ᱥᱮᱫᱟᱭ ᱠᱷᱚᱱ ᱢᱮᱱᱟᱜ ᱟᱠᱟᱫᱟ? ᱡᱮᱢᱚᱱ ᱛᱟᱦᱚᱞᱮ ᱚᱱᱟ ᱞᱟᱹᱭ ᱞᱟᱹᱜᱤᱫ ᱛᱮ ᱡᱮᱢᱚᱱ ᱢᱤᱫᱴᱟᱝ ᱱᱟᱥᱮᱱᱟᱜ ᱠᱟᱹᱡ ᱚᱸᱰᱮ ᱵᱚᱱ ᱢᱮᱱᱟᱜ ᱠᱟᱱᱟ, ᱡᱚᱠᱷᱚᱱ ᱱᱚᱣᱟ ᱵᱤᱱᱛᱤ ᱠᱷᱚᱱ ᱵᱟᱲᱟᱭᱚᱜᱼᱟ ᱡᱮ ᱱᱚᱣᱟ ᱫᱷᱩᱲᱤ ᱫᱷᱟᱹᱨᱛᱤ ᱥᱤᱨᱡᱚᱱ ᱢᱟᱲᱟᱝ ᱨᱮ ᱩᱱ ᱫᱚ ᱢᱤᱫᱴᱤᱡ ᱚᱱᱟ ᱧᱩᱛ ᱜᱮ ᱛᱟᱦᱮᱸ ᱞᱮᱱ ᱛᱟᱦᱮᱸ ᱠᱟᱱᱟ, ᱱᱤᱡᱩᱠᱛᱚ ᱱᱤᱯᱟᱹᱱᱤᱭᱟᱹ ᱡᱩᱜᱽ ᱛᱟᱦᱮᱸ ᱞᱮᱱ ᱛᱟᱦᱮᱸ ᱠᱟᱱᱟ᱾ ᱱᱤᱡᱩᱠᱛᱚ ᱱᱤᱯᱟᱹᱱᱤᱭᱟᱹ ᱡᱩᱜᱽ ᱢᱮᱱᱫᱚ ᱚᱱᱟ ᱡᱩᱜᱽ ᱨᱮᱫᱚ ᱪᱟᱸᱫᱚ, ᱤᱯᱤᱞ ᱟᱨ ᱥᱤᱧ ᱪᱟᱸᱫᱚ, ᱧᱤᱫᱟᱹ ᱪᱟᱸᱫᱚ, ᱫᱟᱨᱮ ᱱᱟᱹᱲᱤ ᱪᱮᱫ ᱦᱚᱸ ᱚᱱᱠᱟ ᱵᱟᱝ ᱛᱟᱦᱮᱸ ᱞᱮᱱᱟ᱾ ᱦᱚᱭ ᱦᱚᱸ ᱚᱱᱠᱟ ᱵᱟᱝ ᱛᱟᱦᱮᱸ ᱞᱮᱱᱟ᱾ ᱚᱱᱠᱟᱱ ᱚᱠᱛᱚ ᱢᱤᱫᱴᱤᱡ ᱚᱱᱟ ᱫᱷᱩᱸᱫ ᱜᱮ ᱚᱵᱚᱥᱛᱷᱟ ᱫᱚ ᱛᱟᱦᱮᱸ ᱞᱮᱱᱟ ᱩᱱ ᱡᱚᱠᱷᱟ᱾ ᱟᱫᱚ ᱚᱱᱮ ᱚᱱᱠᱟ ᱚᱱᱟ ᱜᱮᱠᱚ ᱞᱟᱹᱭᱫᱟ, ᱫᱟᱨᱮ ᱱᱟᱹᱲᱤ ᱠᱚᱢᱟ ᱵᱟᱝ ᱛᱟᱦᱮᱸ ᱞᱮᱱ ᱜᱮ, ᱡᱤᱵᱽ ᱡᱤᱭᱟᱹᱞᱤ ᱦᱚᱸ ᱵᱟᱝ ᱠᱚ ᱛᱟᱦᱮᱸ ᱠᱟᱱᱟ ᱠᱚ᱾ ᱦᱮᱸ, ᱟᱫᱚ ᱚᱱᱟ ᱜᱮᱠᱚ ᱞᱟᱹᱭᱫᱟ ᱱᱤᱡᱩᱠᱛᱚ ᱱᱤᱯᱟᱹᱱᱤᱭᱟᱹ ᱡᱩᱜᱽ᱾ ᱦᱮᱸ, ᱟᱫᱚ ᱚᱱᱮ ᱚᱱᱠᱟᱱ ᱡᱩᱜᱽ ᱨᱮ ᱢᱤᱫ ᱡᱚᱠᱷᱟ ᱚᱱᱮ ᱢᱤᱫᱴᱟᱝ ᱦᱚᱭ ᱥᱤᱨᱡᱚᱱ ᱞᱮᱱ ᱛᱟᱦᱮᱸ ᱠᱟᱱᱟ, ᱦᱚᱭ᱾ ᱟᱫᱚ ᱚᱱᱟ ᱡᱚᱠᱷᱚᱱ ᱚᱱᱟ ᱦᱚᱭ ᱥᱤᱨᱡᱚᱱᱚᱜᱼᱟ, ᱚᱱᱟ ᱡᱚᱠᱷᱟᱜ ᱫᱚ ᱵᱟᱨᱭᱟ ᱵᱩᱨᱩ ᱛᱟᱦᱮᱸ ᱞᱮᱱ ᱛᱟᱦᱮᱸᱫ, ᱞᱚᱜᱚ ᱵᱩᱨᱩ ᱟᱨ ᱜᱷᱟᱱᱴᱟ ᱵᱟᱲᱮ᱾ ᱟᱫᱚ ᱚᱱᱟ ᱞᱚᱜᱚ ᱵᱩᱨᱩ ᱜᱷᱟᱱᱴᱟ ᱵᱟᱲᱮ ᱠᱤᱱ ᱫᱚ ᱚᱨᱚᱥ ᱯᱚᱨᱚᱥ, ᱢᱟᱱᱮ ᱥᱮᱨᱢᱟ ᱴᱩᱸᱜᱟᱹᱣ ᱦᱟᱹᱨᱤᱡ ᱚᱱᱟ ᱫᱚ ᱚᱱᱠᱟ ᱩᱥᱩᱞ ᱛᱟᱦᱮᱸ ᱞᱮᱱᱟ᱾ ᱟᱫᱚ ᱚᱱᱮ ᱚᱱᱟ ᱡᱟᱦᱟᱸ ᱦᱚᱭ ᱥᱤᱨᱡᱟᱹᱣ ᱞᱮᱱ ᱫᱚ, ᱚᱱᱟ ᱦᱚᱭ ᱫᱚ ᱚᱱᱟ ᱵᱩᱨᱩ ᱵᱮᱲᱦᱟᱭ ᱛᱮ ᱚᱱᱟ ᱫᱚ ᱟᱹᱪᱩᱨ ᱞᱮᱱ ᱛᱟᱦᱮᱸ ᱠᱟᱱᱟ᱾ ᱟᱨ ᱚᱱᱟ ᱦᱚᱭ ᱫᱚ, ᱚᱱᱟ ᱫᱚ ᱢᱮᱱ ᱫᱚ ᱦᱩᱭᱩᱜ ᱠᱟᱱᱟ, ᱩᱛᱛᱚᱨ ᱯᱚᱪᱷᱤᱢ ᱚᱱᱟ ᱠᱚᱬ ᱠᱷᱚᱱᱟᱜ ᱚᱱᱟ ᱦᱚᱭ ᱫᱚ ᱥᱤᱨᱡᱟᱹᱣ ᱞᱮᱱ ᱛᱟᱦᱮᱸ ᱠᱟᱱᱟ᱾ ᱟᱫᱚ ᱚᱱᱟ ᱦᱚᱭ ᱡᱚᱠᱷᱚᱱ ᱥᱤᱨᱡᱟᱹᱣ ᱮᱱᱟ, ᱟᱫᱚ ᱵᱟᱹᱭ ᱵᱟᱹᱭ ᱛᱮ ᱚᱱᱟ ᱦᱚᱭ ᱢᱟᱨᱟᱝ ᱤᱫᱤᱜ ᱠᱟᱱᱟ ᱟᱨᱠᱤ, ᱡᱳᱨ ᱤᱫᱤᱜ ᱠᱟᱱᱟ᱾ ᱦᱮᱸ, ᱟᱫᱚ ᱱᱚᱣᱟ ᱡᱚᱠᱷᱚᱱ ᱦᱚᱭ ᱡᱳᱨ ᱮᱱᱟ, ᱦᱚᱭ ᱟᱹᱪᱩᱨ ᱟᱹᱪᱩᱨ ᱛᱮ ᱟᱭᱟᱜ ᱚᱱᱟ ᱦᱚᱭ ᱟᱹᱪᱩᱨᱚᱜ ᱠᱟᱱᱟ ᱛᱚ, ᱵᱷᱟᱱᱰᱳ ᱦᱚᱭ ᱟᱨᱠᱤ᱾ ᱵᱷᱟᱱᱰᱳ ᱦᱚᱭ ᱡᱚᱠᱷᱚᱱ ᱟᱹᱪᱩᱨᱚᱜ ᱠᱟᱱᱟ, ᱩᱱ ᱡᱚᱠᱷᱟᱜ ᱚᱱᱟ ᱟᱹᱪᱩᱨ ᱟᱹᱪᱩᱨ ᱛᱮ ᱤᱭᱟᱹᱭ ᱧᱟᱢ ᱠᱮᱫᱟ, ᱢᱟᱱᱮ, ᱟᱹᱪᱩᱨ ᱟᱹᱪᱩᱨ ᱛᱮ ᱫᱷᱩᱲᱤ ᱠᱚᱦᱚᱸᱭ ᱚᱴᱟᱝ, ᱢᱤᱫᱴᱮᱱ ᱦᱚᱭ ᱦᱩᱭᱱᱟ, ᱢᱤᱫᱴᱮᱱ ᱥᱩᱫᱟᱹ ᱠᱚ ᱞᱟᱹᱭᱫᱟ, ᱟᱨ ᱚᱱᱟ ᱥᱟᱶᱛᱮ ᱚᱱᱟ ᱫᱷᱩᱲᱤ ᱦᱚᱸᱭ ᱚᱴᱟᱝ ᱥᱟᱞᱟᱜ ᱠᱮᱫᱟ᱾ ᱛᱟᱦᱞᱮ ᱩᱱᱤ ᱫᱷᱩᱲᱤ ᱦᱚᱸ ᱢᱤᱫᱴᱤᱡ ᱥᱩᱫᱟᱹ ᱠᱟᱱᱟ, ᱩᱱᱠᱤᱱ ᱵᱟᱨᱭᱟ ᱠᱤᱱ ᱦᱩᱭᱱᱟ᱾ ᱛᱟᱦᱞᱮ ᱱᱚᱝᱠᱟ ᱜᱮ ᱡᱚᱠᱷᱚᱱ ᱩᱱᱤ ᱦᱚᱭᱮ ᱟᱹᱪᱩᱨᱚᱜ ᱠᱟᱱᱟ, ᱚᱱᱟ ᱟᱹᱪᱩᱨ ᱟᱹᱪᱩᱨ ᱛᱮ ᱟᱨᱚ ᱢᱤᱫ ᱡᱚᱠᱷᱟᱜ ᱫᱚ ᱨᱮᱭᱟᱲ ᱟᱦᱟᱞᱮ ᱧᱟᱢ ᱠᱮᱫᱟ᱾ ᱟᱨᱚ ᱢᱤᱫ ᱡᱚᱠᱷᱟᱜ ᱫᱚ ᱟᱹᱪᱩᱨ ᱟᱹᱪᱩᱨ ᱛᱮ ᱡᱚᱠᱷᱚᱱ ᱩᱱᱠᱩ ᱯᱮ ᱦᱚᱲ ᱠᱚ ᱢᱤᱫᱚᱜ ᱠᱟᱱᱟ, ᱩᱱᱠᱩ ᱯᱮ ᱦᱚᱲᱟᱜ ᱫᱟᱲᱮ ᱢᱟ ᱵᱮᱥᱤᱜ ᱜᱮᱭᱟ᱾ ᱟᱫᱚ ᱡᱚᱠᱷᱚᱱ ᱩᱱᱠᱩ ᱡᱳᱨ ᱛᱮᱠᱚ ᱟᱹᱪᱩᱨᱚᱜ ᱠᱟᱱᱟ, ᱟᱨᱚ ᱞᱚᱞᱚ ᱠᱚ ᱧᱟᱢ ᱠᱮᱫᱟ᱾ ᱞᱚᱞᱚ ᱠᱚ ᱧᱟᱢ ᱠᱮᱫ ᱠᱷᱟᱱ ᱟᱫᱚ ᱟᱨᱚ ᱠᱚ ᱟᱹᱪᱩᱨᱚᱜ ᱠᱟᱱᱟ, ᱩᱱᱠᱩ ᱯᱩᱱ ᱦᱚᱲ ᱠᱚ ᱦᱩᱭᱱᱟ᱾ ᱟᱨᱚ ᱟᱹᱪᱩᱨ ᱢᱟᱱᱮ ᱟᱹᱰᱤ ᱡᱳᱨ ᱛᱮᱠᱚ ᱟᱹᱪᱩᱨᱚᱜ ᱠᱟᱱᱟ᱾ ᱟᱨᱚ ᱟᱹᱪᱩᱨ ᱟᱹᱪᱩᱨ ᱛᱮ ᱢᱤᱫᱴᱟᱝ ᱥᱟᱰᱮ ᱟᱨ ᱠᱚ ᱧᱟᱢ ᱠᱮᱫᱟ᱾ ᱢᱟᱱᱮ ᱢᱚᱬᱮ ᱜᱚᱴᱟᱝ ᱱᱚᱜᱼᱚ ᱱᱚᱣᱟ ᱥᱩᱫᱟᱹ ᱦᱩᱭᱱᱟ᱾ ᱦᱮᱸ, ᱚᱱᱟ ᱠᱚᱫᱚ ᱦᱚᱭ, ᱫᱷᱩᱲᱤ, ᱨᱮᱭᱟᱲ ᱟᱦᱟᱨ, ᱟᱨ ᱞᱚᱞᱚ, ᱟᱨ ᱥᱟᱰᱮ᱾ ᱦᱚᱸᱜᱼᱚ ᱱᱚᱣᱟ ᱢᱚᱬᱮ ᱜᱚᱴᱟᱝ ᱡᱩᱨᱤᱭᱮᱱ ᱠᱷᱟᱱ ᱜᱮ, ᱟᱫᱚ ᱩᱱᱠᱩ ᱠᱚ ᱜᱟᱛᱮᱭᱮᱱ ᱠᱷᱟᱱ, ᱟᱫᱚ ᱱᱩᱱᱟᱹᱜ ᱡᱳᱨ ᱛᱮ ᱟᱹᱪᱩᱨᱚᱜ ᱠᱚ, ᱮᱠᱵᱟᱨᱮ ᱩᱞᱟᱹᱴ ᱯᱟᱞᱟᱴ, ᱢᱟᱱᱮ ᱪᱮᱫ ᱦᱩᱭᱩᱜᱼᱟ ᱪᱮᱫ ᱫᱚ ᱵᱟᱝᱟ ᱟᱨᱠᱤ᱾ ᱦᱮᱸ, ᱟᱫᱚ ᱦᱚᱸᱜᱼᱚ ᱱᱚᱰᱮ ᱜᱮ ᱟᱫᱚ ᱚᱱᱟ ᱛᱮᱠᱚ ᱩᱱ ᱡᱚᱠᱷᱟᱜ ᱠᱚ ᱥᱮᱨᱮᱧ ᱞᱮᱫᱟ ᱠᱚ᱾ ᱠᱟᱹᱡ ᱵᱚᱱ ᱥᱮᱨᱮᱧᱟ ᱥᱮ ᱪᱮᱫ? ᱩᱱᱠᱚ ᱥᱮᱨᱮᱧ ᱤᱭᱟᱹ ᱞᱮᱫᱟ, ᱚᱱᱟ ᱫᱟᱸᱥᱟᱭ ᱨᱮᱱᱟᱜ ᱠᱟᱛᱷᱟ ᱚᱱᱟ ᱫᱚ᱾ ᱦᱟᱭ ᱨᱮ, ᱦᱟᱭ ᱨᱮ, ᱚᱭ ᱫᱚ ᱦᱮᱞᱚ ᱜᱚ ᱵᱩᱨᱩ ᱨᱮ, ᱚᱭ ᱫᱚ, ᱚᱭ ᱫᱚ ᱳᱭ, ᱳᱭ, ᱳᱭ ᱢᱟ ᱵᱩᱨᱩ ᱨᱮ ᱳᱭ ᱫᱚ ᱛᱟᱯᱟᱠᱤᱱ᱾ ᱟᱭ ᱨᱮ, ᱟᱭ ᱨᱮ, ᱳᱭ ᱫᱚ ᱦᱮᱞᱚ ᱵᱩᱨᱩ ᱨᱮ ᱳᱭ ᱫᱚ, ᱳᱭ ᱫᱚ ᱦᱮ ᱜᱷᱟᱱᱴᱟ ᱵᱟᱲᱮ ᱨᱮ ᱳᱭ ᱫᱚ, ᱳᱭ, ᱳᱭ, ᱳᱭ ᱢᱟ ᱵᱩᱨᱩ ᱨᱮ ᱳᱭ ᱫᱚ ᱛᱟᱯᱟᱠᱤᱱ᱾ ᱟᱫᱚ ᱦᱚᱸᱜᱼᱚᱭ ᱡᱮ ᱢᱤᱫᱴᱟᱝ ᱚᱱᱮ ᱦᱚᱭ, ᱚᱱᱮ ᱚᱱᱟ ᱫᱚ ᱢᱤᱫᱴᱤᱡ ᱫᱩᱠ ᱨᱮᱱᱟᱜ ᱱᱤᱥᱟᱹᱱ ᱠᱟᱱᱟ᱾ ᱟᱫᱚ ᱵᱟᱲᱟᱭᱚᱜᱼᱟ ᱵᱤᱱᱛᱤ ᱛᱟᱞᱟ ᱠᱷᱚᱱ, ᱱᱚᱜᱼᱚ ᱱᱚᱣᱟ ᱦᱚᱭ ᱠᱷᱚᱱ ᱜᱮ ᱟᱵᱚᱨᱮᱱ ᱵᱚᱸᱜᱟ ᱵᱩᱨᱩ ᱠᱚ ᱥᱤᱨᱡᱚᱱ ᱞᱮᱱ ᱛᱟᱦᱮᱸᱫ᱾ ᱚᱱᱮ ᱡᱮ ᱩᱱ ᱡᱳᱨ ᱛᱮ ᱦᱚᱭ ᱟᱹᱪᱩᱨᱚᱜ ᱠᱟᱱᱟ, ᱦᱩᱨ ᱦᱩᱨ ᱟᱹᱪᱩᱨᱚᱜ ᱠᱟᱱ ᱫᱚ, ᱚᱱᱮ ᱚᱱᱟ ᱦᱩᱨ ᱦᱩᱨ ᱟᱹᱪᱩᱨ ᱠᱷᱚᱱ ᱜᱮ ᱟᱵᱚᱱᱤᱡ ᱡᱷᱚᱛᱚ ᱠᱷᱚᱡ ᱢᱟᱨᱟᱝ ᱵᱚᱸᱜᱟ ᱦᱩᱨᱤ ᱴᱷᱟᱹᱠᱩᱨ ᱩᱱᱤ ᱥᱤᱨᱡᱚᱱ ᱞᱮᱱᱟ᱾ ᱚᱱᱟ ᱦᱚᱭ ᱠᱷᱚᱡᱟᱜ ᱡᱷᱚᱛᱚ ᱠᱷᱚᱡ ᱢᱟᱲᱟᱝ ᱛᱮ ᱚᱱᱮ ᱩᱱᱤ ᱫᱚ ᱚᱱᱮ ᱦᱩᱨ ᱦᱩᱨ ᱡᱟᱦᱟᱸ ᱦᱚᱭ ᱟᱹᱪᱩᱨᱚᱜ ᱠᱟᱱᱟ, ᱦᱩᱨ ᱦᱩᱨ ᱠᱷᱚᱱ ᱜᱮ ᱦᱩᱨᱤ ᱨᱮᱱᱟᱜ ᱤᱭᱟᱹ ᱫᱚ ᱥᱤᱨᱡᱟᱹᱣ ᱟᱠᱟᱱ ᱛᱟᱵᱚᱱᱟ᱾ ᱛᱟᱦᱚᱞᱮ ᱤᱱᱟᱹ ᱛᱟᱭᱚᱢ ᱟᱫᱚ ᱟᱨᱚ ᱵᱚᱸᱜᱟ ᱵᱩᱨᱩ ᱠᱚᱠᱚ ᱟᱨᱚ ᱠᱚ ᱥᱤᱨᱡᱚᱱ ᱮᱱᱟ, ᱟᱵᱚᱨᱮᱱ ᱵᱚᱸᱜᱟ ᱠᱚ᱾ ᱤᱱᱟᱹ ᱛᱟᱭᱚᱢ ᱩᱦᱩᱜ ᱜᱚᱸᱥᱟᱭ, ᱡᱟᱦᱮᱨ ᱮᱨᱟ, ᱞᱤᱴᱟᱹ, ᱢᱚᱬᱮ ᱠᱚ ᱛᱩᱨᱩᱭ ᱠᱚ, ᱚᱱᱠᱟ ᱟᱹᱰᱤ ᱩᱛᱟᱹᱨ ᱟᱫᱚ ᱠᱚ ᱥᱤᱨᱡᱚᱱ ᱮᱱ ᱛᱟᱵᱚᱱᱟ᱾ ᱚᱱᱟ ᱦᱚᱭ ᱠᱷᱚᱡᱟᱜ ᱜᱮᱠᱚ ᱟᱵᱚ ᱠᱚ ᱥᱤᱨᱡᱚᱱ ᱞᱮᱱᱟ᱾ ᱛᱟᱨᱯᱚᱨᱮ ᱥᱤᱨᱡᱚᱱ ᱠᱟᱛᱮ ᱩᱱᱠᱩ ᱴᱷᱟᱹᱠᱩᱨ ᱠᱚ ᱟᱠᱚᱣᱟᱜ ᱠᱟᱹᱢᱤ ᱦᱚᱨᱟ ᱟᱫᱚ ᱠᱚ ᱩᱫᱩᱜ ᱟᱠᱟᱫ ᱛᱟᱠᱚᱣᱟ ᱟᱨᱠᱤ᱾ ᱟᱫᱚ ᱚᱱᱟ ᱛᱮᱜᱮ ᱵᱟᱲᱟᱭᱚᱜᱼᱟ, ᱡᱟᱦᱟᱸ ᱨᱮᱜᱮ ᱢᱟᱱᱮ ᱫᱩᱠ ᱨᱮᱱᱟᱜ ᱤᱭᱟᱹ ᱠᱟᱱᱟ, ᱱᱤᱥᱟᱹᱱ ᱢᱮᱱᱟᱜᱼᱟ, ᱚᱸᱰᱮ ᱜᱮ ᱚᱱᱟ ᱫᱟᱸᱥᱟᱭ ᱨᱮᱱᱟᱜ ᱥᱤᱨᱡᱚᱱ ᱫᱚ᱾ ᱫᱩᱠ ᱠᱷᱟᱹᱛᱤᱨ ᱛᱮᱜᱮ ᱫᱟᱸᱥᱟᱭ ᱨᱮᱱᱟᱜ ᱥᱤᱨᱡᱚᱱ᱾ ᱦᱮᱸ᱾ ᱢᱮᱱᱠᱷᱟᱱ ᱱᱤᱛᱚᱜ ᱛᱟᱦᱚᱞᱮ ᱪᱮᱫᱟᱜ ᱵᱚᱱ ᱫᱟᱸᱥᱟᱭᱚᱜ ᱠᱟᱱᱟ? ᱫᱟᱸᱥᱟᱭ ᱨᱮᱱᱟᱜ ᱡᱚᱥ ᱪᱮᱫ ᱠᱟᱱᱟ? ᱫᱟᱸᱥᱟᱭ ᱫᱚ ᱢᱤᱫᱴᱟᱝ ᱚᱱᱟ ᱫᱚ ᱟᱫᱚ ᱟᱹᱰᱤ ᱦᱚᱲ ᱟᱹᱰᱤ ᱞᱮᱠᱟ ᱠᱚ ᱢᱮᱱ ᱛᱟᱵᱚᱱᱟ ᱠᱚ, ᱦᱮᱸ ᱥᱮ᱾ ᱟᱨᱚ ᱡᱚᱠᱷᱚᱱ ᱱᱚᱣᱟ ᱵᱟᱲᱟᱭᱚᱜᱼᱟ, ᱵᱤᱱᱛᱤ ᱠᱷᱚᱱ ᱜᱮ ᱵᱟᱲᱟᱭᱚᱜᱼᱟ, ᱥᱮ, ᱡᱚᱠᱷᱚᱱ ᱢᱟᱱᱮ ᱢᱟᱹᱱᱢᱤ ᱥᱤᱨᱡᱚᱱ ᱛᱟᱭᱚᱢ, ᱟᱹᱰᱤ ᱫᱤᱱ ᱛᱟᱭᱚᱢ, ᱡᱚᱠᱷᱚᱱ ᱢᱟᱹᱱᱢᱤ ᱠᱚ ᱵᱟᱹᱰ ᱵᱟᱲᱦᱟᱣ ᱮᱱᱟ, ᱩᱱ ᱡᱚᱠᱷᱟᱜ ᱨᱮ ᱩᱱᱠᱩ ᱡᱚᱠᱷᱚᱱ ᱱᱩᱠᱩ ᱢᱟᱲᱟᱝ ᱛᱮᱫᱚ ᱠᱚ ᱛᱟᱦᱮᱸ ᱞᱮᱱᱟ ᱛᱚ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱢᱚᱬᱮ ᱠᱚᱲᱟ ᱛᱩᱨᱩᱭ ᱠᱩᱲᱤ᱾ ᱟᱫᱚ ᱱᱩᱠᱩ ᱠᱚᱠᱚ ᱟᱠᱚ ᱛᱮᱠᱚ ᱦᱟᱯᱟᱛᱟᱣ ᱞᱮᱱ ᱛᱟᱦᱮᱸᱫ ᱠᱟᱱᱟ ᱠᱚ᱾ ᱢᱟᱲᱟᱝ ᱛᱮᱱ ᱠᱚᱫᱚ ᱦᱟᱸᱥᱫᱟ, ᱢᱟᱨᱟᱝ ᱵᱚᱭᱦᱟ ᱫᱚ, ᱤᱱᱟᱹ ᱛᱟᱭᱚᱢ ᱢᱟᱱᱰᱤ, ᱛᱟᱨᱯᱚᱨᱮ ᱠᱤᱥᱠᱩ, ᱛᱟᱨᱯᱚᱨᱮ ᱥᱚᱨᱮᱱ ᱟᱨ ᱦᱮᱢᱵᱨᱚᱢ᱾ ᱟᱨ ᱡᱟᱦᱟᱸᱭ ᱢᱤᱫᱴᱟᱝ ᱮ ᱥᱟᱨᱮᱡ ᱞᱮᱱ ᱫᱚ, ᱩᱱᱤ ᱫᱚ ᱛᱟᱭᱚᱢ ᱛᱮ, ᱩᱱᱤ ᱫᱚ ᱡᱚᱠᱷᱚᱱ ᱦᱟᱸᱥᱫᱟ ᱠᱚ ᱦᱩᱭᱩᱜ ᱠᱟᱱᱟ ᱠᱚ ᱢᱟᱨᱟᱝ ᱵᱚᱭᱦᱟ, ᱟᱫᱚ ᱡᱟᱦᱟᱸᱭ ᱢᱤᱫᱴᱟᱝ ᱮ ᱥᱟᱨᱮᱡ ᱮᱱ ᱛᱟᱠᱚ ᱫᱚ ᱢᱤᱥᱨᱟ, ᱟᱫᱚ ᱩᱱᱤ ᱫᱚ ᱡᱟᱦᱟᱸᱭ ᱢᱟᱨᱟᱝ ᱛᱟᱵᱚᱱᱟ, ᱡᱮᱢᱚᱱ ᱟᱛᱳ ᱠᱚᱨᱮ ᱵᱚᱱ ᱧᱮᱞ, ᱡᱟᱦᱟᱸᱭ ᱢᱟᱨᱟᱝᱟᱭ ᱩᱱᱤᱭᱟᱜ ᱧᱩᱛᱩᱢ ᱜᱮᱠᱚ ᱢᱮᱱᱟ, ᱦᱩᱰᱤᱧ ᱠᱚᱣᱟᱜ ᱧᱩᱛᱩᱢ ᱫᱚ ᱵᱟᱠᱚ ᱢᱮᱱᱟ᱾ ᱚᱱᱟ ᱛᱮᱜᱮ ᱩᱱᱤ ᱫᱚ ᱦᱟᱸᱥᱫᱟ ᱠᱚᱭᱤᱡ ᱢᱤᱥᱨᱟ᱾ ᱦᱮᱸ, ᱩᱱᱤᱜᱮ ᱩᱱᱤ ᱤᱭᱟᱹ ᱦᱚᱯᱚᱱ ᱠᱷᱚᱱ ᱠᱚ, ᱩᱱᱤ ᱡᱟᱦᱟᱸᱭ ᱵᱤᱨ ᱦᱚᱯᱚᱱᱮ ᱛᱟᱦᱮᱸ ᱞᱮᱱ ᱫᱚ, ᱢᱮᱱᱫᱚ ᱢᱩᱨᱩᱢ ᱮᱸᱜᱟ ᱨᱮᱱ ᱦᱚᱯᱚᱱ, ᱩᱱᱤ ᱥᱟᱶ ᱩᱱᱤ ᱠᱚ ᱛᱟᱭᱚᱢ ᱛᱮᱠᱚ ᱵᱟᱯᱞᱟ ᱞᱮᱫᱮᱭᱟ᱾ ᱟᱫᱚ ᱱᱩᱠᱩ ᱦᱚᱸᱠᱚ ᱵᱟᱹᱰ ᱵᱟᱲᱦᱟᱣ ᱮᱱᱟ, ᱩᱱᱠᱩ ᱦᱚᱸᱠᱚ, ᱢᱩᱨᱢᱩ ᱠᱚᱦᱚᱸ, ᱩᱱᱠᱩ ᱫᱚ ᱢᱩᱨᱩᱢ ᱮᱸᱜᱟ ᱦᱚᱯᱚᱱ ᱠᱟᱱᱟᱭ ᱛᱚ, ᱚᱱᱟ ᱠᱷᱚᱱ ᱩᱱᱠᱩ ᱫᱚ ᱢᱩᱨᱢᱩ᱾ ᱟᱨ ᱩᱱᱤ ᱫᱚ ᱛᱟᱭᱚᱢ ᱛᱮᱫᱚ ᱟᱫᱚ ᱠᱚ, ᱢᱟᱱᱮ ᱠᱚ ᱤᱭᱟᱹ ᱞᱮᱫᱮᱭᱟ, ᱢᱟᱱᱮ ᱢᱩᱨᱢᱩ ᱴᱷᱟᱹᱠᱩᱨ ᱫᱷᱤᱨᱤ ᱪᱟᱹᱣᱨᱟᱹᱦᱟ᱾ ᱢᱮᱱᱫᱚ ᱩᱱᱠᱩ ᱠᱚ ᱢᱮᱱ ᱠᱮᱜᱼᱟ ᱡᱮ ᱡᱟᱦᱟᱸ ᱨᱮᱜᱮ ᱟᱵᱚᱨᱮᱱ ᱵᱚᱸᱜᱟ ᱵᱩᱨᱩ ᱠᱚ ᱵᱟᱠᱚ ᱵᱟᱹᱲᱤᱡ ᱞᱮᱱᱠᱷᱟᱱ ᱱᱩᱭᱮ ᱥᱚᱡᱷᱮ ᱠᱚ ᱛᱟᱵᱚᱱᱟ᱾ ᱫᱷᱤᱨᱤ ᱪᱟᱹᱣᱨᱟᱹᱦᱟ, ᱩᱱᱤ ᱡᱷᱚᱛᱚ ᱵᱚᱸᱜᱟ ᱵᱩᱨᱩ ᱡᱷᱚᱛᱚ ᱠᱚ ᱞᱟᱹᱭ ᱟᱫᱮᱭᱟ ᱠᱚ ᱟᱨᱠᱤ᱾ ᱟᱫᱚ ᱡᱚᱠᱷᱚᱱ ᱩᱱᱠᱩ ᱦᱚᱸᱠᱚ ᱵᱟᱲᱦᱟᱜ ᱠᱟᱱᱟ ᱢᱩᱨᱢᱩ ᱠᱚᱦᱚᱸ, ᱟᱫᱚ ᱚᱱᱟ ᱚᱠᱛᱮ ᱨᱮ ᱟᱫᱚ ᱱᱩᱠᱩ ᱠᱚ ᱞᱟᱹᱭᱫᱟ, ᱮᱸᱜᱟᱛᱮ ᱱᱚᱝᱠᱟᱛᱮ ᱢᱤᱫ ᱫᱤᱱ ᱟᱵᱚ ᱠᱚ, ᱢᱟᱱᱮ ᱠᱚ ᱵᱷᱟᱜᱟᱣ ᱵᱚᱱᱟ, ᱩᱱᱠᱩ ᱦᱚᱸᱠᱚ ᱢᱤᱫ ᱫᱤᱱ ᱠᱚ ᱠᱤᱥᱟᱹᱲᱚᱜᱼᱟ ᱢᱩᱨᱢᱩ ᱠᱚᱦᱚᱸ, ᱡᱟᱛᱮ ᱱᱩᱠᱩ ᱟᱞᱚ ᱠᱚ ᱠᱮᱴᱮᱡ ᱫᱟᱲᱮᱭᱟᱜ ᱢᱟ᱾ ᱚᱱᱟ ᱦᱚᱛᱮᱡ ᱛᱮᱜᱮ ᱩᱱᱤ ᱢᱤᱥᱨᱟ ᱡᱟᱶᱟᱭ, ᱦᱮᱸ, ᱟᱠᱚᱭᱤᱡ ᱡᱟᱦᱟᱸᱭ ᱢᱤᱥᱨᱟᱭ ᱛᱟᱦᱮᱸ ᱞᱮᱱ ᱛᱟᱦᱮᱸᱫ ᱫᱚ, ᱩᱱᱤ ᱥᱟᱶ ᱩᱱᱤ ᱡᱟᱦᱟᱸᱭ ᱠᱚ ᱡᱟᱶᱟᱭ ᱞᱮᱫᱮᱭᱟ ᱢᱩᱨᱢᱩ ᱴᱷᱟᱹᱠᱩᱨ, ᱩᱱᱤ ᱟᱫᱚ ᱠᱚ ᱩᱱᱤ ᱠᱟᱰᱟ ᱛᱮᱠᱚ ᱨᱚᱜ ᱜᱚᱡ ᱦᱚᱪᱚ ᱞᱮᱫᱮᱭᱟ ᱠᱚ ᱟᱨᱠᱤ᱾ ᱟᱨ ᱚᱱᱟ ᱫᱚ ᱱᱚᱜᱼᱚ ᱱᱚᱝᱠᱟᱱ ᱫᱟᱸᱥᱟᱭ ᱚᱠᱛᱚ ᱨᱮᱜᱮ ᱚᱱᱟ ᱫᱚ ᱛᱟᱦᱮᱸ ᱞᱮᱱᱟ ᱟᱨᱠᱤ᱾ ᱫᱟᱸᱥᱟᱭ ᱢᱩᱞᱩᱜ 5 ᱢᱟᱦᱟ ᱨᱮ ᱚᱱᱟ ᱠᱟᱹᱢᱤ ᱠᱚ ᱠᱟᱹᱢᱤ ᱞᱮᱫᱟ᱾ ᱟᱫᱚ ᱚᱱᱟ ᱛᱮᱜᱮ ᱟᱵᱚ ᱫᱚ ᱚᱱᱟ ᱚᱠᱛᱮ ᱠᱷᱚᱱ ᱟᱵᱚᱨᱮᱱ ᱠᱚ ᱯᱟᱹᱦᱤᱞ ᱦᱟᱯᱲᱟᱢ ᱠᱚ, ᱩᱱᱠᱩ ᱚᱱᱟ, ᱟᱫᱚ ᱩᱱ ᱠᱷᱚᱱ ᱫᱟᱸᱥᱟᱭ ᱠᱚᱠᱚ ᱪᱟᱨᱪᱟᱭᱮᱫᱟ᱾ ᱚᱱᱟ ᱜᱚᱡ ᱜᱷᱚᱴᱚᱱ ᱨᱮᱜᱮ ᱠᱤ ᱫᱟᱸᱥᱟᱭ ᱥᱤᱨᱡᱚᱱ ᱞᱮᱱᱟ? ᱟᱫᱚ ᱫᱟᱸᱥᱟᱭ ᱥᱤᱨᱡᱚᱱ ᱫᱚ ᱟᱨᱚ ᱢᱮᱱᱟᱜᱼᱟ, ᱟᱹᱰᱤ ᱦᱚᱲ ᱟᱹᱰᱤ ᱞᱮᱠᱟ ᱠᱚ ᱢᱮᱱ ᱮᱫᱟ ᱠᱚ, ᱦᱮᱸ᱾ ᱡᱮᱢᱚᱱ ᱟᱵᱚ ᱥᱮᱨᱮᱧ ᱨᱮᱜᱮ ᱢᱮᱱᱟᱜᱼᱟ, ᱦᱮᱸ᱾ ᱡᱚᱠᱷᱚᱱ ᱱᱚᱣᱟ ᱥᱮᱨᱮᱧ ᱫᱚ ᱱᱤᱝᱠᱟᱹ, ᱠᱟᱹᱡ ᱵᱚᱱ ᱢᱮᱱᱟᱜ ᱜᱮ, ᱵᱟᱠᱷᱟᱱ ᱫᱚ᱾ ᱟᱭ ᱨᱮ, ᱟᱭ ᱨᱮ, ᱚᱛ ᱢᱟ ᱯᱟᱛᱟᱞ ᱨᱮ, ᱜᱩᱨᱩ ᱦᱳ ᱵᱷᱩᱣᱟᱹᱝ ᱥᱟᱰᱮ ᱠᱟᱱ, ᱜᱩᱨᱩ ᱦᱳ ᱥᱮᱨᱢᱟ ᱪᱚᱴᱮ ᱨᱮ, ᱜᱩᱨᱩ ᱦᱳ ᱠᱟᱸᱥᱟᱨᱟᱣᱟ ᱟᱠᱟᱱ᱾ ᱦᱟᱭ ᱨᱮ, ᱦᱟᱭ ᱨᱮ, ᱚᱛ ᱢᱟ ᱯᱟᱛᱟᱞ ᱨᱮ, ᱜᱩᱨᱩ ᱦᱳ ᱵᱷᱩᱣᱟᱹᱝ ᱥᱟᱰᱮ ᱠᱟᱱ, ᱜᱩᱨᱩ ᱦᱳ ᱥᱮᱨᱢᱟ ᱪᱚᱴᱮ ᱨᱮ, ᱜᱩᱨᱩ ᱦᱳ ᱠᱟᱸᱥᱟᱨᱟᱣᱟ ᱟᱠᱟᱱ᱾ ᱢᱮᱱᱫᱚ ᱩᱱᱠᱩ ᱪᱮᱞᱟ ᱠᱚᱲᱟ ᱠᱚ ᱜᱩᱨᱩ ᱠᱚ ᱠᱩᱞᱤᱭᱮ ᱠᱟᱱᱟ, ᱢᱮᱱ ᱫᱟᱠᱚ, "ᱚᱛᱢᱟ ᱯᱟᱛᱟᱞ ᱨᱮ ᱵᱷᱩᱣᱟᱹᱝ ᱥᱟᱰᱮ ᱠᱟᱱᱟ ᱟᱨ ᱥᱮᱨᱢᱟ ᱪᱚᱴᱮ ᱨᱮ ᱠᱟᱸᱥᱟ ᱨᱟᱣᱟᱜ ᱠᱟᱱᱟ᱾" ᱟᱨ ᱚᱱᱟ ᱛᱟᱭᱚᱢ ᱠᱚ ᱠᱩᱞᱤᱭᱮ ᱠᱟᱱᱟ ᱡᱮ, "ᱜᱩᱨᱩ ᱦᱳ, ᱪᱮᱛᱮ ᱞᱟᱹᱜᱤᱫ ᱫᱚ ᱵᱷᱩᱣᱟᱹᱝ ᱥᱟᱰᱮ ᱠᱟᱱ, ᱪᱮᱛᱮ ᱞᱟᱹᱜᱤᱫ ᱫᱚ ᱠᱟᱸᱥᱟᱭ ᱨᱟᱣᱟᱜ ᱠᱟᱱ?" ᱚᱱᱟ ᱠᱚ ᱠᱩᱞᱤᱭᱮ ᱠᱟᱱᱟ᱾ ᱚᱱᱟ ᱨᱮᱱᱟᱜ ᱡᱚᱵᱟᱱ ᱨᱮ ᱟᱫᱚ ᱱᱩᱭ ᱜᱩᱨᱩ ᱦᱚᱸ ᱟᱫᱚᱭ ᱢᱮᱛᱟ ᱠᱚ ᱠᱟᱱᱟᱭ ᱡᱮ, ᱵᱟᱝᱟ, ᱚᱱᱟ ᱫᱚ ᱥᱩᱱᱩᱢᱮ ᱥᱤᱸᱫᱩᱨ ᱞᱟᱹᱜᱤᱫ ᱪᱮᱞᱟ ᱦᱳ ᱵᱷᱩᱣᱟᱹᱝ ᱥᱟᱰᱮ ᱠᱟᱱ, ᱪᱮᱞᱟ ᱦᱳ ᱟᱭᱱᱚᱢ ᱠᱟᱡᱚᱞ ᱞᱟᱹᱜᱤᱫ ᱪᱮᱞᱟ ᱦᱳ ᱠᱟᱸᱥᱟ ᱨᱟᱣᱟᱜ ᱠᱟᱱ᱾ ᱦᱚᱸᱜᱼᱚ ᱱᱚᱣᱟ ᱠᱟᱱᱟ ᱡᱚᱥ ᱫᱚ᱾ ᱟᱫᱚ ᱚᱱᱟᱨᱮ, ᱚᱱᱟ ᱫᱚ ᱜᱩᱨᱩ ᱪᱮᱞᱟ ᱠᱚᱣᱟᱜ ᱛᱷᱩᱛᱤ ᱜᱟᱞᱢᱟᱨᱟᱣ ᱨᱮᱱᱟᱜ ᱠᱟᱛᱷᱟ ᱠᱟᱱᱟ᱾ ᱚᱱᱟ ᱨᱮᱠᱚ ᱠᱩᱞᱤᱭᱮ ᱠᱟᱱᱟ, "ᱛᱟᱦᱞᱮ ᱥᱤᱱᱩᱢ ᱥᱤᱸᱫᱩᱨ ᱫᱚ ᱚᱠᱟ ᱨᱮᱞᱮ ᱧᱟᱢᱟ? ᱥᱮ ᱟᱭᱱᱚᱢ ᱠᱟᱡᱚᱞ ᱜᱮ ᱚᱠᱟ ᱨᱮᱵᱚᱱ ᱧᱟᱢᱟ?" ᱟᱫᱚ ᱚᱱᱟ ᱨᱮᱠᱚ ᱢᱮᱱᱮᱜᱼᱟ, ᱫᱮᱥ ᱨᱮ ᱩᱱᱤ ᱜᱩᱨᱩᱭ ᱢᱮᱛᱟ ᱠᱚ ᱠᱟᱱᱟᱭ ᱡᱮ, "ᱫᱮᱥ ᱨᱮᱜᱮ ᱜᱩᱨᱩ ᱦᱳ ᱥᱩᱱᱩᱢᱮ ᱥᱤᱸᱫᱩᱨ ᱫᱚ, ᱫᱤᱥᱚᱢ ᱨᱮᱜᱮ ᱜᱩᱨᱩ ᱦᱳ ᱟᱭᱱᱚᱢ ᱠᱟᱡᱚᱞ ᱫᱚ᱾" ᱟᱫᱚ ᱚᱸᱰᱮ ᱚᱱᱟ ᱛᱮᱜᱮ ᱚᱱᱟ ᱥᱩᱱᱩᱢ ᱥᱤᱸᱫᱩᱨ ᱟᱥᱮᱱ ᱞᱟᱹᱜᱤᱫ ᱛᱮᱜᱮ ᱟᱵᱚ ᱫᱚ ᱫᱟᱸᱥᱟᱭ ᱵᱚᱱ ᱫᱟᱬᱟᱱ ᱠᱟᱱᱟ᱾ ᱢᱮᱱᱮᱜᱼᱟᱭ, ᱚᱱᱟ ᱥᱮᱨᱮᱧ ᱨᱮᱠᱚ ᱢᱮᱱᱮᱜᱼᱟ ᱡᱮ, "ᱢᱤᱫ ᱴᱤᱠᱟᱹᱜ ᱜᱩᱨᱩ ᱦᱳ ᱵᱚᱥ ᱢᱚᱛᱟ ᱨᱮ, ᱵᱟᱨ ᱴᱤᱠᱟᱹᱜ ᱜᱩᱨᱩ ᱦᱳ ᱠᱟᱸᱥᱟ ᱛᱟᱞᱟᱨᱮ, ᱯᱮ ᱴᱤᱠᱟᱹᱜ ᱜᱩᱨᱩ ᱦᱳ ᱵᱷᱩᱣᱟᱹᱝ ᱛᱟᱞᱟᱨᱮ᱾" ᱢᱮᱱᱮᱜᱼᱟ ᱠᱚ ᱚᱱᱟ ᱥᱮᱨᱮᱧ ᱨᱮ, "ᱤᱱᱟᱹ ᱜᱮᱪᱚ ᱜᱩᱨᱩ ᱦᱚᱢ ᱨᱮᱸᱜᱮᱡ ᱟᱫᱟ ᱦᱳ, ᱤᱱᱟᱹ ᱜᱮᱪᱚ ᱜᱩᱨᱩ ᱦᱚᱢ ᱛᱮᱛᱟᱝ ᱟᱫᱟ᱾" ᱢᱮᱱ ᱫᱚ ᱦᱩᱭᱩᱜ ᱠᱟᱱᱟ ᱡᱟᱦᱟᱱᱟᱜ ᱫᱚ ᱵᱟᱝ, ᱱᱩᱠᱩ ᱜᱩᱨᱩ ᱠᱚ ᱟᱵᱚ ᱞᱟᱹᱜᱤᱫ ᱱᱩᱱᱟᱹᱜ ᱠᱚ ᱠᱟᱹᱢᱤ ᱟᱠᱟᱫ ᱫᱚ, ᱩᱱᱠᱩ ᱫᱚ ᱡᱟᱦᱟᱱᱟᱜ ᱵᱟᱝ ᱠᱚ ᱠᱷᱚᱡᱚᱜ ᱠᱟᱱᱟ᱾ ᱩᱱᱠᱩ ᱫᱚᱠᱚ ᱢᱮᱱ ᱮᱫᱟ, "ᱟᱞᱮ ᱫᱚ ᱫᱤᱥᱚᱢ ᱞᱮ ᱫᱟᱬᱟᱱᱟ ᱟᱨ ᱥᱟᱶᱨᱮ ᱥᱩᱱᱩᱢ ᱥᱤᱸᱫᱩᱨ, ᱟᱭᱱᱚᱢ ᱠᱟᱡᱚᱞ ᱱᱚᱣᱟ ᱠᱚ ᱛᱟᱦᱮᱱ ᱛᱟᱵᱚᱱᱟ᱾" ᱟᱨ ᱚᱱᱟ ᱟᱛᱮᱫ ᱜᱮ ᱡᱚᱠᱷᱚᱱ ᱯᱟᱹᱭᱞᱟᱹ ᱡᱟᱦᱟᱸ ᱟᱛᱳ ᱨᱮᱜᱮ ᱵᱚᱱ ᱪᱟᱞᱟᱜᱼᱟ ᱥᱮ ᱡᱟᱦᱟᱸ ᱚᱲᱟᱜ ᱨᱮᱜᱮ ᱵᱚᱱ ᱪᱟᱞᱟᱜᱼᱟ, ᱚᱸᱰᱮ ᱩᱱᱠᱩᱣᱟᱜ ᱛᱷᱟᱱ ᱠᱚ ᱢᱮᱱᱟᱜ ᱠᱷᱟᱱ ᱚᱱᱟ ᱥᱩᱨ ᱨᱮ ᱩᱱᱠᱩ ᱵᱚᱱ ᱠᱩᱞᱤ ᱠᱚᱣᱟ ᱡᱮ, "ᱛᱟᱦᱞᱮ ᱱᱚᱰᱮ ᱞᱮ ᱴᱤᱰᱟᱹᱜᱟ ᱟᱨ ᱵᱟᱝᱠᱷᱟᱱ ᱢᱤᱫ ᱫᱷᱟᱨᱮ ᱨᱮ ᱟᱠᱚᱣᱟᱜ ᱛᱷᱟᱱ ᱵᱟᱫ ᱠᱟᱛᱮᱫ᱾" ᱦᱮᱸ, ᱢᱤᱫ ᱫᱷᱟᱣ ᱡᱟᱦᱟᱸ ᱵᱚᱱ ᱴᱤᱰᱟᱹᱜ ᱠᱮᱫᱟ, ᱚᱱᱟ ᱫᱚ ᱵᱚᱥ ᱢᱚᱛᱟ ᱨᱮ, ᱟᱨ ᱢᱤᱫᱴᱟᱝ ᱫᱚ ᱵᱷᱩᱣᱟᱹᱝ ᱛᱟᱞᱟᱨᱮ, ᱢᱤᱫᱴᱟᱝ ᱫᱚ ᱠᱟᱸᱥᱟ ᱛᱟᱞᱟᱨᱮ, ᱢᱟᱱᱮ ᱯᱮ ᱫᱷᱟᱣ ᱵᱚᱱ ᱴᱤᱰᱟᱹᱜᱟ᱾ ᱟᱨ ᱱᱚᱜᱼᱚ ᱱᱚᱣᱟ ᱠᱚ, ᱱᱩᱠᱩ ᱜᱩᱨᱩ ᱠᱚ ᱱᱚᱣᱟ ᱧᱟᱢ ᱞᱟᱹᱜᱤᱫ ᱛᱮᱜᱮ ᱟᱵᱚ ᱫᱚ ᱫᱟᱸᱥᱟᱭ ᱠᱚᱵᱚᱱ ᱫᱟᱬᱟᱱ ᱠᱟᱱᱟ ᱟᱨᱠᱤ᱾ ᱮᱠᱟᱞ, ᱢᱮᱱᱠᱷᱟᱱ ᱱᱚᱰᱮ ᱵᱟᱨᱭᱟ ᱠᱟᱛᱷᱟᱢ ᱢᱮᱱ ᱠᱮᱫᱟ, ᱡᱟᱦᱟᱸ ᱥᱮᱨᱮᱧ ᱛᱟᱞᱟᱛᱮ, ᱡᱮ ᱪᱮᱛᱮ ᱞᱟᱹᱜᱤᱫ ᱜᱩᱨᱩ ᱦᱚ ᱵᱷᱩᱣᱟᱹᱝ ᱥᱟᱰᱮ ᱠᱟᱱ, ᱜᱩᱨᱩ ᱦᱚ ᱪᱮᱛᱮ ᱞᱟᱹᱜᱤᱫ ᱠᱟᱸᱥᱟᱭ ᱨᱟᱣᱟᱜ ᱠᱟᱱ᱾ ᱱᱚᱰᱮ ᱟᱢᱮᱢ ᱢᱮᱱ ᱠᱮᱫᱟ ᱡᱮ ᱥᱩᱱᱩᱢ ᱥᱤᱸᱫᱩᱨ ᱞᱟᱹᱜᱤᱫ ᱜᱩᱨᱩ ᱦᱚ ᱵᱷᱩᱣᱟᱹᱝ ᱥᱟᱰᱮ ᱠᱟᱱ, ᱟᱭᱱᱚᱢ ᱠᱟᱡᱚᱞ ᱞᱟᱹᱜᱤᱫ ᱠᱟᱸᱥᱟᱭ ᱨᱟᱣᱟᱜ ᱠᱟᱱ᱾ ᱢᱮᱱᱠᱷᱟᱱ ᱥᱮᱨᱮᱧ ᱨᱮ ᱱᱚᱝᱠᱟ ᱦᱚᱸ ᱟᱸᱡᱚᱢ ᱧᱟᱢᱚᱜᱚᱜᱼᱟ, ᱚᱱᱟ ᱥᱮᱨᱮᱧ ᱜᱮ ᱟᱭᱢᱟ ᱜᱩᱨᱩ ᱠᱚᱣᱟᱜ ᱢᱚᱪᱟ ᱠᱷᱚᱱ ᱟᱸᱡᱚᱢ ᱟᱠᱟᱱᱟ ᱡᱮ ᱥᱩᱱᱩᱢ ᱥᱤᱸᱫᱩᱨ ᱞᱟᱹᱜᱤᱫ ᱜᱩᱨᱩ ᱦᱚ ᱵᱷᱩᱣᱟᱹᱝ ᱥᱟᱰᱮ ᱠᱟᱱ, ᱫᱤᱥᱚᱢ ᱥᱟᱸᱜᱷᱟᱨ ᱞᱟᱹᱜᱤᱫ ᱜᱩᱨᱩ ᱦᱚ ᱠᱟᱸᱥᱟ ᱨᱟᱣᱟᱜ ᱠᱟᱱ᱾ ᱟᱫᱚ ᱚᱱᱟ ᱫᱚ ᱚᱱᱮ ᱟᱵᱚ ᱵᱚᱱ ᱩᱱᱠᱩ ᱜᱩᱨᱩᱣᱟᱜ ᱡᱟᱦᱟᱸ ᱛᱮᱛᱟᱝ ᱠᱟᱱ ᱛᱟᱠᱚᱣᱟ, ᱡᱮ ᱚᱱᱟ ᱫᱚ ᱚᱠᱟ ᱨᱮᱵᱚᱱ ᱧᱟᱢᱟ? ᱚᱱᱟ ᱥᱮᱨᱮᱧ ᱨᱮᱜᱮ ᱢᱮᱱᱟᱜᱼᱟ᱾ ᱦᱮᱸ, ᱫᱮᱥ ᱨᱮᱜᱮ ᱜᱩᱨᱩ ᱦᱚ ᱥᱩᱱᱩᱢ ᱥᱤᱸᱫᱩᱨ ᱫᱚ, ᱫᱤᱥᱚᱢ ᱨᱮᱜᱮ ᱜᱩᱨᱩ ᱦᱚ ᱟᱭᱱᱚᱢ ᱠᱟᱡᱚᱞ ᱫᱚ᱾ ᱛᱟᱦᱚᱞᱮ ᱚᱱᱟ ᱫᱚ ᱱᱮᱰᱮ ᱥᱩᱢᱩᱝ ᱛᱮᱢᱟ ᱵᱟᱝᱟ, ᱛᱟᱦᱚᱞᱮ ᱚᱱᱟ ᱫᱚ ᱪᱚᱞᱚ ᱵᱚᱱ ᱫᱮᱥ ᱫᱤᱥᱚᱢ ᱵᱚᱱ ᱥᱟᱸᱜᱷᱟᱨᱟ, ᱩᱱᱠᱩ ᱜᱩᱨᱩ ᱠᱚ ᱚᱱᱟ ᱵᱚᱱ ᱟᱸᱜᱚᱪ ᱦᱚᱪᱚ ᱠᱚᱣᱟ᱾ ᱚᱱᱟ ᱛᱮᱜᱮ᱾ ᱱᱚᱰᱮ ᱟᱨᱦᱚᱸ ᱢᱤᱫᱴᱟᱝ ᱥᱮᱨᱮᱧ ᱡᱟᱦᱟᱸᱢ ᱞᱟᱹᱭ ᱠᱮᱫᱟ ᱡᱮ ᱢᱤᱫ ᱴᱤᱰᱟᱹᱜ ᱜᱩᱨᱩ ᱦᱚᱸ ᱵᱚᱥᱢᱚᱛᱟ ᱨᱮ, ᱵᱟᱨ ᱴᱤᱰᱟᱹᱜ ᱜᱩᱨᱩ ᱦᱚᱸ ᱵᱷᱩᱣᱟᱹᱝ ᱰᱟᱹᱱᱴᱤ ᱨᱮ, ᱯᱮ ᱴᱤᱰᱟᱹᱜ ᱜᱩᱨᱩ ᱦᱚᱸ ᱠᱟᱸᱥᱟ ᱛᱷᱟᱹᱨᱤ ᱨᱮ᱾ ᱢᱮᱱᱠᱷᱟᱱ ᱱᱚᱣᱟ ᱥᱮᱨᱮᱧ ᱜᱮ ᱱᱚᱝᱠᱟ ᱵᱷᱟᱵᱛᱮ ᱟᱸᱡᱚᱢᱚᱜᱚᱜᱼᱟ ᱡᱮ ᱯᱮ ᱴᱤᱰᱟᱹᱜ ᱜᱩᱨᱩ ᱦᱚᱸ ᱵᱚᱥᱢᱚᱛᱟ ᱨᱮ, ᱵᱟᱨ ᱴᱤᱰᱟᱹᱜ ᱜᱩᱨᱩ ᱦᱚᱸ ᱵᱷᱩᱣᱟᱹᱝ ᱰᱟᱹᱱᱴᱤ ᱨᱮ, ᱟᱫᱚ ᱢᱤᱫ ᱴᱤᱰᱟᱹᱜ ᱜᱩᱨᱩ ᱦᱚᱸ᱾ ᱚᱱᱟ ᱫᱚ ᱱᱤᱝᱠᱟᱹ, ᱡᱟᱦᱟᱸ ᱟᱵᱚ ᱫᱚ ᱥᱩᱱᱩᱢ ᱥᱤᱸᱫᱩᱨ ᱵᱚᱱ ᱴᱤᱰᱟᱹᱜᱟ, ᱯᱮᱭᱟ ᱠᱟᱹᱴᱩᱵ ᱜᱮᱵᱚᱱ ᱞᱟᱜᱟᱣᱟ᱾ ᱯᱟᱹᱭᱞᱟᱹ ᱡᱟᱦᱟᱸᱢ ᱮᱢ ᱠᱮᱫᱟ, ᱚᱱᱟ ᱫᱚ ᱚᱛ ᱨᱮ, ᱵᱚᱥᱢᱚᱛᱟ ᱨᱮ᱾ ᱛᱟᱨᱯᱚᱨᱮ ᱥᱮᱠᱮᱱᱰᱟᱜ ᱫᱚ ᱚᱱᱟ ᱫᱚ ᱵᱷᱩᱣᱟᱹᱝ ᱛᱟᱞᱟᱨᱮ, ᱛᱟᱨᱯᱚᱨᱮ ᱠᱟᱸᱥᱟ ᱛᱟᱞᱟᱨᱮ᱾ ᱚᱱᱟ ᱯᱮᱭᱟ ᱢᱮᱱᱟᱜ ᱫᱚ, ᱚᱛ ᱢᱤᱫᱴᱤᱡ, ᱵᱚᱥᱢᱚᱛᱟ ᱥᱮ ᱟᱨ ᱢᱤᱫᱴᱟᱝ ᱫᱚ ᱵᱷᱩᱣᱟᱹᱝ, ᱟᱨ ᱢᱤᱫᱴᱟᱝ ᱫᱚ ᱠᱟᱸᱥᱟ᱾ ᱚᱱᱮ ᱚᱱᱟᱜᱮ ᱯᱮᱭᱟ ᱫᱚ ᱟᱨᱠᱤ᱾ ᱟᱫᱚ ᱚᱠᱚᱭ ᱜᱩᱨᱩ ᱚᱠᱟ ᱞᱮᱠᱟ ᱠᱚ ᱢᱮᱱᱮᱛ ᱦᱚᱪᱚ ᱠᱟᱫᱟ ᱚᱱᱟ ᱫᱚ, ᱢᱮᱱᱠᱷᱟᱱ ᱤᱧ ᱡᱟᱦᱟᱸ ᱛᱤᱱᱟᱹᱜ ᱤᱧ ᱵᱟᱰᱟᱭ ᱧᱟᱢ ᱟᱠᱟᱫᱟ, ᱤᱧ ᱫᱚ ᱤᱱᱟᱹᱜᱤᱧ ᱵᱟᱲᱟᱭ ᱛᱟᱵᱚᱱᱟ᱾ ᱱᱚᱜᱼᱚᱭ ᱡᱮ ᱡᱩᱜᱽ ᱛᱟᱭᱚᱢ ᱡᱩᱜᱽ ᱱᱚᱜᱼᱚᱭ ᱫᱤᱥᱚᱢ ᱫᱟᱬᱟᱱ ᱦᱩᱭᱩᱜ ᱠᱟᱱᱟ, ᱫᱟᱸᱥᱟᱭ ᱠᱚ ᱫᱟᱬᱟᱱ ᱠᱟᱱᱟ᱾ ᱜᱩᱨᱩ ᱵᱚᱱ ᱟᱥᱮᱱᱮᱫ ᱠᱚᱣᱟ᱾ ᱦᱮᱸ, ᱟᱫᱚ ᱱᱚᱜᱼᱚᱭ ᱡᱮ ᱜᱩᱨᱩ ᱪᱮᱞᱟ ᱠᱚ ᱟᱥᱮᱱᱮᱫ ᱠᱚᱣᱟ, ᱱᱩᱠᱩ ᱜᱩᱨᱩ ᱜᱮ ᱵᱟᱝ ᱚᱠᱚᱭ ᱟᱨ ᱪᱮᱞᱟ ᱜᱮ ᱵᱟᱝ ᱚᱠᱚᱭ, ᱩᱱᱠᱩ ᱜᱩᱨᱩ ᱢᱟ ᱪᱮᱫ ᱨᱮᱱ ᱜᱩᱨᱩ, ᱪᱤᱠᱟᱹ ᱞᱮᱠᱟᱨᱮ ᱩᱱᱠᱩ ᱠᱚ ᱜᱩᱨᱩᱭᱮᱱᱟ? ᱟᱫᱚ ᱱᱚᱣᱟ ᱦᱚᱸ ᱢᱟᱱᱮ ᱟᱵᱚ ᱵᱤᱱᱛᱤ ᱨᱮ ᱪᱟᱞᱟᱣ ᱦᱩᱭᱩᱜ ᱛᱟᱵᱚᱱᱟ᱾ ᱢᱤᱫ ᱡᱚᱠᱷᱟᱜ ᱡᱚᱠᱷᱚᱱ ᱢᱟᱹᱱᱢᱤ ᱠᱚ ᱫᱚᱢᱮ ᱠᱚ ᱵᱟᱹᱰ ᱮᱱᱟ, ᱦᱮᱸ ᱥᱮ, ᱵᱟᱹᱰ ᱵᱟᱲᱦᱟᱣᱮᱱ ᱠᱷᱟᱱ ᱠᱚ ᱟᱹᱰᱤ ᱠᱚ ᱥᱟᱸᱜᱮ ᱞᱮᱱᱟ᱾ ᱟᱫᱚ ᱢᱟᱨᱟᱝ ᱵᱩᱨᱩ ᱞᱤᱴᱟᱹ, ᱢᱟᱱᱮ ᱩᱱᱤ ᱟᱭᱟᱜ ᱠᱟᱹᱢᱤ ᱢᱟᱭ ᱯᱩᱨᱟᱹᱣ ᱠᱮᱫ ᱛᱟᱭᱟ᱾ ᱡᱚᱠᱷᱚᱱ ᱟᱫᱚ ᱩᱱ ᱡᱚᱠᱷᱚᱱ ᱩᱱᱤ ᱟᱫᱚ ᱡᱚᱠᱷᱚᱱ ᱱᱚᱰᱮ ᱠᱷᱚᱱ ᱟᱫᱚᱭ ᱥᱮᱱᱚᱜᱚᱜ ᱠᱟᱱᱟ, ᱩᱱ ᱡᱚᱠᱷᱟᱜ ᱩᱱᱠᱩ ᱜᱩᱨᱩ ᱠᱚᱭ ᱤᱭᱟᱹ ᱞᱮᱫ ᱠᱚ ᱛᱟᱦᱮᱸ ᱠᱟᱱᱟ, ᱢᱟᱹᱱᱢᱤ ᱠᱚᱭ ᱢᱮᱛᱟ ᱠᱚ ᱠᱟᱱᱟ, ᱮᱭᱟ, ᱟᱯᱮ ᱡᱟᱦᱟᱸ ᱞᱮᱠᱟᱱᱟᱜ ᱡᱟᱦᱟᱸ ᱨᱮ ᱱᱚᱝᱠᱟ ᱮᱴᱠᱮᱴᱚᱬᱮ ᱨᱮᱯᱮ ᱯᱟᱲᱟᱜ, ᱡᱟᱦᱟᱸ ᱛᱤᱥ ᱡᱟᱦᱟᱸ ᱠᱟᱞ ᱨᱮ, ᱱᱩᱠᱩ ᱜᱩᱨᱩ ᱠᱚᱧ ᱫᱚᱦᱚ ᱦᱚᱴᱚ ᱠᱟᱠᱚ ᱠᱟᱱᱟ᱾ ᱟᱯᱮ ᱡᱚᱛᱷᱟᱛ ᱱᱩᱠᱩ ᱜᱩᱨᱩ ᱠᱚᱜᱮ ᱡᱚᱛᱷᱟᱛ ᱰᱟᱦᱟᱨ ᱠᱚ ᱩᱫᱩᱜ ᱟᱵᱚᱭᱟ ᱠᱚ᱾ ᱟᱫᱚ ᱚᱱᱟ ᱛᱮᱜᱮ ᱩᱱᱠᱩ ᱜᱩᱨᱩ ᱠᱚᱫᱚ ᱫᱷᱚᱨᱚᱢ ᱜᱩᱨᱩ, ᱠᱟᱢᱨᱩ ᱜᱩᱨᱩ, ᱵᱷᱩᱣᱟᱹᱝ ᱜᱩᱨᱩ, ᱪᱮᱢᱮᱧ ᱜᱩᱨᱩ ᱠᱚ, ᱱᱚᱜᱼᱚ ᱱᱚᱝᱠᱟ ᱨᱚᱦᱚᱲ ᱜᱩᱨᱩ ᱠᱚ, ᱟᱹᱰᱤᱜᱟᱱ ᱩᱱᱠᱩ ᱜᱩᱨᱩ ᱠᱚ ᱢᱮᱱᱟᱜ ᱠᱚᱣᱟ ᱟᱨᱠᱤ᱾ ᱦᱮᱸ, ᱟᱫᱚ ᱩᱱᱠᱩ ᱠᱚᱜᱮ ᱡᱟᱦᱟᱱᱟᱜ ᱮᱴᱠᱮᱴᱚᱬᱮ ᱵᱚᱱ ᱯᱟᱲᱟᱣ ᱞᱮᱱᱠᱷᱟᱱ ᱫᱚ ᱩᱱᱤ ᱴᱷᱮᱱ ᱟᱢ ᱡᱩᱫᱤᱢ ᱥᱮᱱᱚᱜᱼᱟ, ᱦᱮᱸ, ᱫᱤᱥᱟᱹ ᱦᱩᱫᱤᱥ ᱩᱱᱠᱩ ᱠᱚ ᱞᱟᱹᱭ ᱟᱵᱚᱱᱟ, ᱦᱚᱨ ᱰᱟᱦᱟᱨ ᱠᱚ ᱩᱫᱩᱜ ᱟᱵᱚᱱᱟ, ᱟᱨ ᱚᱱᱠᱟ ᱞᱮᱠᱟ ᱛᱮᱜᱮ ᱟᱫᱚ ᱟᱵᱚ ᱦᱚᱸᱵᱚᱱ, ᱟᱫᱚ ᱵᱚᱱ ᱪᱟᱞᱟᱜ ᱟᱵᱚᱱ ᱟᱨᱠᱤ᱾ ᱟᱨ ᱚᱱᱟ ᱰᱟᱦᱟᱨ ᱛᱮᱵᱚᱱ ᱥᱮᱱ ᱞᱮᱱᱠᱷᱟᱱ ᱡᱟᱦᱟᱱ ᱛᱚᱦᱚᱫ ᱦᱟᱲᱟᱜ ᱠᱚᱫᱚ ᱟᱫᱚ ᱵᱟᱝ ᱵᱚᱱ ᱧᱟᱢᱟ ᱟᱨᱠᱤ᱾ ᱮᱠᱟᱞ, ᱢᱮᱱᱠᱷᱟᱱ ᱚᱸᱰᱮ ᱜᱮ ᱠᱩᱠᱞᱤ ᱟᱨᱦᱚᱸ ᱢᱤᱫᱴᱟᱝ ᱦᱤᱡᱩᱜ ᱠᱟᱱᱟ᱾ ᱱᱚᱜᱼᱚᱭ ᱡᱮ ᱩᱱᱟᱹᱜ ᱜᱟᱱ ᱜᱩᱨᱩ ᱥᱮ ᱡᱟᱦᱟᱸ ᱟᱸᱡᱚᱢᱚᱜᱼᱟ ᱡᱮ 12 ᱜᱚᱴᱟᱝ ᱜᱩᱨᱩ ᱵᱟᱝᱢᱟ, ᱠᱟᱹᱢᱨᱩ ᱜᱩᱨᱩ, ᱵᱷᱩᱣᱟᱹᱝ ᱜᱩᱨᱩ, ᱥᱤᱵ ᱜᱩᱨᱩ, ᱥᱤᱫᱩ ᱜᱩᱨᱩ, ᱜᱟᱱᱰᱳ ᱜᱩᱨᱩ, ᱪᱮᱢᱮᱧ ᱜᱩᱨᱩ, ᱱᱚᱜᱼᱚᱭ ᱡᱮ ᱧᱩᱛᱩᱢ ᱩᱱᱟᱹᱜ ᱜᱟᱱ ᱟᱸᱡᱚᱢᱚᱜ ᱠᱟᱱ ᱛᱟᱠᱚᱣᱟ, 12 ᱜᱚᱴᱟᱝ ᱜᱩᱨᱩ᱾ ᱟᱫᱚ ᱩᱱᱟᱹᱜ ᱜᱟᱱ ᱜᱩᱨᱩ ᱫᱚ ᱪᱮᱫᱟᱜ? ᱢᱤᱫᱴᱟᱝ ᱜᱩᱨᱩ ᱛᱮᱦᱚᱸ ᱛᱚ ᱦᱩᱭ ᱠᱚᱜᱼᱟ᱾ ᱩᱱᱠᱩ ᱜᱩᱨᱩ ᱠᱚ ᱢᱩᱫᱽᱨᱮ ᱵᱷᱮᱜᱟᱨ ᱵᱷᱮᱜᱟᱨ ᱜᱩᱱ, ᱵᱤᱨᱫᱟᱹ, ᱵᱟᱸᱠᱷᱮᱲ, ᱢᱟᱱᱛᱟᱨ ᱠᱤ ᱡᱟᱦᱟᱱᱟᱜ ᱠᱚ ᱛᱟᱦᱮᱸ ᱠᱟᱱᱟ? ᱥᱯᱮᱥᱟᱞᱤᱴᱤ ᱪᱮᱫ? ᱦᱮᱸ, ᱟᱫᱚ ᱩᱱᱠᱩ ᱫᱚ ᱚᱱᱟ ᱵᱷᱤᱱᱟᱹ ᱵᱷᱤᱱᱟᱹ ᱨᱮᱱ ᱠᱟᱱᱟ ᱠᱚ᱾ ᱦᱮᱸ᱾ ᱪᱮᱫ ᱞᱮᱠᱟ ᱚᱱᱟ? ᱦᱮᱸ, ᱡᱮᱞᱮᱠᱟ ᱡᱮᱢᱚᱱ ᱥᱟᱵ ᱢᱮ, ᱡᱚᱠᱷᱚᱱ ᱢᱟᱹᱱᱢᱤ ᱦᱚᱯᱚᱱ ᱠᱚ ᱡᱚᱠᱷᱚᱱ ᱫᱷᱚᱨᱚᱢ ᱠᱚ ᱟᱫ ᱞᱮᱫᱟ ᱠᱚ, ᱦᱮᱸ ᱥᱮ, ᱫᱷᱚᱨᱚᱢ ᱢᱟᱱᱮ ᱠᱚ ᱜᱟᱵᱰᱩᱜ ᱥᱟᱵᱰᱩᱜ ᱪᱟᱵᱟ ᱞᱮᱱᱟ ᱠᱚ, ᱦᱮᱸ ᱥᱮ, ᱵᱟᱠᱚ ᱴᱷᱤᱯᱤᱠᱟᱹᱜ ᱠᱟᱱ ᱛᱟᱦᱮᱸᱫ᱾ ᱚᱱᱠᱟᱱ ᱚᱠᱛᱚ ᱨᱮ, ᱦᱮᱸ, ᱡᱮᱢᱚᱱ ᱢᱟᱱᱟᱣ ᱢᱟᱯᱱᱟᱣ ᱡᱟᱦᱟᱸ ᱡᱤᱱᱤᱥ ᱠᱚ, ᱜᱟᱲᱠᱮ ᱠᱚᱦᱚᱸ ᱵᱟᱝ ᱠᱚ ᱢᱟᱱᱟᱣ ᱵᱟᱛᱟᱣᱮᱫ ᱛᱟᱦᱮᱸᱫ᱾ ᱟᱫᱚ ᱚᱱᱠᱟᱱ ᱚᱠᱛᱚ ᱨᱮᱜᱮ ᱩᱱᱠᱩ ᱡᱚᱛᱷᱟᱛ ᱫᱤᱥᱟᱹᱣᱱᱟ ᱮᱢᱟ ᱠᱚ ᱞᱟᱹᱜᱤᱫ ᱛᱮᱜᱮ ᱩᱱᱤ ᱫᱷᱚᱨᱚᱢ ᱜᱩᱨᱩ, ᱩᱱᱤ ᱟᱠᱚ ᱢᱟᱹᱱᱢᱤ ᱠᱚ ᱛᱟᱞᱟᱨᱮ ᱩᱱᱤ ᱦᱮᱡ ᱮᱱᱟ, ᱠᱷᱚᱡᱽ ᱠᱮᱫᱮᱭᱟᱠᱚ᱾ ᱟᱨ ᱩᱱᱤ ᱦᱮᱡ ᱠᱟᱛᱮ ᱟᱨ ᱚᱱᱟ ᱠᱚ ᱟᱫᱚᱭ ᱩᱭᱦᱟᱹᱨᱟᱫ ᱠᱚᱣᱟ, ᱭᱟ, ᱱᱚᱣᱟ ᱠᱚᱫᱚ ᱦᱚᱸᱜᱼᱚᱭ ᱡᱮ ᱟᱵᱚᱱᱟᱜ, ᱥᱟᱵ ᱢᱮ, ᱟᱵᱚᱱᱟᱜ ᱞᱟᱠᱪᱟᱨ ᱨᱮᱜᱮ ᱢᱮᱱᱟᱜ ᱛᱟᱵᱚᱱᱟ᱾ ᱚᱠᱟ ᱠᱚᱨᱮ ᱡᱮᱢᱚᱱ ᱚᱱᱮ ᱢᱟᱨᱟᱝ ᱦᱚᱲ, ᱢᱟᱱᱮ ᱵᱚᱠᱚ ᱵᱟᱹᱦᱩ, ᱦᱮᱸ ᱥᱮ, ᱟᱵᱚ ᱫᱚ ᱩᱱᱠᱩ ᱫᱚ ᱵᱟᱵᱚᱱ ᱡᱚᱴᱮᱫ ᱠᱚᱣᱟ, ᱦᱮᱸ ᱥᱮ᱾ ᱟᱫᱚ ᱦᱚᱸᱜᱼᱚᱭ ᱡᱮ ᱢᱤᱫᱴᱤᱡ, ᱢᱟᱱᱮ ᱡᱚᱠᱷᱚᱱ ᱫᱷᱚᱨᱚᱢ ᱠᱚᱠᱚ ᱛᱟᱞᱚᱢ ᱞᱟᱴᱚᱢᱮᱫ ᱛᱟᱦᱮᱸᱫ ᱠᱚ ᱟᱨᱠᱤ, ᱚᱱᱮ ᱩᱱ ᱚᱠᱛᱚ ᱫᱚ ᱟᱫᱚ ᱩᱱ ᱫᱚ ᱚᱱᱠᱟ ᱵᱟᱝ ᱠᱚ, ᱩᱱᱤ ᱫᱚ, ᱩᱱᱤ ᱦᱚᱸᱭ ᱡᱚᱴᱮᱫ ᱟᱠᱟᱱ ᱜᱮᱭᱟ᱾ ᱮᱱᱠᱷᱟᱱ ᱱᱚᱜᱼᱚ ᱱᱚᱣᱟ ᱠᱚᱜᱮ, ᱦᱚᱸᱜᱼᱚᱭ ᱡᱮ ᱥᱟᱵ ᱢᱮ, ᱱᱮᱛᱟᱨ ᱦᱚᱸᱵᱚᱱ ᱧᱮᱞ ᱜᱮᱭᱟᱵᱚᱱ, ᱦᱮᱸ, ᱧᱮᱞᱮᱫᱼᱟ ᱵᱚᱱ ᱡᱮ ᱟᱵᱚ ᱟᱭᱳ ᱦᱚᱲ ᱠᱚ, ᱦᱮᱸ ᱥᱮ, ᱱᱚᱜᱼᱚᱭ ᱚᱲᱟᱜ ᱠᱚ ᱵᱟᱠᱚ ᱫᱟᱞᱚᱵᱟ, ᱥᱮ ᱟᱹᱰᱤ ᱩᱛᱟᱹᱨ ᱯᱟᱹᱨᱤᱥ ᱥᱮᱱ ᱟᱠᱟᱫᱟ ᱠᱚ, ᱱᱟᱦᱮᱞ ᱠᱚ ᱵᱟᱠᱚ ᱥᱟᱵᱟ ᱠᱚ, ᱦᱮᱸ ᱥᱮ? ᱱᱚᱣᱟ ᱠᱚᱦᱚᱸ ᱛᱚ ᱢᱤᱫᱴᱤᱡ ᱟᱵᱚᱱᱟᱜ ᱫᱷᱚᱨᱚᱢ ᱨᱮᱱᱟᱜ ᱠᱟᱛᱷᱟ ᱠᱟᱱᱟ, ᱥᱮ ᱞᱟᱠᱪᱟᱨ ᱠᱟᱱ ᱛᱟᱵᱚᱱᱟ, ᱦᱮᱸ, ᱡᱮ ᱩᱱᱠᱩ ᱚᱱᱠᱟ ᱜᱮᱵᱚᱱ ᱧᱮᱞ ᱟᱹᱜᱩ ᱟᱠᱟᱫ ᱠᱚᱣᱟ, ᱱᱚᱣᱟ ᱠᱚᱫᱚ ᱢᱟᱱᱟᱣ ᱵᱟᱛᱟᱣ ᱠᱟᱛᱮᱫ ᱠᱚ ᱛᱟᱦᱮᱱᱟ, ᱦᱮᱸ ᱥᱮ? ᱥᱮ ᱢᱟᱨᱟᱝ ᱦᱚᱲ ᱩᱱᱤ, ᱟᱨ ᱱᱚᱝᱠᱟ ᱦᱚᱸᱵᱚᱱ ᱧᱮᱞ ᱠᱚᱣᱟ ᱡᱮ ᱦᱚᱭᱛᱳ ᱚᱱᱛᱮ ᱠᱷᱚᱱ ᱵᱟᱦᱚᱧᱦᱟᱨ ᱦᱤᱡᱩᱜ ᱠᱟᱱᱟ, ᱱᱚᱛᱮ ᱠᱷᱚᱱ ᱩᱱᱤ ᱵᱚᱠᱚ ᱵᱟᱹᱦᱩᱭ ᱪᱟᱞᱟᱜ ᱠᱟᱱᱟ, ᱞᱟᱹᱠᱛᱤ ᱨᱮᱫᱚ ᱩᱱᱤ ᱫᱚ ᱩᱢᱩᱞ ᱦᱚᱸ ᱩᱢᱩᱞᱮ ᱥᱟᱦᱟᱭᱟ᱾ ᱦᱚᱸᱜᱼᱚᱭ ᱡᱮ ᱢᱤᱫᱴᱟᱝ ᱚᱱᱟ ᱠᱚᱠᱚ ᱟᱵᱚᱨᱮᱱ ᱠᱚ ᱫᱚᱦᱚ ᱦᱚᱴᱚ ᱟᱠᱟᱫ ᱛᱟᱵᱚᱱᱟ᱾ ᱟᱫᱚ ᱱᱚᱣᱟ ᱠᱚᱦᱚᱸ ᱡᱚᱠᱷᱚᱱ ᱚᱱᱠᱟ ᱵᱟᱝ ᱠᱚ ᱢᱟᱱᱟᱣ ᱵᱟᱛᱟᱣᱮᱫ ᱛᱟᱦᱮᱸᱫ, ᱟᱫᱚ ᱚᱱᱠᱟᱱ ᱚᱠᱛᱚ ᱨᱮᱜᱮ ᱩᱱᱤ ᱫᱷᱚᱨᱚᱢ ᱜᱩᱨᱩ ᱟᱨᱚ ᱟᱠᱚ ᱛᱟᱞᱟᱨᱮ ᱩᱱᱤ ᱦᱮᱡ ᱮᱱᱛᱮ ᱩᱱᱤ ᱚᱱᱟᱭ ᱥᱩᱫᱷᱨᱟᱹᱣᱟᱫ ᱠᱚᱣᱟ ᱡᱮ ᱱᱚᱣᱟ ᱠᱚᱫᱚ ᱜᱟᱲᱠᱮ ᱠᱟᱱᱟ, ᱱᱚᱣᱟ ᱠᱚᱫᱚ ᱟᱵᱚ ᱢᱟᱱᱟᱣ ᱵᱟᱛᱟᱣ ᱠᱟᱛᱮ ᱛᱟᱦᱮᱱ ᱦᱩᱭᱩᱜ ᱛᱟᱵᱚᱱᱟ᱾ ᱟᱨ ᱚᱱᱟ ᱡᱩᱫᱤ ᱵᱟᱢ ᱢᱟᱱᱟᱣ ᱵᱟᱛᱟᱣᱟ, ᱛᱟᱦᱚᱞᱮ ᱚᱱᱮ ᱚᱱᱠᱟ ᱦᱚᱛᱮᱡ ᱛᱮ ᱡᱚᱠᱷᱚᱱ ᱵᱟᱠᱚ ᱢᱟᱱᱟᱣ ᱵᱟᱛᱟᱣ ᱞᱮᱫᱟ, ᱚᱱᱟ ᱛᱮᱜᱮ ᱚᱱᱮ ᱯᱟᱞᱮᱱᱚᱜ ᱥᱮᱸᱜᱮᱞ ᱫᱟᱜ ᱦᱚᱸᱭ ᱡᱟᱹᱲᱤ ᱞᱮᱫᱟ᱾ ᱢᱟᱱᱮ ᱟᱵᱚᱱᱟᱜ ᱚᱱᱟ ᱫᱚ ᱟᱵᱚᱱᱟᱜ ᱯᱟᱹᱛᱭᱟᱹᱣ ᱠᱟᱱ ᱛᱟᱵᱚᱱᱟ, ᱦᱮᱸ ᱥᱮ? ᱱᱩᱠᱩ ᱚᱠᱟ ᱠᱚᱠᱚ ᱢᱮᱱ ᱠᱟᱫ ᱵᱚᱱᱟ, ᱚᱱᱟ ᱢᱟᱱᱟᱣ ᱵᱟᱛᱟᱣ ᱠᱟᱛᱮᱫ ᱦᱚᱸᱜᱼᱚᱭ ᱡᱮ ᱵᱮᱱᱤᱭᱚᱢ ᱠᱚᱵᱚᱱ ᱪᱚᱞ ᱞᱮᱠᱷᱟᱱ ᱜᱮ ᱚᱱᱟ ᱠᱚᱫᱚ ᱦᱩᱭᱩᱜᱼᱟ᱾ ᱦᱚᱸᱜᱼᱚᱭ ᱡᱮ ᱥᱟᱵ ᱢᱮ ᱱᱮᱛᱟᱨ ᱵᱚᱱ ᱧᱮᱞᱟ, ᱦᱟᱞᱮ ᱦᱟᱞᱮᱱᱟᱜ ᱜᱷᱚᱴᱚᱱᱟ, ᱦᱮᱸ ᱥᱮ? ᱠᱩᱲᱤ ᱦᱚᱯᱚᱱ ᱠᱚ ᱴᱟᱢᱟᱠ ᱠᱚ ᱜᱚᱜ ᱮᱫᱟ ᱠᱚ, ᱚᱱᱟ ᱧᱮᱞᱚᱜᱚᱜ ᱜᱮᱭᱟ᱾ ᱱᱚᱣᱟ ᱠᱚᱫᱚ ᱟᱨ ᱴᱷᱤᱠ ᱡᱤᱱᱤᱥ ᱫᱚ ᱵᱟᱝ ᱠᱟᱱᱟ ᱛᱚ, ᱦᱮᱸ ᱥᱮ? ᱚᱠᱟ ᱴᱷᱮᱱ ᱚᱠᱟ ᱞᱮᱠᱟᱱᱟᱜ, ᱚᱠᱟ ᱴᱷᱮᱱ ᱚᱠᱟ ᱞᱮᱠᱟᱱᱟᱜ ᱥᱳᱵᱷᱚᱱ ᱡᱤᱱᱤᱥ ᱠᱟᱱᱟ, ᱚᱱᱟ ᱠᱚᱜᱮ ᱢᱟᱱᱟᱣ ᱵᱟᱛᱟᱣ ᱫᱚ ᱫᱚᱨᱠᱟᱨ᱾ ᱟᱫᱚ ᱟᱢ ᱡᱩᱫᱤᱢ ᱢᱮᱱᱟ ᱪᱤᱠᱟᱹᱜᱼᱟ, ᱛᱟᱦᱚᱞᱮ ᱚᱱᱟ ᱫᱚ ᱪᱤᱠᱟᱹᱢ ᱢᱮᱱ ᱫᱟᱲᱮᱭᱟᱜᱼᱟ ᱪᱮᱫ ᱪᱤᱠᱟᱹᱜᱼᱟ ᱵᱟᱝ ᱪᱤᱠᱟᱹᱜᱼᱟ, ᱦᱮᱸ ᱥᱮ? ᱱᱚᱣᱟ ᱠᱚᱜᱮ ᱦᱩᱭᱩᱜ ᱠᱟᱱᱟ ᱟᱵᱚᱱᱟᱜ ᱚᱠᱟ ᱞᱟᱠᱪᱟᱨ, ᱚᱱᱟ ᱢᱟᱱᱟᱣ ᱵᱟᱛᱟᱣ ᱠᱟᱛᱮᱫ ᱜᱮ ᱛᱟᱦᱮᱱ ᱫᱚ ᱞᱟᱹᱠᱛᱤ ᱠᱟᱱ ᱛᱟᱵᱚᱱᱟ᱾ ᱚᱱᱟ ᱞᱟᱹᱜᱤᱫ ᱛᱮᱜᱮ ᱩᱱᱠᱩ ᱵᱷᱤᱱᱟᱹ ᱵᱷᱤᱱᱟᱹ ᱚᱠᱛᱮ ᱨᱮᱜᱮ ᱜᱩᱨᱩ ᱠᱚᱠᱚ ᱩᱱᱠᱩ ᱠᱚ ᱛᱟᱦᱮᱸ ᱠᱟᱱᱟ, ᱠᱚ ᱞᱟᱹᱭ ᱟᱠᱟᱫ ᱵᱚᱱᱟ᱾ ᱛᱟᱨᱯᱚᱨᱮ ᱱᱚᱜᱼᱚᱭ ᱠᱟᱢᱨᱩ ᱜᱩᱨᱩ, ᱦᱮᱸ ᱥᱮ, ᱩᱱᱤ ᱦᱚᱸ ᱯᱟᱹᱦᱤᱞ ᱫᱚ ᱢᱟᱱᱛᱟᱨ ᱨᱮᱱᱟᱜ ᱠᱟᱛᱷᱟ ᱛᱟᱦᱮᱸ ᱞᱮᱱ ᱛᱟᱦᱮᱸᱫ, ᱢᱩᱦᱱᱤ ᱢᱟᱱᱛᱟᱨ ᱠᱚᱨᱮᱱᱟᱜ ᱠᱟᱛᱷᱟ ᱛᱟᱦᱮᱸ ᱠᱟᱱ ᱛᱟᱵᱚᱱᱟ᱾ ᱟᱨ ᱱᱚᱣᱟ ᱢᱟᱱᱛᱟᱨ ᱫᱚ ᱛᱤᱥ ᱠᱚ ᱮᱦᱚᱵ ᱛᱟᱦᱮᱸᱫ? ᱱᱚᱣᱟ ᱫᱚ ᱚᱱᱮ ᱵᱚᱱ ᱵᱟᱲᱟᱭ ᱜᱮᱭᱟ, ᱡᱚᱠᱷᱚᱱ ᱡᱷᱮᱸᱴ ᱵᱚᱸᱜᱟ ᱨᱳᱦᱱᱤ ᱯᱟᱲᱟᱜᱼᱟ, ᱦᱮᱸ, ᱚᱱᱟ ᱠᱚ ᱢᱮᱱ ᱛᱟᱦᱮᱸᱫ ᱡᱮ ᱚᱱᱟ ᱨᱳᱦᱱᱤ ᱨᱮ ᱚᱱᱟᱭ ᱫᱟᱜᱟ᱾ ᱫᱟᱜ ᱞᱮᱠᱷᱟᱱᱮ ᱚᱱᱮ ᱫᱟᱜ ᱧᱩ ᱠᱟᱛᱮ ᱱᱩᱠᱩ ᱵᱤᱧ ᱠᱤᱫᱤᱧ ᱠᱚ, ᱱᱩᱠᱩ ᱠᱚᱠᱚ ᱟᱫᱚ ᱠᱚ ᱩᱰᱩᱠ, ᱨᱳᱦᱱᱤ ᱫᱟᱜ ᱧᱩ ᱠᱟᱛᱮ ᱵᱤᱧ ᱠᱤᱫᱤᱧ ᱠᱚᱠᱚ ᱩᱰᱩᱠᱚᱜᱼᱟ ᱠᱚ᱾ ᱵᱟᱝᱠᱷᱟᱱ ᱟᱨ ᱦᱚᱸᱜᱼᱚᱭ ᱩᱱᱠᱩᱣᱟᱜ ᱚᱠᱛᱚ ᱫᱚ ᱦᱩᱭᱩᱜ ᱠᱟᱱᱟ, ᱩᱱ ᱠᱚ ᱩᱰᱩᱠᱚᱜᱼᱟ ᱟᱨ ᱦᱚᱸᱜᱼᱚᱭ ᱰᱟᱠ ᱥᱮᱴᱮᱨᱚᱜ ᱠᱟᱱᱟ᱾ ᱰᱟᱠ ᱨᱮ ᱩᱱ ᱦᱚᱸᱭ ᱫᱟᱜᱽ ᱜᱮᱭᱟ, ᱚᱱᱟ ᱰᱟᱠ ᱫᱟᱜ ᱧᱩ ᱠᱟᱛᱮᱫ ᱩᱱᱠᱩ ᱵᱤᱧ ᱠᱤᱫᱤᱧ ᱠᱚ ᱟᱨᱚ ᱯᱟᱛᱟᱞ ᱛᱮᱠᱚ ᱵᱚᱞᱚ ᱨᱩᱣᱟᱹᱲᱚᱜᱼᱟ᱾ ᱟᱫᱚ ᱱᱚᱜᱼᱚᱭ ᱡᱮ ᱱᱚᱜᱼᱚ ᱱᱚᱣᱟ ᱚᱠᱛᱮ ᱛᱟᱦᱮᱱ ᱫᱚ, ᱱᱮᱜᱼᱮ ᱱᱤᱭᱟᱹ ᱡᱚᱠᱷᱟᱜ ᱜᱮ ᱚᱱᱟ ᱢᱟᱱᱛᱟᱨ ᱠᱚ ᱟᱹᱰᱤ ᱞᱮᱠᱟ ᱠᱚ ᱯᱟᱹᱦᱤᱞ ᱠᱚ ᱟᱵᱚᱨᱮᱱ ᱠᱚ ᱫᱩᱲᱩᱵ ᱵᱟᱲᱟ ᱟᱠᱟᱱ ᱛᱟᱵᱚᱱᱟ ᱠᱚ᱾ ᱟᱫᱚ ᱱᱮᱛᱟᱨ ᱫᱚ ᱚᱱᱠᱟᱱᱟᱜ ᱤᱭᱟᱹ ᱠᱚᱦᱚᱸ ᱟᱫᱚ ᱵᱟᱝ ᱧᱮᱞ ᱧᱟᱢᱚᱜᱼᱟ᱾ ᱟᱫᱚ ᱪᱟᱨᱪᱟ ᱜᱮ ᱵᱟᱹᱭ ᱵᱟᱹᱭ ᱛᱮ ᱚᱱᱟ ᱠᱚ ᱪᱮᱛᱟᱱ ᱨᱮ ᱟᱥᱤᱫ ᱤᱫᱤᱜ ᱠᱟᱱᱟ᱾ ᱦᱮᱸ, ᱟᱫᱚ ᱡᱟᱦᱟᱸ ᱠᱚᱨᱮ, ᱟᱨ ᱚᱱᱟ ᱠᱚ ᱪᱮᱛᱟᱱ ᱨᱮ ᱦᱚᱲ ᱱᱤᱛᱚᱜ ᱫᱚ ᱪᱮᱫ ᱵᱚᱱ ᱞᱟᱹᱭ ᱫᱟᱲᱮᱭᱟᱜᱼᱟ, ᱦᱚᱸᱜᱼᱚᱭ ᱵᱤᱜᱽᱜᱟᱱ ᱨᱮᱱᱟᱜ ᱡᱩᱜᱽ ᱠᱟᱱᱟ ᱛᱚ ᱱᱤᱛ ᱫᱚ, ᱦᱮᱸ ᱥᱮ᱾ ᱟᱫᱚ ᱦᱚᱲᱟᱜ ᱚᱱᱛᱮ ᱢᱤᱫᱴᱤᱡ ᱚᱱᱟ ᱫᱚ ᱟᱫᱚ ᱠᱚ ᱢᱮᱱ ᱮᱫᱟ ᱱᱤᱛᱚᱜ ᱫᱚ ᱟᱸᱫᱷᱟ ᱯᱟᱹᱛᱭᱟᱹᱣ ᱢᱮᱱᱛᱮ ᱠᱚ ᱢᱮᱱᱮᱫᱼᱟ᱾ ᱵᱟᱝᱠᱷᱟᱱ ᱠᱤᱪᱷᱩ ᱠᱷᱮᱛᱨᱚ ᱨᱮᱫᱚ ᱚᱱᱟ ᱫᱚ ᱟᱹᱰᱤ ᱡᱚᱛᱷᱟᱛ ᱠᱟᱱ ᱜᱮᱭᱟ, ᱢᱮᱱᱠᱷᱟᱱ ᱡᱷᱚᱛᱚ ᱡᱤᱱᱤᱥ ᱟᱵᱚᱱᱟᱜ ᱚᱱᱟ ᱯᱟᱹᱛᱭᱟᱹᱣ ᱚᱱᱠᱟᱱᱟᱜ ᱠᱟᱱ ᱛᱟᱵᱚᱱ, ᱥᱟᱹᱨᱭᱟᱹᱲ ᱚᱱᱟᱜᱮ ᱚᱱᱟᱭ ᱢᱮᱱᱮᱫ ᱛᱟᱵᱚᱱᱟ᱾ ᱮᱠᱟᱞ, ᱛᱟᱦᱞᱮ ᱫᱟᱸᱥᱟᱭ ᱫᱚ ᱚᱠᱟᱴᱟᱜ ᱨᱮᱵᱚᱱ ᱥᱟᱵᱟ, ᱫᱷᱚᱨᱚᱢ ᱨᱮᱱᱟᱜ ᱥᱮ ᱟᱸᱫᱷᱟ ᱯᱟᱹᱛᱭᱟᱹᱣ ᱨᱮᱱᱟᱜ? ᱟᱫᱚ ᱱᱚᱣᱟ ᱫᱚ ᱫᱷᱚᱨᱚᱢ ᱨᱮᱱᱟᱜ ᱠᱟᱱ ᱛᱟᱵᱚᱱᱟ, ᱦᱮᱸ, ᱟᱨ ᱫᱷᱚᱨᱚᱢ ᱨᱮᱱᱟᱜ ᱜᱮ ᱠᱟᱱ ᱛᱟᱵᱚᱱᱟ᱾ ᱟᱫᱚ ᱦᱚᱸᱜᱼᱚᱭ ᱡᱟᱦᱟᱸ ᱯᱟᱹᱦᱤᱞ ᱜᱩᱨᱩ ᱠᱚ ᱚᱠᱟ ᱞᱮᱠᱟ ᱠᱚ ᱤᱭᱟᱹ ᱟᱠᱟᱫ ᱵᱚᱱᱟ ᱠᱚ, ᱟᱵᱚ ᱚᱱᱟ ᱰᱟᱦᱟᱨ ᱛᱮᱜᱮ ᱱᱤᱛᱚᱜ ᱦᱚᱸᱵᱚᱱ ᱮᱱᱮᱡ ᱥᱮᱨᱮᱧ ᱵᱚᱱ ᱪᱟᱨᱪᱟᱭᱮᱫᱟ, ᱜᱩᱨᱩ ᱠᱚᱵᱚᱱ ᱟᱥᱮᱱᱮᱫ ᱠᱚᱣᱟ᱾ ᱮᱠᱟᱞ, ᱢᱮᱱᱠᱷᱟᱱ ᱱᱤᱛᱚᱜᱟᱜ ᱪᱟᱨᱪᱟ ᱨᱮ ᱠᱤᱪᱷᱩ ᱠᱩᱠᱞᱤ ᱚᱱᱟ ᱞᱮᱠᱟᱨᱮ ᱦᱤᱡᱩᱜᱚᱜ ᱠᱟᱱᱟ ᱡᱮ ᱡᱟᱦᱟᱸ ᱜᱮ ᱫᱷᱚᱨᱚᱢ ᱨᱮᱱᱟᱜ ᱠᱟᱹᱢᱤ ᱦᱩᱭᱩᱜᱚᱜᱼᱟ, ᱦᱮᱸ, ᱚᱱᱟ ᱫᱚ ᱱᱟᱭᱠᱮ ᱨᱟᱪᱟ ᱨᱮ ᱵᱚᱸᱜᱟ ᱮᱦᱚᱵᱚᱜᱚᱜᱼᱟ, ᱦᱮᱸ, ᱥᱮ ᱱᱟᱭᱠᱮ ᱵᱚᱸᱜᱟ ᱵᱩᱨᱩᱭᱟ, ᱦᱮᱸ, ᱱᱟᱭᱠᱮ ᱥᱩᱱᱩᱢ ᱥᱟᱸᱫᱮᱨ ᱟᱬᱜᱚᱭᱟ᱾ ᱛᱚᱵᱮ ᱠᱟᱛᱮ ᱮᱱᱟ, ᱦᱮᱸ, ᱱᱟᱭᱠᱮ ᱨᱟᱪᱟ ᱨᱮᱜᱮ᱾ ᱱᱚᱣᱟ ᱫᱟᱸᱥᱟᱭ ᱥᱟᱞᱟᱜ ᱫᱚ ᱯᱟᱞᱮᱱ ᱱᱟᱭᱠᱮᱣᱟᱜ ᱚᱱᱠᱟᱱᱟᱜ ᱥᱟᱹᱜᱟᱹᱭ ᱵᱟᱹᱱᱩᱜ ᱟᱠᱟᱫ ᱛᱟᱭᱟ᱾ ᱟᱫᱚ ᱡᱮᱢᱚᱱ ᱚᱱᱟ ᱫᱚ ᱢᱮᱱᱮᱫ ᱨᱮᱦᱚᱸ, ᱡᱷᱚᱛᱚ ᱟᱛᱳ ᱨᱮᱫᱚ ᱡᱷᱚᱛᱚ ᱞᱮᱠᱟ ᱫᱚ ᱵᱟᱝ ᱠᱟᱱᱟ ᱛᱚ, ᱦᱮᱸ ᱥᱮ? ᱟᱫᱚ ᱡᱮᱦᱮᱛᱩ ᱱᱟᱭᱠᱮ ᱜᱮ ᱟᱛᱳ ᱨᱮᱱᱟᱜ, ᱟᱛᱳ ᱨᱮᱱ ᱩᱱᱤ ᱫᱚ ᱵᱚᱸᱜᱟ ᱵᱩᱨᱩ ᱠᱚᱭ ᱫᱮᱵᱟ ᱥᱮᱵᱟ ᱠᱚ ᱛᱟᱵᱚᱱᱟ, ᱦᱮᱸ ᱥᱮ? ᱟᱫᱚ ᱩᱱᱤᱜᱮ ᱱᱩᱠᱩ ᱜᱩᱨᱩ ᱠᱚᱦᱚᱸᱭ ᱥᱮᱵᱟ ᱞᱮᱠᱚ ᱠᱷᱟᱱ, ᱟᱫᱚ ᱚᱠᱚᱭ ᱠᱚᱣᱟᱜ ᱪᱚᱞ ᱤᱭᱟᱹ ᱜᱮ ᱛᱟᱠᱚᱣᱟ, ᱩᱱᱠᱩ ᱫᱚ ᱠᱚ, ᱩᱱᱠᱩ ᱠᱚ ᱫᱮᱵᱟ ᱥᱮᱵᱟ ᱠᱚᱜᱮᱭᱟ᱾ ᱟᱨ ᱡᱟᱦᱟᱸᱭ ᱡᱩᱫᱤ ᱱᱟᱭᱠᱮ ᱡᱩᱫᱤ ᱢᱮᱱᱟ, "ᱵᱟᱝ, ᱤᱧ ᱫᱚ ᱱᱩᱠᱩ ᱠᱚᱫᱚ ᱵᱟᱹᱧ ᱤᱭᱟᱹ ᱠᱚ ᱛᱟᱵᱚᱱᱟ", ᱛᱟᱦᱚᱞᱮ ᱩᱱ ᱨᱮᱫᱚ ᱟᱫᱚ ᱡᱟᱦᱟᱸᱭ ᱟᱛᱳ ᱨᱮ ᱜᱩᱨᱩ ᱠᱚᱠᱚ ᱥᱟᱵ ᱠᱚ ᱠᱷᱟᱱ, ᱩᱱᱠᱩ ᱠᱚ ᱥᱩᱱᱩᱢ ᱥᱤᱸᱫᱩᱨ ᱠᱚᱠᱚ ᱟᱬᱜᱚᱭᱟ᱾ ᱵᱟᱝᱠᱷᱟᱱ ᱱᱟᱭᱠᱮ ᱟᱬᱜᱚ ᱞᱮᱠᱷᱟᱱ ᱚᱱᱟ ᱦᱚᱸ ᱴᱷᱤᱠ ᱠᱟᱱ ᱜᱮᱭᱟ᱾ ᱱᱚᱝᱠᱟᱱᱟᱜ ᱪᱤᱛᱟᱹᱨ ᱵᱟᱝ ᱧᱮᱞ ᱟᱠᱟᱱᱟ, ᱡᱩᱫᱤᱭᱳ ᱚᱱᱟ ᱠᱷᱟᱹᱛᱤᱨ ᱜᱮ ᱱᱚᱜᱼᱚᱭ ᱱᱚᱣᱟ ᱠᱩᱠᱞᱤ ᱱᱟᱦᱟᱜ ᱦᱤᱡᱩᱜᱚᱜ ᱠᱟᱱᱟ᱾ ᱦᱮᱸ᱾ ᱡᱮ ᱛᱟᱦᱞᱮ ᱫᱷᱚᱨᱚᱢ ᱨᱮᱱᱟᱜ ᱠᱟᱹᱢᱤ ᱢᱟ ᱱᱟᱭᱠᱮ ᱜᱮᱭ ᱠᱟᱹᱢᱤᱭᱟ, ᱛᱟᱦᱞᱮ ᱡᱟᱦᱟᱸ ᱱᱟᱭᱠᱮ ᱵᱟᱭ ᱠᱟᱹᱢᱤᱭᱟ, ᱚᱱᱟ ᱫᱚ ᱟᱸᱫᱷᱟ ᱯᱟᱹᱛᱭᱟᱹᱣ ᱨᱮ ᱦᱤᱡᱩᱜᱼᱟ ᱥᱮ ᱚᱡᱷᱟ ᱯᱟᱴ ᱨᱮ ᱪᱟᱞᱟᱜᱼᱟ᱾ ᱟᱫᱚ ᱱᱚᱜᱼᱚᱭ ᱡᱮ ᱜᱩᱨᱩ ᱪᱮᱞᱟ ᱫᱤᱥᱚᱢ ᱥᱟᱸᱜᱷᱟᱨ, ᱟᱫᱚ ᱜᱩᱨᱩ ᱠᱚᱢᱟ ᱩᱱᱟᱹᱜ ᱜᱟᱱ ᱢᱮᱱᱟᱜ ᱟᱠᱟᱫ ᱠᱚᱣᱟ, ᱟᱫᱚ ᱪᱮᱞᱟ ᱠᱚᱫᱚ ᱪᱮᱫ ᱠᱚᱠᱚ ᱥᱮᱬᱟ ᱟᱠᱚᱣᱟ? ᱟᱫᱚ ᱱᱚᱜᱼᱚᱭ ᱪᱮᱞᱟ ᱠᱚᱫᱚ ᱱᱚᱜᱼᱚᱭ ᱡᱮ ᱚᱠᱟ ᱞᱮᱠᱟ ᱦᱚᱸᱜᱼᱚᱭ ᱡᱮᱢᱚᱱ ᱟᱵᱚ ᱵᱚᱱ ᱫᱤᱥᱚᱢ ᱵᱚᱱ ᱫᱟᱬᱟᱭᱮᱫᱟ, ᱩᱱ ᱦᱚᱸᱜᱼᱚᱭ ᱡᱮᱢᱚᱱ ᱦᱚᱸᱜᱼᱚᱭ ᱟᱵᱚ ᱵᱚᱱ ᱥᱟᱵ ᱢᱮ ᱫᱟᱸᱥᱟᱭ ᱤᱫᱤ ᱠᱟᱛᱮᱫ ᱜᱮᱵᱚᱱ ᱫᱤᱥᱚᱢ ᱵᱚᱱ ᱫᱟᱬᱟᱭᱮᱫᱟ, ᱩᱱᱠᱩ ᱚᱱᱮ ᱚᱱᱟ ᱥᱮᱨᱮᱧ ᱫᱩᱨᱟᱹᱝ ᱠᱚ ᱚᱱᱟ ᱪᱮᱛᱟᱱ ᱨᱮᱱᱟᱜ ᱜᱮ ᱚᱱᱟ ᱠᱚ ᱩᱱᱠᱩ ᱠᱚ ᱥᱮᱨᱮᱧ ᱟᱠᱚ᱾ ᱱᱚᱣᱟ ᱡᱚᱠᱷᱟᱜ ᱫᱚ ᱱᱚᱝᱠᱟ ᱠᱚ ᱥᱮᱨᱮᱧᱟ᱾ ᱦᱮᱸ, ᱟᱫᱚ ᱫᱟᱸᱥᱟᱭ ᱨᱮᱢᱟ ᱮᱠᱷᱮᱱ ᱠᱷᱟᱹᱞᱤ ᱱᱤᱭᱟᱹ ᱥᱩᱢᱩᱝ ᱢᱟ ᱵᱟᱝᱟ, ᱱᱚᱰᱮ ᱫᱚ ᱪᱮᱫ ᱠᱚ ᱢᱮᱱᱟ, ᱟᱵᱚᱱᱟᱜ ᱱᱟᱜᱟᱢ ᱠᱟᱛᱷᱟ ᱦᱚᱸ ᱥᱟᱵ ᱨᱟᱠᱟᱵ ᱢᱮᱱᱟᱜᱼᱟ᱾ ᱛᱟᱨᱯᱚᱨᱮ ᱫᱩᱞᱟᱹᱲ ᱨᱮᱱᱟᱜ ᱠᱟᱛᱷᱟ ᱠᱚᱦᱚᱸ ᱥᱟᱵ ᱨᱟᱠᱟᱵ ᱢᱮᱱᱟᱜᱼᱟ᱾ ᱢᱮᱱᱠᱷᱟᱱ ᱟᱵᱚ ᱡᱚᱠᱷᱚᱱ ᱫᱟᱸᱥᱟᱭ ᱮᱱᱮᱡ ᱵᱚᱱ ᱪᱟᱞᱟᱜᱼᱟ, ᱩᱱᱫᱚ ᱟᱭᱳᱼᱵᱟᱵᱟ ᱠᱚᱫᱚ ᱵᱟᱝ ᱠᱚ ᱛᱟᱦᱮᱱᱟ ᱛᱚ, ᱩᱱᱠᱩ ᱫᱚ ᱮᱠᱷᱮᱱ ᱟᱵᱚ ᱠᱚᱲᱟ ᱜᱤᱫᱽᱨᱟᱹ ᱠᱚᱠᱚ ᱛᱟᱦᱮᱱᱟᱠᱚ, ᱪᱮᱞᱟ ᱠᱚᱲᱟ ᱠᱚᱠᱚ ᱛᱟᱦᱮᱱᱟ᱾ ᱟᱫᱚ ᱦᱚᱸᱜᱼᱚᱭ ᱡᱮ ᱵᱷᱤᱱᱟᱹ ᱵᱷᱤᱱᱟᱹ ᱚᱠᱛᱚ ᱨᱮᱱᱟᱜ ᱠᱟᱛᱷᱟ, ᱦᱮᱸ ᱥᱮ, ᱫᱩᱠ ᱦᱟᱨᱠᱮᱛ ᱨᱮᱱᱟᱜ ᱠᱟᱛᱷᱟ ᱦᱚᱸᱠᱚ, ᱚᱱᱟ ᱡᱷᱚᱛᱚ ᱞᱮᱠᱟᱱᱟᱜ ᱠᱟᱛᱷᱟ ᱜᱮ ᱫᱟᱸᱥᱟᱭ ᱨᱮᱫᱚ ᱥᱟᱵ ᱨᱟᱠᱟᱵ ᱢᱮᱱᱟᱜ ᱟᱠᱟᱫᱟ᱾ ᱢᱮᱱᱠᱷᱟᱱ ᱫᱟᱸᱥᱟᱭ ᱨᱮᱱᱟᱜ ᱟᱵᱚᱣᱟᱜ ᱮᱛᱚᱦᱚᱵ ᱡᱟᱦᱟᱸ ᱠᱟᱱᱟ, ᱵᱮᱞ ᱵᱚᱨᱚᱱ ᱛᱟᱞᱟᱛᱮ ᱮᱛᱚᱦᱚᱵ᱾ ᱵᱮᱞ ᱵᱚᱨᱚᱱ ᱦᱤᱞᱳᱜᱟᱜ ᱥᱮᱨᱮᱧ ᱠᱚᱫᱚ ᱚᱠᱟ ᱞᱮᱠᱟ? ᱟᱫᱚ ᱱᱚᱣᱟ ᱨᱮ ᱮᱛᱚᱦᱚᱵ ᱫᱚ ᱦᱩᱭᱩᱜᱚᱜ ᱠᱟᱱᱟ, ᱯᱳᱭᱞᱳ ᱫᱚ ᱚᱱᱟ ᱟᱠᱷᱲᱟ ᱠᱚ ᱵᱮᱨᱮᱫᱟ᱾ ᱟᱠᱷᱲᱟ ᱟᱢ ᱡᱩᱫᱤ ᱵᱟᱢ ᱵᱮᱨᱮᱫᱟ, ᱛᱟᱦᱚᱞᱮ ᱡᱟᱦᱟᱱᱟᱜ ᱵᱮᱜᱷᱚᱴᱚᱱ ᱟᱹᱛᱷᱟᱹᱣᱲᱤᱢ ᱥᱮᱨᱮᱧ ᱞᱮᱠᱷᱟᱱ ᱚᱱᱟ ᱫᱚ ᱵᱟᱭ ᱡᱩᱛᱩᱜᱼᱟ, ᱚᱱᱟ ᱫᱚ ᱵᱮᱜᱷᱚᱴᱚᱱ ᱠᱚᱦᱚᱸ ᱦᱩᱭ ᱫᱟᱲᱮᱭᱟᱜᱼᱟ᱾ ᱚᱸᱰᱮ ᱡᱚᱠᱷᱚᱱ ᱡᱟᱦᱟᱱᱟᱜ ᱢᱟᱱᱮ ᱱᱤᱥᱴᱟᱹ ᱦᱚᱸᱠᱚ ᱩᱫᱩᱜ ᱫᱟᱲᱮᱭᱟᱜᱼᱟ, ᱦᱮᱸ, ᱡᱟᱦᱟᱱᱟᱜ ᱮᱴᱠᱮᱴᱚᱬᱮ ᱦᱚᱸᱠᱚ ᱩᱫᱩᱜ ᱫᱟᱲᱮᱭᱟᱜᱼᱟ᱾ ᱟᱫᱚ ᱡᱚᱠᱷᱚᱱ ᱱᱚᱣᱟ ᱵᱚᱱ ᱧᱮᱞ ᱠᱚᱜᱮᱭᱟ, ᱪᱮᱫᱟᱜ ᱥᱮ ᱱᱚᱰᱮ ᱟᱞᱮ ᱱᱚᱜᱼᱚᱭ ᱟᱞᱮ ᱫᱚ ᱱᱚᱰᱮ ᱵᱮᱱᱟᱜᱟᱹᱲᱭᱟᱹ ᱨᱮᱫᱚ ᱱᱩᱭ ᱟᱞᱮᱭᱤᱡ ᱡᱟᱦᱟᱸᱭ ᱱᱟᱭᱠᱮ ᱠᱟᱱ ᱛᱟᱞᱮᱭᱟᱭ, ᱩᱱᱤᱜᱮ ᱥᱩᱱᱩᱢ ᱥᱤᱸᱫᱩᱨ ᱫᱚᱭ ᱟᱬᱜᱚᱭᱟ᱾ ᱟᱫᱚ ᱧᱮᱞ ᱟᱠᱟᱱᱟ, ᱱᱚᱣᱟ ᱥᱩᱱᱩᱢ ᱥᱤᱸᱫᱩᱨ ᱟᱬᱜᱚ ᱦᱤᱞᱳᱜ ᱫᱚ, ᱦᱮᱸ, ᱱᱩᱠᱩ ᱫᱟᱸᱥᱟᱭ ᱜᱩᱨᱩ ᱠᱚᱦᱚᱸ ᱠᱚ ᱦᱮᱡ ᱜᱚᱫᱚᱜ ᱜᱮᱭᱟ ᱠᱚ᱾ ᱟᱫᱚ ᱩᱱ ᱡᱷᱚᱛᱚ ᱩᱱᱠᱩ ᱜᱩᱨᱩ ᱠᱚ ᱟᱫᱚ ᱠᱚ ᱡᱷᱚᱛᱚ ᱠᱚ ᱞᱟᱹᱭ ᱦᱚᱴᱚ ᱟᱢᱟ ᱠᱚ, ᱦᱮᱸ, ᱡᱮ ᱟᱯᱮ ᱡᱟᱦᱟᱸ ᱟᱹᱛᱩ ᱜᱮᱯᱮ ᱥᱮᱱᱚᱜᱼᱟ, ᱠᱚᱢ ᱠᱟᱛᱮ ᱱᱤᱱᱟᱹᱜ ᱜᱟᱱ ᱵᱷᱩᱣᱟᱹᱝ ᱫᱚ ᱤᱫᱤ ᱛᱚᱨᱟᱭ ᱯᱮ, ᱥᱩᱱᱩᱢ ᱥᱤᱸᱫᱩᱨ ᱟᱞᱚ ᱯᱮ ᱦᱤᱲᱤᱧᱟ, ᱢᱤᱫ ᱛᱮᱯᱮ ᱪᱟᱞᱟᱜᱼᱟ, ᱟᱨ ᱦᱟᱱᱛᱮ ᱱᱟᱛᱮ ᱟᱞᱚᱯᱮ ᱛᱟᱦᱮᱱᱟ᱾ ᱦᱚᱸᱜᱼᱚᱭ ᱡᱮ ᱟᱵᱚ ᱥᱩᱵᱷᱟᱥ ᱯᱚᱞᱞᱤ ᱵᱚᱱ ᱥᱮᱱ ᱮᱱᱟ, ᱦᱮᱸ, ᱧᱮᱞ ᱠᱚᱣᱟ ᱵᱚᱱ ᱟᱹᱰᱤ ᱩᱛᱟᱹᱨ ᱪᱮᱞᱟ ᱠᱚᱲᱟ ᱠᱚ ᱦᱟᱸᱰᱮ ᱯᱷᱟᱥᱟᱨ ᱯᱷᱩᱥᱩᱨ, ᱱᱟᱰᱮ ᱯᱷᱟᱥᱟᱨ ᱯᱷᱩᱥᱩᱨ, ᱦᱟᱸᱰᱮ ᱯᱩᱸᱜᱤ ᱠᱚᱠᱚ ᱧᱩᱭᱮᱫᱟ᱾ ᱦᱚᱸᱜᱼᱚ ᱱᱚᱣᱟ ᱡᱤᱱᱤᱥ ᱠᱚ, ᱢᱟᱱᱮ, ᱮᱠᱞᱟ ᱫᱩᱠᱞᱟᱹ ᱛᱟᱦᱮᱱ ᱫᱚ ᱵᱟᱝ ᱜᱟᱱᱚᱜᱼᱟ᱾ ᱱᱚᱣᱟ ᱩᱱᱠᱩ ᱜᱩᱨᱩ ᱠᱚ ᱚᱱᱟ ᱠᱚ ᱢᱮᱱ ᱮᱫᱟ ᱡᱮ ᱦᱚᱸᱜᱼᱚ ᱱᱚᱝᱠᱟ ᱪᱮᱫ ᱞᱮᱠᱟ ᱯᱮ ᱥᱮᱱᱚᱜ ᱠᱟᱱᱟ, ᱢᱮᱲᱦᱮᱫ ᱛᱤ ᱢᱮᱲᱦᱮᱫ ᱡᱟᱸᱜᱟ, ᱚᱱᱠᱟ ᱜᱮ ᱟᱨᱚ ᱨᱩᱣᱟᱹᱲ ᱦᱤᱡᱩᱜ ᱯᱮ᱾ ᱟᱨ ᱴᱷᱤᱠ ᱴᱷᱟᱠ ᱟᱯᱮ ᱛᱟᱦᱮᱱ ᱦᱩᱭᱩᱜ ᱛᱟᱯᱮᱭᱟ᱾ ᱮᱠᱞᱟ ᱫᱩᱠᱞᱟᱹ ᱫᱚ ᱛᱟᱦᱮᱱ, ᱮᱴᱟᱜ ᱟᱛᱳ ᱨᱮᱛᱚ ᱮᱠᱞᱟ ᱫᱩᱠᱞᱟᱹ ᱫᱚ ᱛᱟᱦᱮᱱ ᱫᱚ ᱵᱟᱝ ᱜᱟᱱᱚᱜᱼᱟ᱾ ᱦᱚᱸᱜᱼᱚ ᱱᱚᱝᱠᱟ ᱩᱱᱤ ᱫᱤᱥᱟᱹᱱᱟᱭ ᱮᱢᱟᱢ ᱠᱟᱱᱟ᱾ ᱛᱟᱨᱯᱚᱨᱮ ᱟᱨ ᱡᱚᱠᱷᱚᱱ ᱯᱮ ᱥᱮᱱᱚᱜᱼᱟ, ᱦᱚᱸᱜᱼᱚᱭ ᱟᱯᱮᱭᱟᱜ ᱥᱟᱯᱟᱵ ᱠᱚ, ᱡᱮᱢᱚᱱ ᱦᱚᱸᱜᱼᱚᱭ ᱟᱵᱚ ᱵᱚᱱ ᱥᱮᱱᱚᱜ ᱠᱷᱟᱱ ᱫᱚ ᱴᱷᱮᱠᱟ ᱛᱟᱦᱮᱱ ᱛᱟᱵᱚᱱᱟ, ᱦᱮᱸ, ᱟᱨ ᱟᱵᱚ ᱫᱚ ᱡᱚᱠᱷᱚᱱ ᱵᱚᱱ ᱪᱟᱞᱟᱜ ᱠᱟᱱᱟ, ᱠᱚᱭ ᱡᱩᱜᱤ ᱠᱟᱱᱟ ᱵᱚᱱ ᱩᱱ ᱫᱚ, ᱦᱮᱸ, ᱟᱨ ᱥᱩᱱᱩᱢ ᱥᱤᱸᱫᱩᱨ ᱛᱟᱦᱮᱱ ᱛᱟᱵᱚᱱᱟ, ᱥᱟᱠᱚᱢ ᱠᱚ ᱛᱟᱦᱮᱱᱟ, ᱢᱟᱱᱮ ᱡᱟᱦᱟᱸ ᱜᱩᱨᱩ ᱠᱚᱣᱟᱜ ᱡᱟᱦᱟᱸ ᱟᱠᱚᱣᱟᱜ ᱞᱟᱹᱠᱛᱤ ᱛᱮᱱᱟᱜ ᱛᱟᱠᱚ᱾ ᱡᱩᱫᱤ ᱡᱟᱦᱟᱸ ᱨᱮ ᱟᱵᱚ ᱮᱱᱮᱡ ᱥᱮᱨᱮᱧ ᱵᱚᱱ ᱥᱮᱱ ᱟᱠᱟᱱᱟ, ᱚᱸᱰᱮ ᱡᱩᱫᱤ ᱡᱟᱦᱟᱸ ᱞᱮᱠᱟ ᱜᱩᱨᱩ ᱠᱚᱠᱚ ᱦᱮᱡ ᱞᱮᱱ ᱛᱟᱵᱚᱱ ᱠᱷᱟᱱ, ᱥᱮᱨᱮᱧ ᱨᱟᱹᱥᱠᱟᱹ ᱛᱟᱞᱟ ᱛᱮᱦᱚᱸ ᱠᱚ ᱦᱮᱡ ᱜᱚᱫᱚᱜ ᱜᱮᱭᱟ᱾ ᱦᱮᱡ ᱞᱮᱱᱠᱷᱟᱱᱮ ᱟᱫᱚ ᱚᱱᱟ ᱥᱟᱠᱚᱢ ᱠᱚᱠᱚ ᱠᱷᱚᱡᱚᱜ ᱟᱠᱚ, ᱠᱟᱡᱮ ᱚᱱᱟ ᱥᱟᱠᱚᱢ ᱠᱚᱫᱚ ᱚᱱᱟ ᱠᱚ ᱡᱷᱚᱛᱚ ᱥᱟᱹᱛ ᱥᱟᱯᱲᱟᱣ ᱛᱟᱦᱮᱱ ᱢᱟ ᱟᱨᱠᱤ᱾ ᱥᱤᱠᱩᱣᱟᱹᱨ ᱢᱟᱲᱟᱨ ᱠᱚ ᱱᱚᱣᱟ ᱡᱷᱚᱛᱚ ᱴᱷᱤᱠ ᱴᱷᱟᱠ ᱛᱟᱦᱮᱱ ᱢᱟ, ᱟᱵᱚ ᱢᱤᱫ ᱛᱮᱵᱚᱱ ᱪᱟᱞᱟᱜ ᱠᱟᱱᱟ, ᱢᱤᱫ ᱛᱮᱵᱚᱱ ᱨᱩᱣᱟᱹᱲᱟ, ᱵᱟᱥ᱾ ᱦᱮᱸ, ᱱᱤᱝᱠᱟᱹ᱾ ᱱᱚᱣᱟ ᱫᱟᱸᱥᱟᱭ ᱨᱮ ᱢᱤᱫᱴᱟᱝ ᱠᱟᱛᱷᱟ ᱟᱸᱡᱚᱢᱚᱜᱚᱜᱼᱟ, ᱵᱟᱝᱢᱟ ᱫᱟᱸᱥᱟᱭ ᱫᱟᱬᱟᱱ ᱠᱚᱲᱟ ᱠᱚ ᱡᱟᱦᱟᱸᱭ ᱠᱚ ᱦᱩᱭᱩᱜ ᱠᱚᱜᱼᱟ, ᱟᱛᱳ ᱟᱛᱳ ᱠᱚ ᱪᱟᱞᱟᱜᱼᱟ ᱛᱚ, ᱟᱫᱚ ᱵᱟᱝᱢᱟ ᱵᱟᱱ ᱠᱚᱣᱟ ᱠᱚ᱾ ᱱᱚᱣᱟ ᱠᱟᱛᱷᱟ ᱨᱮᱱᱟᱜ ᱛᱤᱱᱟᱹᱜ ᱥᱟᱹᱨᱤ ᱟᱨ ᱪᱮᱫ ᱞᱮᱠᱟ ᱜᱮ ᱵᱟᱝ ᱠᱚ ᱵᱟᱱ? ᱟᱫᱚ ᱱᱚᱣᱟ ᱫᱚ ᱧᱮᱞ ᱫᱚ ᱦᱟᱸᱜ ᱵᱟᱝ ᱧᱮᱞ ᱟᱠᱟᱱᱟ ᱛᱚ, ᱦᱮᱸ, ᱠᱷᱟᱹᱞᱤ ᱱᱩᱠᱩ ᱜᱩᱨᱩ ᱠᱚᱴᱷᱮᱱ ᱠᱷᱚᱱ ᱜᱮ ᱟᱸᱡᱚᱢ ᱵᱟᱲᱟ ᱟᱠᱟᱱ, ᱢᱟᱱᱮ ᱟᱞᱮ ᱨᱮᱱ ᱡᱟᱦᱟᱸᱭ ᱜᱩᱨᱩ ᱠᱚᱠᱚ ᱛᱟᱦᱮᱸ ᱞᱮᱱᱟ, ᱤᱧ ᱡᱟᱦᱟᱸᱭ ᱜᱩᱨᱩ ᱠᱚᱴᱷᱮᱱ ᱠᱷᱚᱱᱤᱧ ᱥᱮᱬᱟ ᱟᱠᱟᱫᱟ, ᱦᱮᱸ, ᱤᱧ ᱦᱚᱧ ᱟᱸᱡᱚᱢ ᱵᱟᱲᱟ ᱟᱠᱟᱫ ᱜᱮᱭᱟ ᱡᱮ ᱵᱟᱝᱢᱟ ᱱᱚᱣᱟ ᱠᱚᱞᱜᱟ ᱨᱮ ᱥᱮᱸᱜᱮᱞ ᱠᱚ ᱫᱷᱚᱨᱟᱣ ᱜᱚᱫᱚᱜ ᱜᱮᱭᱟ ᱟᱨᱠᱤ᱾ ᱦᱮᱸ, ᱟᱫᱚ ᱚᱱᱟ ᱫᱚ ᱡᱩᱫᱤ, ᱢᱮᱱᱠᱷᱟᱱ ᱚᱱᱟ ᱫᱚ ᱩᱱᱠᱩ ᱚᱱᱠᱟᱱ ᱡᱩᱫᱤ ᱢᱟᱱᱮ ᱦᱤᱥᱟᱹ ᱥᱩᱭᱟᱹ ᱛᱟᱦᱮᱸ ᱞᱮᱱᱠᱷᱟᱱ ᱛᱚᱵᱮ ᱮᱱᱟᱜ ᱜᱮ ᱚᱱᱟ ᱫᱚ ᱦᱩᱭᱩᱜᱼᱟ᱾ ᱟᱨ ᱵᱟᱝᱠᱷᱟᱱ ᱟᱵᱚᱱᱟᱜ ᱫᱟᱸᱥᱟᱭ ᱨᱮᱢᱟ, ᱫᱟᱸᱥᱟᱭ ᱨᱮᱫᱚ ᱟᱵᱚ ᱫᱚ ᱦᱤᱥᱟᱹ ᱥᱩᱭᱟᱹ ᱨᱮᱱᱟᱜ ᱠᱟᱛᱷᱟ ᱫᱚ ᱚᱱᱟ ᱫᱚ ᱵᱟᱝ ᱠᱟᱱᱟ᱾ ᱪᱮᱫᱟᱜ ᱥᱮ ᱚᱱᱟ ᱠᱚᱦᱚᱸ ᱥᱮᱨᱮᱧ ᱫᱩᱨᱟᱹᱝ ᱛᱟᱞᱟᱛᱮ ᱢᱮᱱᱟᱜ ᱜᱮᱭᱟ᱾ ᱡᱮ ᱩᱱᱠᱤᱱ ᱠᱤᱱ ᱞᱟᱹᱭᱫᱟ, "ᱜᱩᱨᱩ ᱜᱩᱨᱩ ᱦᱳ, ᱛᱚᱠᱚᱭ ᱜᱩᱨᱩ ᱞᱟᱝ ᱧᱟᱯᱟᱢᱮᱱᱟ, ᱫᱮ ᱜᱩᱨᱩ ᱦᱳ, ᱫᱮᱞᱟᱝ ᱡᱚᱯᱚᱦᱟᱨ᱾" ᱢᱮᱱᱫᱚ ᱟᱹᱠᱤᱱ ᱠᱤᱱ ᱡᱚᱯᱚᱦᱟᱨ ᱠᱟᱱᱟ᱾ ᱟᱨ ᱡᱚᱠᱷᱚᱱ ᱦᱚᱭᱛᱳ ᱵᱟᱠᱷᱟᱱ ᱤᱧ ᱦᱚᱧ ᱧᱮᱞ ᱤᱭᱟᱹ ᱟᱠᱟᱫ ᱠᱚᱜᱮᱭᱟ, ᱡᱚᱠᱷᱚᱱ ᱟᱞᱮ ᱦᱩᱰᱤᱧ ᱜᱮᱞᱮ ᱛᱟᱦᱮᱸ ᱠᱟᱱᱟ, ᱩᱱ ᱧᱮᱞ ᱟᱠᱟᱱ ᱜᱮᱭᱟ ᱡᱮ ᱟᱨ ᱢᱤᱫᱴᱟᱹᱝ ᱟᱛᱳ ᱨᱮ ᱫᱚᱞ ᱠᱚ ᱦᱮᱡ ᱟᱠᱟᱱᱟ ᱠᱚ, ᱦᱮᱸ, ᱟᱨ ᱟᱵᱚ ᱦᱚᱸᱵᱚᱱ ᱥᱮᱱ ᱟᱠᱟᱱᱟ, ᱦᱮᱸ ᱥᱮ᱾ ᱟᱫᱚ ᱱᱚᱝᱠᱟ ᱠᱚ ᱢᱮᱱᱟ ᱡᱮ ᱵᱟᱝ, ᱩᱱᱠᱩ ᱠᱚ ᱚᱱᱟ ᱚᱲᱟᱜ ᱨᱮᱠᱚ ᱵᱚᱞᱚ ᱟᱠᱟᱱᱟ, ᱚᱸᱰᱮ ᱫᱚ ᱵᱟᱵᱚᱱ ᱪᱟᱞᱟᱜᱼᱟ, ᱦᱮᱸ ᱥᱮ᱾ ᱢᱮᱱᱠᱷᱟᱱ ᱟᱫᱚ ᱱᱚᱝᱠᱟ ᱜᱮ ᱤᱭᱟᱹᱧ ᱧᱮᱞ ᱟᱠᱟᱫ ᱠᱚᱣᱟ ᱡᱮ ᱵᱟᱝᱟ, ᱩᱱᱠᱩ ᱠᱚ ᱵᱚᱞᱚ ᱟᱠᱟᱱᱟ ᱢᱮᱱᱛᱮ ᱟᱵᱚ ᱵᱟᱵᱚᱱ ᱪᱟᱞᱟᱜᱼᱟ, ᱚᱱᱟ ᱠᱟᱛᱷᱟ ᱫᱚ ᱵᱟᱝ᱾ ᱚᱸᱰᱮ ᱦᱚᱸ ᱟᱵᱚ ᱦᱚᱸᱵᱚᱱ, ᱩᱱᱠᱩ ᱚᱸᱰᱮ ᱵᱚᱱ ᱮᱱᱮᱡ ᱟᱵᱚᱱ᱾ ᱮᱱᱮᱡ ᱟᱵᱚᱱ ᱪᱮᱫ? ᱟᱫᱚ ᱦᱚᱸᱜᱼᱚᱭ ᱠᱤᱱ ᱡᱚᱯᱚᱦᱟᱨᱮᱱ ᱫᱚ ᱜᱩᱨᱩ, ᱜᱩᱨᱩ ᱡᱟᱦᱟᱸᱭ ᱜᱮ, ᱦᱟᱹᱱᱤ ᱦᱚᱸᱭ ᱟᱹᱭᱩᱨ ᱟᱠᱟᱫ ᱠᱚᱣᱟ ᱛᱚ ᱢᱤᱫᱴᱤᱡ ᱜᱩᱨᱩ, ᱟᱨ ᱟᱵᱚ ᱦᱚᱸᱭ ᱟᱹᱭᱩᱨ ᱟᱠᱟᱫ ᱵᱚᱱᱟ᱾ ᱢᱮᱱᱠᱷᱟᱱ ᱚᱱᱮ ᱠᱤᱱ ᱧᱟᱯᱟᱢ ᱮᱱᱟ ᱛᱚ, ᱧᱟᱯᱟᱢ ᱠᱟᱛᱮ ᱠᱤᱱ ᱡᱚᱯᱚᱦᱟᱨ ᱮᱱᱟ᱾ ᱟᱨ ᱵᱩᱜᱤ ᱡᱩᱫᱟᱹ ᱠᱤᱱ ᱠᱩᱞᱤ ᱠᱩᱯᱩᱞᱤᱭᱮᱱᱟ ᱠᱤᱱ, ᱦᱮᱸ ᱥᱮ? ᱠᱩᱞᱤ ᱠᱩᱯᱩᱞᱤᱭᱮᱱᱟ ᱠᱚ᱾ ᱟᱨ ᱤᱱᱟᱹ ᱠᱟᱛᱮ ᱟᱠᱚᱣᱟᱜ ᱚᱱᱟ ᱡᱟᱦᱟᱸ ᱴᱷᱮᱠᱟ, ᱡᱟᱦᱟᱸ ᱜᱮ ᱟᱵᱚ ᱠᱚᱭ ᱠᱚ ᱮᱢ ᱟᱠᱟᱫ ᱵᱚᱱᱟ, ᱟᱵᱚ ᱫᱚ ᱪᱮᱫ ᱠᱚᱭ ᱠᱚᱠᱚ ᱮᱢᱟ ᱵᱚᱱᱟ? ᱡᱮ ᱦᱳᱲᱳ ᱠᱚ ᱮᱢᱚᱜᱼᱟ ᱟᱨ ᱪᱟᱣᱞᱮ ᱠᱚᱠᱚ ᱮᱢᱚᱜᱼᱟ, ᱵᱮᱥᱤ ᱫᱚ ᱦᱳᱲᱳ ᱜᱮ᱾ ᱦᱮᱸ, ᱟᱵᱚ ᱫᱚ ᱪᱟᱥᱵᱟᱥ ᱨᱮᱱ ᱤᱭᱟᱹ ᱠᱟᱱᱟ ᱵᱚᱱ, ᱦᱚᱲ ᱠᱟᱱᱟ ᱵᱚᱱ᱾ ᱦᱮᱸ, ᱦᱳᱲᱳ ᱜᱮᱠᱚ ᱮᱢᱚᱜᱼᱟ᱾ ᱟᱫᱚ ᱚᱱᱟ ᱡᱚᱠᱷᱟᱜ ᱨᱮ ᱦᱟᱱᱠᱩᱣᱟᱜ ᱴᱷᱮᱠᱟ ᱨᱮᱱᱟᱜ ᱯᱮ ᱟᱸᱡᱽᱞᱮ ᱦᱳᱲᱳ ᱟᱵᱚᱱᱟᱜ ᱴᱷᱮᱠᱟ ᱨᱮ ᱩᱪᱟᱹᱲ ᱮᱱᱟ, ᱟᱵᱚᱱᱟᱜ ᱴᱷᱮᱠᱟ ᱨᱮᱱᱟᱜ ᱯᱮ ᱟᱸᱡᱽᱞᱮ ᱦᱳᱲᱳ ᱩᱱᱠᱩᱣᱟᱜ ᱴᱷᱮᱠᱟ ᱨᱮᱵᱚᱱ ᱩᱪᱟᱹᱲ ᱠᱮᱫᱟ᱾ ᱟᱨ ᱟᱵᱚᱱᱟᱜ ᱥᱤᱸᱫᱩᱨ ᱛᱮ ᱩᱱᱠᱩᱣᱟᱜ ᱴᱷᱮᱠᱟ ᱚᱱᱟ ᱠᱟᱹᱡ ᱵᱚᱱ ᱥᱤᱸᱫᱩᱨ ᱟᱫᱟ ᱵᱚᱱ, ᱩᱱᱠᱩᱣᱟᱜ ᱥᱤᱸᱫᱩᱨ ᱛᱮ ᱟᱵᱚᱱᱟᱜ ᱴᱷᱮᱠᱟ ᱵᱚᱱ ᱥᱤᱸᱫᱩᱨ ᱟᱫᱟ᱾ ᱦᱚᱸᱜᱼᱚᱭ ᱡᱮ ᱢᱤᱫᱴᱤᱡ ᱵᱟᱨᱭᱟ ᱵᱚᱱ ᱧᱟᱯᱟᱢ, ᱱᱚᱣᱟ ᱫᱚ ᱟᱹᱰᱤ ᱱᱟᱯᱟᱭ ᱠᱟᱛᱷᱟ ᱠᱟᱱᱟ ᱟᱨᱠᱤ᱾ ᱚᱱᱟ ᱫᱚ ᱥᱩᱞᱩᱠ ᱨᱮᱱᱟᱜ, ᱱᱚᱰᱮ ᱫᱚ ᱡᱟᱦᱟᱱ ᱦᱤᱥᱟᱹ ᱥᱩᱭᱟᱹ ᱨᱮᱱᱟᱜ ᱠᱟᱛᱷᱟ ᱜᱮ ᱵᱟᱝ ᱠᱟᱱᱟ ᱟᱨᱠᱤ᱾ ᱟᱫᱚ ᱦᱚᱸᱜᱼᱚ ᱱᱚᱝᱠᱟᱛᱮ ᱚᱱᱟ ᱫᱚ ᱤᱭᱟᱹ ᱨᱮᱱᱟᱜ ᱤᱭᱟᱹ ᱦᱩᱭᱩᱜᱼᱟ᱾ ᱟᱫᱚ ᱚᱱᱮ ᱚᱱᱟᱜᱮ, ᱡᱚᱠᱷᱚᱱ ᱵᱟᱨᱭᱟ ᱜᱩᱨᱩ ᱠᱤᱱ ᱧᱟᱯᱟᱢ ᱮᱱᱟ ᱥᱮ ᱵᱟᱨᱭᱟ ᱜᱩᱨᱩ ᱨᱮᱱ ᱪᱮᱞᱟ ᱠᱤᱱ ᱧᱟᱯᱟᱢ ᱮᱱᱟ, ᱩᱱ ᱚᱠᱛᱚ ᱨᱮᱱᱟᱜ ᱥᱮᱨᱮᱧ ᱚᱠᱟ ᱞᱮᱠᱟ ᱡᱩᱫᱤ ᱢᱤᱫᱴᱟᱝ ᱚᱞ? ᱟᱫᱚ ᱴᱷᱤᱠ ᱜᱮᱭᱟ᱾ ᱦᱟᱭ ᱨᱮ, ᱦᱟᱭ ᱨᱮ, ᱜᱩᱨᱩ, ᱜᱩᱨᱩ, ᱛᱚᱠᱚᱭ ᱜᱩᱨᱩ ᱞᱟᱝ ᱧᱟᱯᱟᱢᱮᱱᱟ᱾ ᱜᱩᱨᱩ, ᱜᱩᱨᱩ, ᱛᱚᱠᱚᱭ ᱜᱩᱨᱩ ᱞᱟᱝ ᱧᱟᱯᱟᱢᱮᱱᱟ᱾ ᱜᱩᱨᱩ, ᱜᱩᱨᱩ, ᱫᱮᱞᱟᱝ ᱡᱚᱯᱚᱦᱟᱨ᱾ ᱟᱫᱚ ᱟᱹᱠᱤᱱᱟᱜ ᱟᱫᱚ ᱧᱩᱛᱩᱢ ᱚᱱᱟ ᱥᱮᱨᱮᱧ ᱛᱟᱞᱟ ᱛᱮᱜᱮ ᱚᱱᱟ ᱠᱤᱱ ᱟᱫᱚ ᱠᱤᱱ ᱢᱮᱱᱟ ᱡᱮ, "ᱤᱧ ᱫᱚ ᱱᱩᱭ ᱠᱟᱹᱱᱟᱹᱧ, ᱱᱩᱭ ᱦᱚᱸ ᱱᱩᱭ ᱠᱟᱱᱟᱭ, ᱟᱫᱚ ᱫᱮ ᱵᱟᱱᱟ ᱦᱚᱲ ᱞᱟᱝ ᱡᱚᱯᱚᱦᱟᱨᱟ᱾" ᱟᱫᱚ ᱚᱱᱟ ᱠᱤᱱ ᱡᱚᱯᱚᱦᱟᱨ ᱮᱱᱟ ᱠᱤᱱ ᱟᱨᱠᱤ᱾ ᱟᱫᱚ ᱦᱚᱸᱜᱼᱚ ᱱᱚᱝᱠᱟ ᱚᱱᱟ ᱤᱭᱟᱹ ᱨᱮᱱᱟᱜ᱾ ᱢᱮᱱᱠᱷᱟᱱ ᱱᱚᱜᱼᱚᱭ ᱱᱚᱣᱟ ᱫᱟᱸᱥᱟᱭ ᱨᱮ ᱪᱮᱫᱟᱜ ᱠᱩᱲᱤ ᱜᱤᱫᱟᱹᱨ ᱫᱚ ᱵᱟᱠᱚ ᱪᱟᱞᱟᱜᱼᱟ, ᱠᱚᱲᱟ ᱜᱤᱫᱟᱹᱨ ᱜᱮ ᱫᱟᱸᱥᱟᱭ ᱫᱟᱬᱟᱱ ᱠᱚ ᱪᱟᱞᱟᱜᱼᱟ? ᱟᱫᱚ ᱪᱮᱫᱟᱜ ᱵᱟᱠᱚ ᱤᱫᱤ ᱠᱚᱣᱟ? ᱟᱨ ᱱᱚᱣᱟ ᱦᱚᱸ ᱢᱤᱫᱴᱟᱝ ᱠᱟᱛᱷᱟ, ᱟᱭᱳ ᱦᱚᱲ ᱵᱟᱠᱚ ᱤᱫᱤ ᱠᱚᱣᱟ, ᱢᱮᱱᱠᱷᱟᱱ ᱟᱭᱳ ᱦᱚᱲᱟᱜ ᱵᱮᱥ ᱛᱮ ᱪᱮᱫᱟᱜ ᱠᱚ ᱪᱟᱞᱟᱜᱼᱟ? ᱟᱫᱚ ᱱᱚᱣᱟ ᱦᱚᱸ ᱠᱚ ᱢᱮᱱᱮᱜᱼᱟ ᱡᱮ ᱡᱷᱚᱛᱚ ᱜᱮᱛᱚ ᱟᱵᱚᱱᱟᱜ ᱢᱟᱱᱮ ᱵᱤᱱᱛᱤ ᱠᱷᱚᱱ ᱜᱮᱛᱚ ᱦᱮᱡ ᱟᱠᱟᱱ ᱛᱟᱵᱚᱱᱟ, ᱦᱮᱸ ᱥᱮ? ᱡᱟᱦᱟᱸ ᱛᱤᱱ ᱜᱩᱰᱤᱡ ᱜᱮᱵᱚᱱ ᱵᱟᱲᱟᱭ ᱧᱟᱢ ᱮᱫᱟ, ᱦᱮᱸ᱾ ᱟᱫᱚ ᱯᱟᱹᱦᱤᱞᱚᱜ ᱵᱟᱝᱢᱟ ᱡᱮ ᱚᱱᱠᱟᱱ ᱡᱚᱫᱷᱟ ᱠᱚ ᱛᱟᱦᱮᱸ ᱞᱮᱱ ᱛᱟᱵᱚᱱᱟ᱾ ᱟᱫᱚ ᱟᱨ ᱢᱤᱫᱴᱟᱝ ᱦᱩᱭᱩᱜᱚᱜ ᱠᱟᱱᱟ, ᱟᱵᱚ ᱪᱮᱛᱟᱱ ᱨᱮᱦᱚᱸ ᱮᱴᱟᱜ ᱠᱚᱣᱟᱜ ᱢᱤᱫᱴᱤᱡ ᱚᱱᱟ ᱤᱭᱟᱹ ᱛᱟᱦᱮᱸ ᱞᱮᱱᱟ, ᱢᱟᱱᱮ ᱟᱵᱚ ᱪᱮᱛᱟᱱ ᱨᱮ ᱢᱟᱱᱮ ᱱᱟᱦᱟᱪᱟᱨ ᱨᱮᱱᱟᱜ ᱛᱟᱦᱮᱸ ᱞᱮᱱᱟ ᱟᱨᱠᱤ᱾ ᱟᱫᱚ ᱡᱚᱠᱷᱚᱱ ᱚᱱᱠᱟᱱ ᱚᱠᱛᱮ ᱨᱮ ᱟᱫᱚ ᱱᱩᱠᱩ ᱠᱚᱲᱟ ᱜᱤᱫᱽᱨᱟᱹ ᱠᱚ ᱢᱟᱱᱮ ᱧᱮᱞ ᱮᱫᱟ ᱠᱚ ᱡᱮ ᱱᱩᱠᱩ ᱠᱩᱲᱤ ᱜᱤᱫᱽᱨᱟᱹ ᱪᱮᱛᱟᱱ ᱨᱮᱫᱚ ᱡᱟᱦᱟᱱᱟᱜ ᱚᱱᱠᱟᱱᱟᱜ ᱵᱮᱵᱟᱹᱲᱤᱡ ᱫᱚ ᱵᱟᱝ ᱦᱩᱭᱩᱜ ᱠᱟᱱᱟ, ᱢᱮᱱᱠᱷᱟᱱ ᱠᱚᱲᱟ ᱜᱤᱫᱽᱨᱟᱹ ᱪᱮᱛᱟᱱ ᱨᱮ ᱚᱱᱟ ᱤᱭᱟᱹ ᱠᱚ ᱦᱩᱭᱩᱜ, ᱩᱱᱠᱩ ᱠᱚ ᱧᱮᱞ ᱞᱮᱠᱚ ᱠᱷᱟᱱ ᱜᱮ ᱥᱟᱵᱮᱫ ᱠᱚᱣᱟ ᱠᱚ᱾ ᱦᱮᱸ, ᱡᱮᱢᱚᱱ ᱥᱟᱵ ᱢᱮ ᱚᱱᱟ ᱢᱤᱫᱴᱟᱝ ᱫᱟᱹᱭᱠᱟᱹ ᱞᱮᱠᱟ ᱞᱟᱹᱭ ᱜᱟᱱᱚᱜᱼᱟ, ᱦᱟᱱᱮ ᱜᱩᱨᱩ ᱜᱚᱢᱠᱮᱭᱟᱜ ᱠᱷᱮᱨᱣᱟᱲ ᱵᱤᱨ ᱜᱟᱭᱟᱱ ᱨᱮᱦᱚᱸ ᱚᱱᱟ ᱠᱟᱛᱷᱟ ᱫᱚ ᱱᱟᱥᱮᱱᱟᱜ ᱫᱚ ᱢᱮᱱᱟᱜ ᱜᱮᱭᱟ᱾ ᱦᱮᱸ, ᱱᱩᱠᱩ ᱢᱟᱹᱱᱢᱤ ᱫᱟᱹᱱᱢᱤ ᱠᱚ ᱡᱚᱠᱷᱚᱱ ᱠᱚ ᱨᱟᱯᱟᱪᱟᱜᱚᱜ ᱠᱟᱱᱟ ᱠᱚ, ᱱᱩᱠᱩ ᱫᱟᱹᱱᱢᱤ ᱠᱚ ᱱᱩᱠᱩ ᱢᱟᱹᱱᱢᱤ ᱦᱚᱯᱚᱱ ᱠᱚ ᱧᱟᱢ ᱞᱮᱠᱚ ᱠᱷᱟᱱ ᱜᱮ ᱥᱟᱵᱮᱫ ᱠᱚᱣᱟ ᱠᱚ ᱟᱨ ᱟᱠᱚᱭᱤᱡ ᱦᱟᱱᱮ ᱫᱟᱱᱢᱟᱹᱭ ᱴᱷᱮᱱ ᱠᱚ ᱵᱚᱸᱜᱟᱭᱮᱫ ᱠᱚᱣᱟ ᱠᱚ᱾ ᱦᱮᱸ ᱥᱮ? ᱟᱫᱚ ᱢᱮᱱᱠᱷᱟᱱ ᱟᱫᱚ ᱛᱟᱦᱚᱞᱮ ᱚᱸᱰᱮ ᱠᱷᱚᱱ ᱵᱟᱧᱪᱟᱣ ᱦᱩᱭᱩᱜ ᱛᱟᱠᱚᱣᱟ ᱛᱚ᱾ ᱦᱮᱸ, ᱟᱨ ᱚᱱᱮ ᱚᱱᱟ ᱵᱟᱧᱪᱟᱣ ᱦᱚᱛᱮᱡ ᱛᱮᱜᱮ ᱞᱟᱹᱭ ᱫᱟᱢ, ᱢᱮᱱ ᱫᱟᱠᱚ ᱡᱮ ᱩᱱᱤ ᱠᱩᱲᱤ ᱦᱚᱯᱚᱱ ᱪᱮᱛᱟᱱ ᱨᱮᱫᱚ ᱡᱟᱦᱟᱱᱟᱜ ᱚᱱᱠᱟᱱᱟᱜ ᱫᱚ ᱵᱟᱝ ᱦᱩᱭ ᱞᱮᱱᱟ, ᱢᱮᱱᱠᱷᱟᱱ ᱱᱩᱠᱩ ᱠᱚᱲᱟ ᱜᱤᱫᱽᱨᱟᱹ ᱫᱚᱠᱚ ᱧᱟᱢᱮᱫ ᱠᱚ ᱠᱷᱟᱱ ᱜᱮᱠᱚ ᱤᱭᱟᱹᱭᱮᱫ ᱠᱚᱣᱟ ᱠᱚ, ᱥᱟᱵᱮᱫ ᱠᱚᱣᱟ ᱠᱚ ᱟᱨ ᱚᱱᱠᱟ ᱩᱱᱠᱩ ᱠᱚ ᱵᱚᱸᱜᱟᱭᱮᱫ ᱠᱚᱣᱟ ᱠᱚ᱾ ᱟᱫᱚ ᱱᱚᱜᱼᱚ ᱱᱚᱣᱟ ᱠᱷᱚᱱ ᱵᱟᱧᱪᱟᱣ ᱞᱟᱹᱜᱤᱫ ᱛᱮᱜᱮ, ᱟᱛᱛᱚᱨᱚᱠᱠᱷᱟᱨᱛᱷᱚ, ᱢᱟᱱᱮ ᱟᱠᱚ ᱵᱟᱧᱪᱟᱣ ᱞᱟᱹᱜᱤᱫ ᱛᱮᱜᱮ ᱚᱱᱟ ᱤᱭᱟᱹ ᱫᱚᱠᱚ, ᱱᱚᱣᱟ ᱵᱷᱩᱣᱟᱹᱝ ᱠᱚᱫᱚ ᱠᱚ ᱥᱤᱨᱡᱟᱹᱣ ᱠᱟᱫᱟ ᱠᱚ᱾ ᱟᱨ ᱚᱱᱟ ᱨᱮᱫᱚ ᱚᱱᱮ ᱡᱟᱦᱟᱸ ᱦᱚᱛᱚᱫ ᱨᱮᱱᱟᱜ ᱵᱷᱩᱣᱟᱹᱝ ᱠᱚ ᱡᱩᱛ ᱟᱠᱟᱫ, ᱚᱱᱟ ᱨᱮᱫᱚ ᱥᱟᱨ ᱠᱚ ᱫᱚᱦᱚ ᱞᱮᱫ ᱛᱟᱠᱚᱣᱟ, ᱚᱱᱟ ᱫᱚ ᱟᱜ ᱠᱟᱱᱟ᱾ ᱟᱫᱚ ᱡᱟᱦᱟᱸᱭ ᱟᱨ ᱟᱠᱚ ᱫᱚ ᱚᱱᱟ ᱤᱭᱟᱹ ᱵᱮᱥᱛᱮ ᱟᱫᱚ ᱠᱚ ᱛᱟᱦᱮᱸ ᱞᱮᱱᱟ ᱠᱚ ᱠᱩᱲᱤ ᱦᱚᱯᱚᱱᱟᱜ᱾ ᱟᱨ ᱚᱱᱠᱟ ᱠᱟᱛᱮᱫ ᱩᱱᱠᱩ ᱠᱚ ᱥᱟᱸᱜᱷᱟᱨ ᱮᱫᱟ ᱠᱚ, ᱦᱮᱸ, ᱩᱱᱠᱩ ᱟᱨ ᱱᱚᱜᱼᱚ ᱱᱚᱝᱠᱟ ᱠᱟᱛᱮᱫ ᱠᱚ ᱩᱱᱠᱩ ᱠᱚ ᱫᱟᱬᱟ ᱟᱠᱟᱫᱟ ᱠᱚ ᱟᱨ ᱠᱚ ᱵᱟᱧᱪᱟᱣ ᱟᱠᱟᱱᱟ ᱟᱠᱚ ᱞᱮᱠᱟ ᱠᱟᱛᱮᱫ ᱟᱨᱠᱤ᱾ ᱟᱫᱚ ᱱᱚᱣᱟ ᱨᱮ ᱟᱫᱚ ᱡᱮᱢᱚᱱ ᱟᱫᱚ ᱠᱚ ᱟᱵᱚᱨᱮᱱ ᱠᱚ ᱢᱮᱱᱮᱫ ᱜᱮᱭᱟ ᱡᱮ ᱦᱩᱫᱩᱲ ᱫᱩᱨᱜᱟᱹ ᱢᱤᱫᱴᱤᱡ ᱩᱱᱤ ᱡᱳᱫᱷᱟᱭ ᱛᱟᱦᱮᱸ ᱞᱮᱱᱟ, ᱦᱮᱸ, ᱚᱱᱟ ᱫᱚ ᱠᱟᱱ ᱜᱮᱭᱟᱭ᱾ ᱢᱮᱱᱠᱷᱟᱱ ᱟᱫᱚ ᱩᱱᱤ ᱦᱚᱸ ᱡᱳᱫᱷᱟ ᱠᱟᱱ ᱜᱮᱭᱟᱭ, ᱩᱱᱤ ᱦᱚᱸ ᱵᱟᱧᱪᱟᱣ ᱞᱟᱹᱜᱤᱫ ᱜᱮᱭ ᱠᱩᱨᱩᱢᱩᱴᱩ ᱠᱟᱫᱟ, ᱦᱮᱸ, ᱟᱵᱚ ᱠᱚ ᱵᱟᱧᱪᱟᱣ ᱞᱟᱹᱜᱤᱫ ᱛᱮᱜᱮ᱾ ᱟᱨ ᱡᱟᱭᱦᱳᱠ, ᱩᱱᱤ ᱡᱳᱫᱷᱟ ᱠᱟᱱ ᱛᱟᱵᱚᱱᱟᱭ, ᱩᱱᱤ ᱯᱟᱸᱡᱟ ᱞᱟᱹᱜᱤᱫ ᱛᱮᱜᱮ ᱩᱱᱤ ᱦᱚᱸ ᱡᱚᱠᱷᱚᱱ ᱠᱚ ᱤᱭᱟᱹ ᱠᱮᱫᱮᱭᱟᱠᱚ, ᱦᱮᱸ, ᱟᱹᱛ ᱠᱮᱫᱮᱭᱟᱠᱚ, ᱟᱫᱚ ᱩᱱᱤ ᱯᱟᱸᱡᱟ ᱞᱟᱹᱜᱤᱫ ᱛᱮᱜᱮ ᱚᱱᱟ ᱠᱚ ᱤᱭᱟᱹ ᱠᱟᱫᱟ᱾ ᱦᱚᱸᱜᱼᱚ ᱱᱚᱝᱠᱟ ᱱᱚᱣᱟ ᱨᱮᱱᱟᱜ ᱠᱟᱛᱷᱟ ᱠᱚᱫᱚ ᱢᱮᱱᱟᱜ ᱤᱫᱤᱭᱟ ᱟᱨᱠᱤ᱾ ᱮᱠᱟᱞ, ᱟᱫᱚ ᱱᱚᱜᱼᱚᱭ ᱡᱮ ᱛᱤᱦᱤᱧ ᱫᱟᱸᱥᱟᱭ ᱫᱟᱬᱟᱱ ᱨᱮ ᱚᱱᱟ ᱠᱚ ᱯᱟᱸᱡᱟ ᱦᱩᱭᱩᱜ, ᱥᱮ ᱵᱷᱩᱣᱟᱹᱝ ᱨᱮ ᱡᱟᱦᱟᱸᱢ ᱞᱟᱹᱭ ᱠᱮᱫ ᱡᱮ ᱟᱜ ᱵᱚᱱ ᱫᱚᱦᱚᱭᱟ, ᱦᱮᱸ᱾ ᱢᱮᱱᱠᱷᱟᱱ ᱥᱮᱨᱮᱧ ᱨᱮ ᱡᱟᱦᱟᱸ ᱞᱮᱠᱟ ᱟᱸᱡᱚᱢ ᱧᱟᱢ ᱠᱟᱱᱟ, ᱱᱚᱜᱼᱚᱭ ᱡᱟᱦᱟᱸ ᱞᱮᱠᱟ ᱱᱟᱥᱮᱱᱟᱜ ᱞᱟᱦᱟ ᱜᱮ ᱥᱮᱨᱮᱧ ᱦᱩᱭᱱᱟ ᱡᱮ ᱚᱛ ᱢᱟ ᱯᱟᱛᱟᱞ ᱨᱮ ᱜᱩᱨᱩ ᱦᱚ ᱵᱷᱩᱣᱟᱹᱝ ᱥᱟᱰᱮ ᱠᱟᱱ, ᱥᱮᱨᱢᱟ ᱪᱚᱴᱮ ᱨᱮ ᱜᱩᱨᱩ ᱦᱚ ᱫᱟᱥᱟᱣ ᱠᱟᱱ᱾ ᱦᱮᱸ᱾ ᱟᱫᱚ ᱱᱚᱜᱼᱚᱭ ᱡᱮ ᱥᱟᱨ ᱫᱚᱦᱚ ᱨᱮᱱᱟᱜ ᱜᱟᱞᱢᱟᱨᱟᱣ, ᱦᱮᱸ᱾ ᱱᱚᱣᱟ ᱠᱤ ᱥᱮᱨᱮᱧ ᱠᱚᱨᱮ ᱡᱟᱦᱟᱱᱟᱜ ᱤᱱᱠᱟᱹ ᱧᱟᱢᱚᱜᱚᱜᱼᱟ, ᱫᱟᱸᱥᱟᱭ ᱥᱮᱨᱮᱧ? ᱱᱚᱣᱟ ᱫᱚ ᱚᱱᱠᱟ ᱫᱚ ᱵᱟᱹᱧ ᱟᱸᱡᱚᱢ ᱟᱠᱟᱫᱟ, ᱦᱚᱭᱛᱳ ᱛᱟᱦᱮᱸ ᱫᱟᱲᱮᱭᱟᱜ ᱜᱮᱪᱚ᱾ ᱦᱮᱸ, ᱚᱱᱠᱟ ᱡᱮ ᱱᱚᱣᱟ, ᱢᱮᱱᱠᱷᱟᱱ ᱟᱵᱚ ᱦᱚᱸ ᱚᱱᱮ ᱡᱚᱠᱷᱚᱱ ᱜᱮᱠᱚ ᱟᱛᱛᱚᱨᱚᱠᱠᱷᱟ, ᱟᱠᱚ ᱠᱚ ᱵᱟᱧᱪᱟᱜ ᱞᱟᱹᱜᱤᱫ ᱛᱮ ᱱᱚᱣᱟ ᱠᱚᱫᱚ ᱠᱚ ᱥᱟᱯᱲᱟᱣ ᱠᱟᱫᱟ ᱠᱚ ᱟᱨᱠᱤ᱾ ᱦᱮᱸ, ᱤᱧ ᱫᱚ ᱤᱱᱟᱹᱧ ᱢᱮᱱᱮᱫᱼᱟ᱾ ᱵᱟᱝᱠᱷᱟᱱ ᱚᱱᱟ ᱤᱫᱤ ᱠᱟᱛᱮ ᱫᱚ ᱚᱱᱠᱟᱱᱟᱜ, ᱮᱠᱟᱞ, ᱟᱛᱛᱚᱨᱚᱠᱠᱷᱟ ᱞᱟᱹᱜᱤᱫ ᱠᱚ ᱥᱟᱯᱲᱟᱣ ᱠᱟᱫᱟ, ᱢᱮᱱᱠᱷᱟᱱ ᱛᱤᱦᱤᱧ ᱦᱚᱸ ᱠᱤ ᱚᱱᱟ ᱥᱟᱯᱲᱟᱣ ᱢᱮᱱᱟᱜ ᱟᱠᱟᱫᱟ? ᱟᱫᱚ ᱱᱤᱛᱚᱜ ᱟᱵᱚᱱᱟᱜ ᱞᱟᱠᱪᱟᱨ ᱵᱟᱹᱭ ᱵᱟᱹᱭ ᱛᱮ ᱚᱱᱟ ᱟᱵᱚᱨᱮᱱ ᱠᱚ ᱱᱚᱣᱟ ᱠᱚ ᱵᱟᱹᱭ ᱵᱟᱹᱭ ᱛᱮᱠᱚ ᱟᱫ ᱤᱫᱤᱭᱮᱫ ᱛᱟᱵᱚᱱᱟ᱾ ᱱᱚᱣᱟ ᱪᱮᱛᱟᱱ ᱨᱮ ᱟᱵᱚᱱᱟᱜ ᱨᱟᱹᱥᱠᱟᱹ ᱠᱚᱢ ᱤᱫᱤᱜ ᱠᱟᱱᱟ᱾ ᱡᱟᱦᱟᱸ ᱞᱮᱠᱟ ᱦᱩᱭ ᱫᱚᱨᱠᱟᱨ ᱠᱟᱱᱟ, ᱚᱱᱠᱟ ᱫᱚ ᱵᱟᱝ ᱦᱩᱭᱩᱜᱚᱜ ᱠᱟᱱᱟ᱾ ᱟᱫᱚ ᱵᱟᱢ ᱪᱟᱨᱪᱟ ᱞᱮᱠᱷᱟᱱ ᱜᱮᱛᱚ ᱵᱟᱹᱭ ᱵᱟᱹᱭ ᱛᱮ, ᱱᱚᱜᱼᱚᱭ ᱯᱟᱹᱦᱤᱞᱚᱜ ᱠᱤᱪᱷᱩ ᱫᱤᱱ ᱢᱟᱲᱟᱝ ᱦᱟᱹᱨᱤᱡ ᱦᱚᱸ ᱚᱠᱟ ᱞᱮᱠᱟ ᱫᱟᱸᱥᱟᱭ ᱠᱚᱠᱚ ᱮᱱᱮᱡ ᱠᱟᱱ ᱛᱟᱦᱮᱸᱫ, ᱦᱮᱸ, ᱠᱤᱱᱛᱩ ᱱᱮᱛᱟᱨ ᱫᱚ ᱧᱮᱞᱚᱜᱚᱜ ᱠᱟᱱᱟ ᱟᱹᱛᱩ ᱟᱹᱛᱩ ᱟᱹᱰᱤ ᱩᱛᱟᱹᱨ ᱜᱮ ᱢᱟᱱᱮ ᱚᱱᱟ ᱵᱟᱠᱚ ᱪᱟᱨᱪᱟᱭᱮᱫ ᱛᱟᱵᱚᱱᱟ᱾ ᱟᱫᱚ ᱡᱩᱫᱤ ᱵᱟᱢ ᱪᱟᱨᱪᱟᱭᱟ, ᱵᱟᱹᱭ ᱵᱟᱹᱭ ᱛᱮ ᱟᱢ ᱛᱮᱜᱮᱢ ᱟᱫ ᱤᱫᱤᱜᱼᱟ᱾ ᱟᱫᱚ ᱜᱩᱨᱩ ᱜᱚᱢᱠᱮᱭᱟᱜ ᱠᱟᱛᱷᱟ ᱞᱮᱠᱟ ᱛᱮᱫᱚ ᱟᱢᱟᱜ ᱞᱟᱠᱪᱟᱨ ᱫᱚ ᱟᱢᱜᱮ ᱵᱟᱧᱪᱟᱣ ᱦᱩᱭᱩᱜ ᱛᱟᱢᱟ, ᱡᱟᱦᱟᱸᱭ ᱫᱚ ᱦᱮᱡ ᱠᱟᱛᱮ ᱫᱚ ᱵᱟᱭ ᱵᱟᱧᱪᱟᱣ ᱠᱟᱛᱟᱢᱟ᱾ ᱦᱮᱸ, ᱟᱫᱚ ᱵᱟᱹᱭ ᱵᱟᱹᱭ ᱛᱮᱵᱚᱱ ᱟᱫ ᱤᱫᱤᱜ ᱟᱵᱚᱱ᱾ ᱟᱫᱚ ᱠᱚ ᱟᱵᱚᱨᱮᱱ ᱛᱟᱭᱚᱢ ᱫᱟᱨᱟᱢ ᱜᱤᱫᱽᱨᱟᱹ ᱠᱚᱫᱚ ᱦᱚᱸᱜᱼᱚᱭ ᱥᱟᱵ ᱢᱮ, ᱱᱮᱛᱟᱨ ᱫᱚ ᱱᱟᱦᱟᱜ ᱪᱮᱫ ᱞᱮᱠᱟ, ᱦᱚᱸᱜᱼᱚᱭ ᱡᱮ ᱢᱳᱵᱟᱭᱤᱞ ᱨᱮᱱᱟᱜ ᱦᱮᱡ ᱟᱠᱟᱱᱟ, ᱢᱳᱵᱟᱭᱤᱞ ᱥᱮᱫ ᱜᱮ ᱵᱮᱥᱤ ᱠᱚ ᱡᱳᱨ ᱟᱠᱟᱫᱟ ᱠᱚ᱾ ᱦᱮᱸ, ᱢᱮᱱᱠᱷᱟᱱ ᱟᱫᱚ ᱦᱚᱸᱜᱼᱚᱭ ᱡᱮ ᱟᱵᱚᱱᱟᱜ ᱞᱟᱠᱪᱟᱨ ᱠᱚ ᱡᱟᱦᱟᱸ ᱛᱟᱦᱮᱸ ᱞᱮᱱᱟ, ᱦᱮᱸ, ᱟᱫᱚ ᱵᱟᱹᱭ ᱵᱟᱹᱭ ᱛᱮ ᱩᱱᱤ ᱫᱚ ᱟᱫᱚᱭ ᱟᱫ ᱤᱫᱤᱭᱮᱫᱟ᱾ ᱟᱫᱚ ᱱᱚᱣᱟ ᱥᱮᱫ ᱨᱟᱹᱥᱠᱟᱹ ᱠᱚᱢ ᱞᱮᱱᱠᱷᱟᱱ ᱜᱮ ᱟᱡ ᱛᱮᱜᱮ ᱱᱟᱦᱟᱜ ᱚᱱᱟ ᱫᱚ ᱟᱢ ᱵᱟᱢ ᱪᱟᱨᱪᱟᱭᱟ᱾ ᱦᱮᱸ, ᱚᱱᱮ ᱚᱱᱠᱟᱜ ᱠᱟᱱᱟ ᱠᱟᱛᱷᱟ ᱫᱚ᱾ ᱟᱫᱚ ᱱᱚᱜᱼᱚᱭ ᱱᱚᱣᱟ ᱫᱟᱸᱥᱟᱭ ᱨᱮ ᱡᱟᱦᱟᱸ ᱦᱩᱫᱩᱲ ᱫᱩᱨᱜᱟᱹᱣᱟᱜ ᱠᱟᱛᱷᱟ, ᱱᱚᱣᱟ ᱦᱩᱫᱩᱲ ᱫᱩᱨᱜᱟᱹᱣᱟᱜ ᱜᱚᱲᱚᱱ ᱫᱚ ᱠᱤ ᱥᱤᱨᱡᱚᱱ ᱨᱮᱜᱮ ᱛᱟᱦᱮᱸ ᱠᱟᱱᱟ? ᱥᱮ ᱛᱤᱥ ᱫᱟᱸᱥᱟᱭ ᱥᱟᱞᱟᱜ ᱡᱟᱯᱟᱜ ᱟᱠᱟᱱᱟ? ᱫᱟᱸᱥᱟᱭ ᱥᱟᱞᱟᱜ ᱱᱩᱭ ᱦᱩᱫᱩᱲ ᱫᱩᱨᱜᱟᱹᱣᱟᱜ ᱥᱟᱹᱜᱟᱹᱭ ᱪᱮᱫ? ᱱᱩᱭ ᱦᱩᱫᱩᱲ ᱫᱩᱨᱜᱟᱹ ᱠᱤ ᱢᱚᱦᱤᱥᱟᱥᱩᱨ ᱦᱩᱫᱩᱲ ᱫᱩᱨᱜᱟᱹ ᱢᱤᱫ ᱜᱮ ᱠᱟᱱᱟ ᱠᱤᱱ? ᱛᱚ ᱟᱫᱚ ᱚᱱᱟ ᱨᱮᱦᱚᱸ ᱠᱤᱱᱛᱩ ᱡᱟᱦᱟᱸ ᱛᱤᱱᱟᱹᱜ ᱜᱮ ᱚᱱᱟ ᱠᱤᱪᱷᱩ ᱫᱤᱱ ᱢᱟᱲᱟᱝ ᱜᱮ ᱤᱧ ᱢᱤᱫᱴᱤᱡ ᱚᱱᱟ ᱤᱭᱟᱹᱧ, ᱢᱤᱫᱴᱤᱡ ᱜᱩᱨᱩᱣᱟᱜ ᱤᱭᱟᱹᱧ ᱧᱮᱞᱮᱫ ᱛᱟᱦᱮᱸ ᱠᱟᱱᱟ, ᱢᱟᱱᱮ ᱢᱤᱫᱴᱮᱱ ᱡᱟᱦᱟᱸ ᱞᱮᱠᱟ ᱜᱮᱭ ᱥᱟᱯᱲᱟᱣ ᱠᱟᱫᱟ, ᱦᱮᱸᱥᱮ᱾ ᱚᱱᱟᱨᱮ ᱩᱱᱤᱭ ᱞᱟᱹᱞᱟᱹᱭ ᱠᱟᱱ ᱛᱟᱦᱮᱸᱫ, ᱩᱱᱤ ᱜᱩᱨᱩ ᱫᱚ ᱵᱟᱹᱱᱩᱜ ᱮᱭᱟ, ᱦᱮᱸ, ᱠᱟᱸᱫᱚᱱ ᱥᱚᱨᱮᱱ, ᱦᱮᱸ᱾ ᱟᱫᱚ ᱚᱱᱟᱨᱮ ᱩᱱᱤ ᱢᱮᱢᱮᱱ ᱠᱟᱱ ᱛᱟᱦᱮᱸᱫ ᱮ, ᱡᱮ ᱩᱱᱤ ᱦᱩᱫᱩᱲ ᱫᱩᱨᱜᱟᱹ ᱦᱚᱸ, ᱩᱱᱤ ᱦᱚᱸ ᱢᱤᱫᱴᱟᱝ, ᱩᱱᱤ ᱦᱚᱸ ᱡᱚᱫᱷᱟ ᱠᱟᱱᱟᱭ ᱟᱨᱠᱤ᱾ ᱟᱫᱚ ᱡᱚᱫᱷᱟ ᱠᱟᱱ ᱠᱷᱟᱱᱮ, ᱛᱟᱦᱚᱞᱮ ᱩᱱᱤ ᱵᱟᱧᱪᱟᱣ ᱞᱟᱹᱜᱤᱫ ᱛᱮ, ᱩᱱᱤ ᱢᱟᱛᱚ ᱚᱱᱠᱟ ᱠᱚ ᱟᱹᱛ ᱠᱮᱫᱮᱭᱟ ᱠᱚ, ᱦᱮᱸ, ᱟᱫᱚ ᱱᱩᱭ ᱯᱟᱸᱡᱟ ᱞᱟᱹᱜᱤᱫ ᱛᱮᱜᱮ ᱚᱱᱮ ᱚᱱᱠᱟ ᱩᱱᱤ, ᱩᱱᱠᱩ ᱦᱚᱸᱠᱚ ᱥᱟᱯᱲᱟᱣ ᱞᱮᱱᱟ ᱠᱚ, ᱟᱨ ᱚᱱᱠᱟ ᱠᱚ ᱫᱟᱸᱥᱟᱭ ᱠᱚ ᱫᱟᱬᱟ ᱟᱠᱟᱫᱟ ᱠᱚ, ᱟᱨ ᱩᱱᱤ ᱠᱚ ᱯᱟᱸᱡᱟ ᱟᱠᱟᱫᱮᱭᱟ ᱟᱨᱠᱤ᱾ ᱦᱮᱸ, ᱱᱤᱱᱟᱹᱜ ᱜᱟᱱ ᱜᱤᱧ ᱧᱟᱢ ᱫᱟᱲᱮ ᱠᱟᱣᱫᱟ ᱚᱱᱟ ᱠᱷᱚᱱ ᱫᱚ᱾ ᱛᱟᱦᱞᱮ ᱪᱮᱫ ᱵᱚᱱ ᱥᱟᱵᱟ? ᱫᱟᱸᱥᱟᱭ ᱫᱟᱬᱟᱱ ᱪᱮᱫ ᱞᱟᱹᱜᱤᱫ? ᱜᱩᱨᱩ ᱪᱮᱞᱟᱣᱟᱜ ᱚᱱᱟ ᱵᱤᱨᱫᱟᱹ ᱮᱯᱮᱢ ᱪᱟᱯᱟᱞ ᱞᱟᱹᱜᱤᱫ? ᱜᱩᱨᱩ ᱪᱮᱞᱟᱣᱟᱜ ᱫᱤᱥᱚᱢ ᱫᱟᱬᱟᱱ ᱞᱟᱹᱜᱤᱫ? ᱥᱮ ᱴᱷᱟᱹᱠᱩᱨᱟᱜ ᱥᱩᱱᱩᱢ ᱥᱤᱸᱫᱩᱨ ᱫᱤᱥᱚᱢ ᱟᱥᱮᱱ ᱞᱟᱹᱜᱤᱫ? ᱥᱮ ᱟᱭᱱᱚᱢ ᱠᱟᱡᱚᱞ ᱯᱟᱸᱡᱟ ᱞᱟᱹᱜᱤᱫ? ᱥᱮ ᱦᱩᱫᱩᱲ ᱫᱩᱨᱜᱟᱹ ᱯᱟᱸᱡᱟ ᱞᱟᱹᱜᱤᱫ? ᱟᱫᱚ ᱱᱚᱣᱟ ᱵᱟᱠᱷᱨᱟ ᱛᱮᱫᱚ ᱱᱚᱣᱟ ᱞᱟᱹᱭ ᱜᱟᱱᱚᱜᱼᱟ, ᱦᱮᱸ, ᱢᱟᱱᱮ ᱜᱩᱨᱩ ᱠᱚ ᱟᱵᱚ ᱞᱟᱹᱜᱤᱫ ᱱᱚᱝᱠᱟᱱᱟᱜ ᱠᱚ ᱠᱟᱹᱢᱤ ᱦᱚᱨᱟ ᱠᱚ, ᱩᱱᱠᱩ ᱠᱚ ᱠᱟᱹᱢᱤ ᱦᱚᱴᱚ ᱠᱟᱫᱟ, ᱱᱚᱝᱠᱟᱱᱟᱜ ᱠᱚ ᱠᱟᱹᱢᱤ ᱦᱚᱴᱚ ᱠᱟᱫᱟ, ᱢᱟᱱᱮ ᱜᱩᱨᱩ ᱠᱚ᱾ ᱟᱫᱚ ᱩᱱᱠᱩ ᱚᱱᱮ ᱡᱮ ᱩᱱᱠᱩ ᱠᱚ ᱠᱟᱹᱢᱤ ᱦᱚᱴᱚ ᱟᱠᱟᱫ ᱫᱚᱠᱚ, ᱦᱮᱸ, ᱢᱮᱱᱠᱷᱟᱱ ᱚᱱᱟ ᱨᱮᱱᱟᱜ ᱩᱱᱠᱩ ᱫᱚ ᱠᱩᱲᱟᱹᱭ ᱫᱚ ᱪᱮᱫ ᱦᱚᱸ ᱵᱟᱵᱚᱱ ᱮᱢ ᱫᱟᱲᱮ ᱟᱠᱟᱫ ᱠᱚᱣᱟ᱾ ᱵᱟᱵᱚᱱ ᱮᱢ ᱫᱟᱲᱮ ᱟᱠᱟᱫ ᱠᱚ ᱠᱷᱟᱱ ᱩᱱᱠᱩ ᱫᱚ ᱪᱮᱫ ᱠᱟᱱ ᱛᱟᱠᱚᱣᱟ ᱯᱟᱣᱱᱟ? ᱩᱱᱠᱩ ᱫᱚᱠᱚ ᱞᱟᱹᱭᱫᱟ, "ᱟᱞᱮ ᱫᱚ ᱪᱮᱫ ᱦᱚᱸ ᱵᱟᱝ᱾" ᱦᱮᱸ, ᱱᱩᱠᱩ ᱫᱚᱠᱚ ᱢᱮᱱᱫᱟ, "ᱟᱞᱮ ᱫᱚ ᱡᱟᱦᱟᱱᱟᱜ ᱠᱚᱫᱚ ᱪᱮᱫ ᱦᱚᱸ ᱵᱟᱝᱞᱮ ᱪᱚᱞᱟ, ᱟᱞᱮ ᱠᱷᱟᱹᱞᱤ ᱥᱩᱱᱩᱢ ᱥᱤᱸᱫᱩᱨ ᱯᱮ ᱮᱢᱟ ᱞᱮᱭᱟ᱾" ᱟᱫᱚ ᱡᱮᱢᱚᱱ ᱩᱱᱠᱩᱣᱟᱜ ᱠᱟᱹᱢᱤ ᱦᱚᱨᱟ, ᱡᱮᱢᱚᱱ ᱢᱤᱫ ᱜᱚᱴᱟᱝ ᱞᱟᱹᱭ ᱜᱟᱱᱚᱜᱼᱟ, ᱡᱚᱠᱷᱚᱱ ᱚᱱᱟ ᱠᱟᱹᱡ ᱵᱚᱱ ᱥᱮᱨᱮᱧᱟᱜ ᱜᱮ᱾ ᱟᱭ ᱨᱮ, ᱟᱭ ᱨᱮ, ᱟᱭ ᱨᱮ, ᱟᱭ ᱨᱮ, ᱛᱚᱠᱚ ᱦᱮᱸᱜᱩᱨᱩ ᱱᱩᱨᱟᱹᱞ ᱛᱮ ᱯᱳ ᱫᱚᱠᱚ ᱨᱟᱠᱟᱵ ᱞᱮᱱ, ᱛᱚᱠᱚ ᱦᱮ ᱪᱮᱞᱟ ᱵᱟᱵᱮᱨ ᱛᱮ ᱟᱭᱟ ᱯᱟᱠᱟ ᱟᱲᱮ ᱠᱚ ᱰᱤᱧ ᱰᱟᱹᱵᱩᱨᱮ᱾ ᱟᱭ ᱨᱮ, ᱟᱭ ᱨᱮ, ᱛᱚᱠᱚ ᱦᱮᱸᱜᱩᱨᱩ ᱱᱩᱨᱟᱹᱞ ᱛᱮ ᱯᱳ ᱫᱚᱠᱚ ᱨᱟᱠᱟᱵ ᱞᱮᱱ, ᱛᱚᱠᱚ ᱦᱮ ᱪᱮᱞᱟ ᱵᱟᱵᱮᱨ ᱛᱮ ᱟᱭᱟ ᱯᱟᱠᱟ ᱟᱲᱮ ᱠᱚ ᱰᱤᱧ ᱰᱟᱹᱵᱩᱨᱮ᱾ ᱟᱫᱚ ᱚᱸᱰᱮ ᱜᱩᱨᱩ ᱠᱚᱣᱟᱜ ᱠᱟᱛᱷᱟ ᱠᱚ ᱚᱬᱦᱮᱭᱟ᱾ ᱢᱮᱱ ᱫᱚ ᱦᱩᱭᱩᱜ ᱠᱟᱱᱟ, ᱱᱚᱰᱮ ᱱᱩᱠᱩ ᱯᱩᱦᱩ ᱟᱨ ᱯᱟᱠᱟᱲᱤ ᱨᱮᱱᱟᱜ ᱠᱟᱛᱷᱟ ᱵᱚᱱ ᱵᱟᱲᱟᱭ ᱧᱟᱢ ᱠᱮᱫᱟ᱾ ᱚᱱᱟ ᱚᱠᱛᱮ ᱨᱮᱫᱚ ᱚᱱᱠᱟ, ᱢᱟᱱᱮ, ᱟᱵᱚ ᱫᱚ ᱪᱟᱥᱵᱟᱥ ᱠᱟᱛᱮ ᱟᱹᱥᱩᱞᱚᱜ ᱦᱚᱲ ᱛᱚ, ᱦᱮᱸ ᱥᱮ? ᱡᱚᱠᱷᱚᱱ ᱚᱱᱠᱟ ᱪᱟᱥᱵᱟᱥ ᱟᱠᱚ, ᱟᱨ ᱱᱩᱠᱩ ᱯᱩᱦᱩ ᱯᱟᱠᱟᱲᱤ ᱦᱚᱸ, ᱱᱩᱠᱩ ᱦᱚᱸ ᱚᱱᱟ ᱚᱠᱛᱚ ᱠᱚ ᱛᱟᱦᱮᱸ ᱞᱮᱱᱟ᱾ ᱟᱨ ᱢᱮᱱ ᱫᱚ ᱦᱩᱭᱩᱜ ᱠᱟᱱᱟ, ᱱᱩᱠᱩ ᱠᱟᱹᱴᱤᱡ ᱱᱚᱰᱮ ᱞᱟᱹᱭ ᱥᱚᱫᱚᱨ ᱡᱮ ᱱᱩᱠᱩ ᱯᱩᱦᱩ ᱯᱟᱠᱟᱲᱮ ᱨᱮᱱᱟᱜ ᱠᱟᱛᱷᱟ ᱛᱚ, ᱦᱮᱸ ᱥᱮ? ᱱᱩᱠᱩᱣᱟᱜ ᱡᱟᱱᱟᱢ ᱴᱷᱟᱶ ᱫᱚ ᱤᱠᱷᱟᱹᱱ ᱱᱩᱠᱩ ᱫᱚ ᱚᱱᱟ ᱜᱤᱛᱤᱞ ᱡᱚᱞᱟᱝ ᱨᱮ ᱵᱮᱥᱤ ᱠᱚ ᱡᱟᱱᱟᱢᱚᱜᱼᱟ ᱠᱚ ᱟᱨᱠᱤ, ᱜᱤᱛᱤᱞ ᱡᱚᱞᱟᱝ ᱨᱮ᱾ ᱢᱮᱱᱫᱚ ᱞᱟᱹᱭ ᱜᱟᱱᱚᱜᱼᱟ, ᱱᱚᱣᱟ ᱟᱵᱚ ᱱᱚᱣᱟ ᱵᱷᱟᱨᱚᱛ ᱨᱮᱫᱚ ᱪᱮᱫ ᱛᱷᱚᱨ ᱢᱩᱨᱩᱵᱷᱩᱢᱤ ᱢᱮᱱᱟᱜᱼᱟ, ᱪᱮᱫ ᱡᱟᱦᱟᱸ ᱡᱟᱦᱟᱸ ᱢᱩᱨᱩᱵᱷᱩᱢᱤ ᱠᱚ ᱢᱮᱱᱟᱜᱼᱟ, ᱦᱟᱱᱮ ᱨᱟᱡᱚᱥᱛᱷᱟᱱ ᱥᱮᱫ ᱦᱟᱱᱛᱮ ᱟᱨᱠᱤ᱾ ᱦᱮᱸ, ᱟᱫᱚ ᱱᱩᱠᱩ ᱫᱚ ᱚᱱᱮ ᱚᱱᱟᱜᱮ, ᱚᱱᱟ ᱚᱱᱠᱟᱱ ᱡᱟᱭᱜᱟ ᱨᱮᱜᱮ ᱱᱩᱠᱩᱣᱟᱜ ᱡᱟᱱᱟᱢ ᱛᱟᱠᱚ ᱟᱨᱠᱤ᱾ ᱛᱟᱦᱞᱮ ᱱᱚᱣᱟ ᱥᱮᱨᱮᱧ ᱠᱷᱚᱱ ᱵᱟᱲᱟᱭᱚᱜ ᱠᱟᱱᱟ, ᱟᱵᱚ ᱫᱚ ᱚᱱᱟ ᱫᱷᱟᱨᱮ ᱠᱷᱚᱱ ᱵᱚᱱ ᱦᱮᱡ ᱟᱠᱟᱱᱟ᱾ ᱟᱨ ᱵᱚᱱ ᱢᱮᱱᱮᱫ ᱜᱮᱭᱟ ᱡᱮ ᱱᱚᱣᱟ ᱵᱷᱟᱨᱚᱛ ᱫᱤᱥᱚᱢ ᱨᱮᱫᱚ ᱢᱟᱲᱟᱝ ᱛᱮᱫᱚ ᱱᱩᱠᱩ ᱜᱩᱥᱴᱤ ᱠᱚᱜᱮ ᱞᱟᱦᱟ ᱠᱚ ᱦᱮᱡ ᱟᱠᱟᱱᱟ ᱠᱚ ᱟᱨᱠᱤ᱾ ᱛᱟᱦᱞᱮ ᱟᱫᱚ ᱡᱚᱠᱷᱚᱱ ᱱᱩᱠᱩ ᱚᱱᱠᱟ ᱠᱚ ᱪᱟᱥᱵᱟᱥ ᱠᱷᱟᱱ ᱠᱚ, ᱟᱫᱚ ᱩᱱᱠᱩ ᱚᱱᱟ ᱡᱚᱢ ᱞᱟᱹᱜᱤᱫ ᱛᱮᱜᱮ ᱩᱱᱠᱩ ᱯᱳᱦᱳ ᱯᱟᱠᱟᱲᱮ ᱠᱚ ᱱᱩᱱᱟᱹᱜ ᱫᱟᱹᱨᱭᱟᱹ ᱛᱮᱠᱚ ᱩᱰᱟᱹᱣ ᱯᱟᱨᱚᱢᱚᱜ ᱫᱚ, ᱦᱮᱸ, ᱢᱟᱱᱮ ᱱᱩᱱᱟᱹᱜ ᱫᱟᱹᱨᱭᱟᱹ ᱛᱮ ᱩᱱᱠᱩ ᱠᱚ ᱩᱰᱟᱹᱣ ᱯᱟᱨᱚᱢᱚᱜᱼᱟ ᱡᱮ ᱵᱮᱲᱟ ᱦᱚᱸ ᱵᱮᱲᱟ ᱠᱚ ᱚᱱᱮ ᱠᱚ ᱤᱭᱟᱹᱭ, ᱫᱟᱱᱟᱝ ᱤᱫᱤᱭᱮᱭᱟ ᱟᱨᱠᱤ᱾ ᱟᱨ ᱚᱸᱰᱮ ᱫᱚ ᱧᱩᱛ ᱜᱮ ᱧᱮᱞ, ᱡᱟᱦᱟᱸ ᱞᱮᱠᱟ ᱛᱮᱠᱚ ᱪᱟᱞᱟᱜᱼᱟ, ᱟᱨ ᱡᱟᱦᱟᱸ ᱨᱮᱠᱚ ᱟᱬᱜᱚᱱᱟ, ᱚᱸᱰᱮᱱᱟᱜ ᱚᱱᱟ ᱜᱷᱟᱥ ᱠᱚ, ᱚᱱ ᱟᱱᱟᱡᱽ ᱠᱚ, ᱢᱮᱱᱫᱚ ᱡᱟᱦᱟᱸ ᱠᱚᱜᱮ ᱠᱚ ᱪᱟᱥ ᱛᱟᱦᱮᱸᱫ, ᱚᱱᱟ ᱠᱚ ᱡᱷᱚᱛᱚ, ᱚᱱᱟ ᱠᱚᱠᱚ ᱡᱚᱢ ᱢᱩᱲᱭᱟᱹᱱ ᱤᱫᱤᱭᱟ᱾ ᱡᱚᱢ ᱞᱮᱠᱷᱟᱱ ᱠᱚ ᱟᱫᱚ ᱚᱸᱰᱮ ᱫᱚ ᱟᱫᱚ ᱡᱚᱢᱟᱜ ᱵᱟᱝ ᱦᱩᱭ ᱞᱮᱱᱠᱷᱟᱱ ᱪᱮᱫ, ᱟᱫᱚ ᱟᱠᱟᱞ ᱥᱮᱴᱮᱨᱚᱜᱼᱟ᱾ ᱟᱫᱚ ᱱᱚᱜᱼᱚ ᱱᱚᱝᱠᱟᱱ ᱚᱠᱛᱮ ᱨᱮ ᱛᱟᱦᱚᱞᱮ ᱱᱩᱠᱩ ᱴᱷᱮᱱ ᱠᱷᱚᱱ ᱚᱠᱟ ᱞᱮᱠᱟ ᱨᱮᱠᱚ ᱵᱟᱧᱪᱟᱜᱼᱟ? ᱚᱱᱟ ᱞᱟᱹᱜᱤᱫ ᱛᱮᱜᱮ ᱟᱵᱚᱨᱮᱱ ᱟᱹᱜᱤᱞ ᱦᱟᱯᱲᱟᱢ ᱠᱚ ᱩᱱᱠᱩ ᱠᱚᱠᱚ ᱚᱬᱦᱮ ᱞᱮᱫ ᱠᱚᱣᱟ, ᱜᱩᱨᱩ ᱠᱚ, "ᱜᱩᱨᱩ, ᱫᱮ ᱱᱚᱰᱮ ᱠᱷᱚᱱ ᱟᱞᱮ ᱵᱟᱧᱪᱟᱣ ᱞᱮᱯᱮ᱾" ᱟᱫᱚ ᱱᱩᱠᱩ ᱠᱚᱣᱟᱜ, ᱜᱩᱨᱩ ᱠᱚᱣᱟᱜ ᱫᱟᱲᱮ ᱧᱟᱢ ᱠᱟᱛᱮᱫ ᱩᱱᱠᱩ ᱟᱫᱚ, ᱩᱱᱠᱩ ᱡᱟᱦᱟᱸ ᱯᱳᱦᱳ ᱯᱟᱠᱟᱲᱮ ᱠᱚ, ᱟᱫᱚ ᱚᱸᱰᱮ ᱠᱚᱨᱮ ᱟᱫᱚ ᱵᱟᱠᱚ ᱟᱵ ᱫᱟᱲᱮᱭᱟᱫᱟ, ᱩᱱᱠᱩ ᱫᱚ ᱟᱨ ᱠᱚ ᱩᱰᱟᱹᱣ ᱯᱟᱨᱚᱢᱮᱱᱟ᱾ ᱯᱟᱨᱚᱢᱮᱱ ᱠᱷᱟᱱ ᱜᱮᱠᱚ ᱟᱫᱚ ᱟᱠᱚᱣᱟᱜ ᱟᱱᱟᱡᱽ ᱟᱨᱚ ᱵᱟᱧᱪᱟᱣᱮᱱ ᱛᱟᱠᱚᱣᱟ, ᱟᱨᱚ ᱱᱟᱯᱟᱭ ᱠᱟᱨᱛᱮ ᱩᱱᱠᱩ ᱠᱚ ᱚᱱᱟ ᱠᱚ ᱤᱭᱟᱹ ᱠᱮᱫᱟ ᱠᱚ ᱟᱨᱠᱤ᱾ ᱟᱫᱚ ᱱᱚᱣᱟ ᱛᱟᱦᱞᱮ ᱫᱟᱸᱥᱟᱭ ᱫᱚ ᱟᱫᱚ ᱚᱠᱟᱴᱟᱜ ᱵᱚᱱ ᱥᱟᱵᱟ? ᱡᱮ ᱪᱮᱫᱟᱜ ᱠᱚ ᱫᱟᱬᱟᱱᱟ, ᱱᱚᱣᱟ ᱠᱟᱛᱷᱟ ᱨᱮᱱᱟᱜ ᱛᱮᱞᱟ ᱨᱮ ᱚᱠᱟᱴᱟᱜ ᱵᱚᱱ ᱥᱟᱵᱟ? ᱟᱫᱚ ᱚᱱᱟᱧ ᱢᱮᱱ ᱮᱫᱟ ᱡᱮ ᱛᱟᱦᱞᱮ ᱚᱱᱠᱟᱭᱮᱱᱟ ᱛᱚ᱾ ᱟᱫᱚ ᱦᱚᱸᱜᱼᱚᱭ ᱡᱮ ᱢᱤᱫᱴᱤᱡ ᱠᱚ ᱠᱟᱹᱢᱤᱭᱟᱫ ᱵᱚᱱᱟ ᱠᱚ, ᱦᱮᱸ ᱥᱮ? ᱱᱩᱠᱩ ᱜᱩᱨᱩ ᱠᱚ ᱢᱤᱫᱴᱤᱡ ᱠᱚ ᱠᱟᱹᱢᱤᱭᱟᱫᱟ, ᱢᱮᱱᱠᱷᱟᱱ ᱚᱱᱟ ᱠᱟᱹᱢᱤ ᱨᱮᱱᱟᱜ ᱟᱵᱚ ᱫᱚ ᱵᱟᱵᱚᱱ ᱦᱟᱞᱟ ᱫᱟᱲᱮᱭᱟᱜᱼᱟ ᱛᱚ᱾ ᱡᱟᱦᱟᱸᱭ ᱠᱟᱹᱢᱤ ᱦᱚᱴᱚ ᱟᱠᱟᱫ ᱫᱚᱠᱚ, ᱟᱵᱚ ᱠᱚ ᱵᱟᱧᱪᱟᱣ ᱠᱮᱫ ᱵᱚᱱᱟ ᱚᱱ ᱚᱱᱟᱡᱽ ᱤᱭᱟᱹ ᱠᱷᱚᱡᱟᱜ, ᱢᱮᱱᱠᱷᱟᱱ ᱩᱱᱠᱩ ᱫᱚ ᱪᱮᱫ ᱦᱚᱸ ᱵᱟᱝᱵᱚᱱ ᱤᱭᱟᱹ ᱫᱟᱲᱮ ᱟᱠᱟᱫ ᱠᱚᱣᱟ᱾ ᱟᱫᱚ ᱛᱟᱦᱚᱞᱮ ᱩᱱᱠᱩ ᱫᱚᱠᱚ ᱢᱮᱱ ᱮᱫᱟ, ᱠᱷᱟᱹᱞᱤ ᱟᱞᱮ ᱫᱚ ᱥᱩᱱᱩᱢ ᱥᱤᱸᱫᱩᱨ ᱯᱮ ᱮᱢᱟ ᱞᱮᱠᱷᱟᱱ ᱜᱮ ᱟᱨ ᱱᱚᱝᱠᱟ ᱯᱮ ᱫᱟᱬᱟ ᱞᱮᱠᱷᱟᱱ ᱜᱮ, ᱟᱫᱚ ᱫᱮᱥ ᱫᱤᱥᱚᱢ ᱨᱮ ᱚᱱᱮ ᱥᱮᱨᱮᱧ ᱨᱮ ᱵᱟᱝ ᱢᱮᱱᱟᱜ ᱛᱟᱵᱚᱱᱟ, ᱫᱮᱥ ᱨᱮᱜᱮ ᱜᱩᱨᱩ ᱦᱳ, ᱦᱮᱸ, ᱥᱩᱱᱩᱢᱮ ᱥᱤᱸᱫᱩᱨ, ᱫᱤᱥᱚᱢ ᱨᱮᱜᱮ ᱟᱭᱱᱚᱢ ᱠᱟᱡᱚᱞ᱾ ᱦᱮᱸ, ᱱᱚᱜᱼᱚ ᱱᱚᱣᱟ, ᱟᱫᱚ ᱚᱱᱟ ᱛᱮᱜᱮ ᱩᱱᱠᱩ ᱵᱚᱱ ᱟᱥᱮᱱᱮᱫ᱾ ᱤᱧ ᱫᱚ ᱚᱱᱠᱟᱧ ᱟᱭ ᱩᱢᱟᱹᱱ ᱮᱫᱟ, ᱥᱮ ᱤᱧ ᱫᱚ ᱚᱱᱟᱜᱤᱧ ᱥᱚᱫᱚᱨ ᱮᱫᱟ ᱟᱨᱠᱤ᱾ ᱠᱤᱪᱷᱩ ᱜᱩᱨᱩ ᱠᱚᱣᱟᱜ ᱢᱚᱪᱟ ᱠᱷᱚᱱ ᱱᱚᱣᱟ ᱥᱮᱨᱮᱧ ᱡᱚᱠᱷᱚᱱ ᱟᱸᱡᱚᱢᱚᱜᱚᱜᱼᱟ, ᱡᱮ ᱛᱚᱠᱚᱭ ᱜᱩᱨᱩ ᱵᱚᱞᱮᱛᱮ ᱞᱩᱜᱩ ᱵᱩᱨᱩ ᱠᱚᱦᱚ ᱫᱚᱠᱚ ᱟᱬᱜᱚ ᱞᱮᱱ, ᱜᱷᱟᱱᱴᱟ ᱵᱟᱲᱮ ᱯᱟᱠᱟᱲᱮ ᱠᱚ ᱰᱤᱝ ᱰᱟᱹᱵᱩᱨ ᱞᱮᱱ᱾ ᱱᱚᱣᱟ ᱥᱮᱨᱮᱧ ᱵᱤᱪᱷᱱᱟᱹᱣ ᱨᱮ ᱜᱩᱨᱩ ᱠᱚ ᱡᱚᱠᱷᱚᱱ ᱠᱚ ᱵᱤᱪᱷᱱᱟᱹᱣᱟ ᱡᱮ ᱞᱩᱜᱩ ᱵᱩᱨᱩ ᱫᱚ ᱵᱟᱝᱢᱟ ᱢᱤᱫᱴᱟᱝ ᱦᱚᱲᱢᱚ ᱠᱟᱱᱟ, ᱢᱮᱱᱫᱚ ᱢᱟᱹᱱᱢᱤᱭᱟᱜ ᱦᱚᱲᱢᱚ ᱜᱮ ᱞᱩᱜᱩ ᱵᱩᱨᱩ ᱠᱟᱱᱟ᱾ ᱟᱨ ᱠᱚᱦᱚ ᱢᱮᱱᱫᱚ ᱵᱷᱟᱭᱨᱟᱥ, ᱛᱮᱦᱮᱧ 2022 ᱨᱮ ᱡᱟᱦᱟᱸᱭ ᱠᱳᱨᱳᱱᱟ ᱵᱷᱟᱭᱨᱟᱥ ᱧᱩᱛᱩᱢ ᱛᱮᱵᱚᱱ ᱩᱨᱩᱢᱮᱫ ᱠᱚᱣᱟ, ᱡᱟᱦᱟᱸᱭ ᱫᱚ ᱢᱮᱫ ᱛᱮ ᱵᱟᱠᱚ ᱧᱮᱞᱚᱜ ᱠᱟᱱᱟ᱾ ᱱᱩᱠᱩ ᱵᱷᱟᱭᱨᱟᱥ ᱢᱩ ᱦᱚᱨ ᱛᱮ ᱡᱟᱦᱟᱸᱭ ᱵᱚᱞᱚ ᱠᱟᱛᱮ ᱮᱠᱫᱚᱢ ᱟᱵᱚ ᱵᱷᱤᱛᱤᱨ ᱨᱮᱱᱟᱜ ᱡᱟᱦᱟᱸ ᱜᱷᱟᱱᱴᱟ ᱵᱟᱲᱮ ᱯᱟᱠᱟᱲᱮ ᱯᱷᱩᱥᱯᱷᱩᱥ, ᱱᱚᱣᱟ ᱨᱮᱠᱚ ᱮᱯᱷᱮᱠᱴ ᱮᱫᱟ᱾ ᱩᱱ ᱚᱠᱛᱚ ᱨᱮ ᱵᱟᱝᱢᱟ ᱟᱵᱚᱨᱮᱱ ᱟᱹᱜᱤᱞ ᱦᱟᱯᱲᱟᱢ ᱠᱚ ᱱᱚᱣᱟ ᱠᱚ ᱩᱭᱦᱟᱹᱨ ᱧᱟᱢ ᱞᱮᱫ ᱛᱮ ᱱᱚᱝᱠᱟ ᱥᱮᱨᱮᱧ ᱠᱚ ᱜᱟᱦᱟᱣ ᱞᱮᱫᱟ, ᱱᱚᱝᱠᱟ ᱠᱚ ᱵᱤᱪᱷᱱᱟᱹᱣᱟ᱾ ᱟᱢᱟᱜ ᱢᱚᱛᱟᱢᱚᱛ ᱪᱮᱫ? ᱟᱫᱚ ᱡᱩᱫᱤ ᱩᱱᱠᱩ ᱚᱱᱠᱟ ᱠᱚ ᱩᱭᱦᱟᱹᱨ ᱟᱠᱟᱫ ᱠᱷᱟᱱ, ᱡᱟᱦᱟᱱᱟᱜ ᱤᱧᱟᱹᱜ ᱫᱚ ᱚᱸᱰᱮ ᱫᱚ ᱞᱟᱹᱭ ᱛᱮᱱᱟᱜ ᱫᱚ ᱵᱟᱹᱱᱩᱜᱼᱟ᱾ ᱦᱮᱸ, ᱱᱩᱠᱩ ᱫᱚ ᱟᱹᱰᱤ ᱦᱚᱲ ᱟᱹᱰᱤ ᱞᱮᱠᱟ ᱠᱚ ᱤᱭᱟᱹ ᱫᱟᱲᱮᱭᱟᱜᱼᱟ, ᱜᱩᱨᱩ ᱠᱚᱠᱚ ᱥᱚᱫᱚᱨ᱾ ᱢᱮᱱᱠᱷᱟᱱ ᱤᱧ ᱡᱚᱛᱚ ᱴᱩᱠᱩ ᱤᱧ, ᱢᱟᱱᱮ, ᱤᱧᱨᱮᱱ ᱜᱩᱨᱩ ᱠᱚᱴᱷᱮᱱ ᱠᱷᱚᱱ ᱡᱟᱦᱟᱸ ᱛᱤᱱᱟᱹᱜ ᱤᱧ ᱵᱟᱲᱟᱭ ᱟᱠᱟᱫᱟ, ᱡᱮ ᱩᱱᱠᱩ ᱫᱚ ᱚᱱᱮ ᱚᱱᱟ, ᱢᱟᱱᱮ, ᱩᱱᱠᱩ ᱫᱚᱠᱚ ᱞᱟᱦᱟ ᱫᱚᱠᱚ ᱟᱬᱜᱚᱱ ᱠᱟᱱ, ᱱᱩᱠᱩ ᱜᱩᱨᱩ ᱠᱚᱣᱟᱜ ᱫᱟᱲᱮ ᱛᱮ ᱩᱱᱠᱩ ᱚᱱᱟ ᱡᱟᱭᱜᱟ ᱨᱮ ᱟᱫᱚ ᱵᱟᱠᱚ ᱟᱬᱜᱚ ᱫᱟᱲᱮᱭᱟᱫᱟ᱾ ᱦᱮᱸ, ᱡᱟᱦᱟᱸ ᱠᱚ ᱚᱱᱟᱱᱟᱡᱽ ᱠᱚ ᱡᱚᱢᱮᱫ ᱛᱟᱦᱮᱸᱫ, ᱱᱩᱠᱩ ᱜᱩᱨᱩ ᱠᱚᱣᱟᱜ ᱫᱟᱲᱮ ᱠᱷᱚᱱ, ᱩᱱᱠᱩ ᱫᱟᱲᱮ ᱛᱮ ᱩᱱᱠᱩ ᱫᱚ ᱟᱫᱚ ᱠᱚ ᱩᱰᱟᱹᱣ ᱯᱟᱨᱚᱢᱮᱱᱟ᱾ ᱮᱱᱮ ᱤᱱᱟᱹᱜ ᱜᱮ ᱤᱧ ᱫᱚ ᱚᱱᱟᱧ ᱤᱭᱟᱹ ᱫᱟᱲᱮᱭᱟᱜ ᱠᱟᱱᱟ᱾ ᱟᱨ ᱡᱩᱫᱤ ᱚᱱᱠᱟ ᱠᱚ ᱩᱭᱦᱟᱹᱨ ᱟᱠᱟᱫ ᱛᱟᱵᱚ ᱠᱷᱟᱱ ᱡᱮ ᱱᱚᱣᱟ ᱦᱚᱸ ᱢᱤᱫᱴᱤᱡ ᱦᱚᱲᱢᱚ ᱥᱟᱶ ᱠᱚ ᱛᱩᱞᱩᱡ ᱟᱠᱟᱫ ᱠᱷᱟᱱ, ᱵᱷᱟᱜᱮ ᱠᱟᱛᱷᱟ ᱜᱮ᱾ ᱦᱮᱸ, ᱚᱱᱟ ᱫᱚ ᱟᱠᱚᱣᱟᱜ ᱩᱭᱦᱟᱹᱨ ᱵᱷᱟᱵᱽᱱᱟ ᱚᱱᱟ ᱥᱚᱫᱚᱨ ᱟᱠᱟᱫ ᱛᱟᱠᱚᱣᱟ᱾ ᱫᱟᱸᱥᱟᱭ ᱢᱟ ᱩᱱᱫᱤᱱ ᱠᱷᱚᱱᱟᱜ ᱵᱚᱱ ᱫᱟᱸᱥᱟᱭ ᱦᱤᱡᱩᱜ ᱠᱟᱱᱟ ᱥᱮ ᱵᱚᱱ ᱫᱟᱸᱥᱟᱭ ᱵᱚᱱ ᱫᱟᱬᱟ ᱟᱹᱜᱩᱭᱮᱫᱟ᱾ ᱟᱹᱰᱤ ᱯᱟᱹᱦᱤᱞ ᱠᱷᱚᱱ ᱟᱢ ᱦᱚᱸᱢ ᱧᱮᱞ ᱟᱹᱜᱩ ᱠᱟᱫᱟ ᱥᱮ ᱱᱚᱣᱟ ᱵᱟᱵᱚᱫ ᱛᱮ ᱠᱟᱹᱴᱤᱡ ᱮᱢ ᱛᱚᱞᱟᱥ ᱦᱚᱸᱢ ᱦᱟᱛᱟᱣ ᱟᱠᱟᱫᱟ᱾ ᱫᱟᱸᱥᱟᱭ ᱨᱮᱠᱤ ᱱᱤᱛᱚᱜ ᱦᱟᱹᱵᱤᱡ ᱛᱮ ᱫᱟᱸᱥᱟᱭ ᱨᱮᱠᱤ ᱡᱟᱦᱟᱱᱟᱜ ᱵᱚᱱᱚᱫᱚᱞ ᱦᱮᱡ ᱟᱠᱟᱱᱟ? ᱫᱟᱸᱥᱟᱭ ᱫᱟᱬᱟᱱ ᱨᱮ ᱥᱮ ᱱᱚᱣᱟ ᱫᱟᱸᱥᱟᱭ ᱫᱤᱥᱚᱢ ᱥᱟᱸᱜᱷᱟᱨ ᱨᱮ ᱡᱟᱦᱟᱱᱟᱜ ᱵᱚᱱᱚᱫᱚᱞ ᱟᱢᱟᱜ ᱢᱮᱫ ᱨᱮ ᱯᱟᱲᱟᱣ ᱟᱠᱟᱱᱟ? ᱵᱚᱱᱚᱫᱚᱞ ᱢᱮᱱᱛᱮ ᱫᱚ ᱯᱟᱹᱦᱤᱞ ᱫᱚ ᱱᱩᱠᱩ ᱟᱵᱚ ᱡᱟᱦᱟᱸᱭ ᱠᱚ ᱤᱭᱟᱹᱭᱟ, ᱯᱟᱹᱦᱤᱞ ᱫᱚ ᱠᱩᱲᱤ ᱦᱚᱯᱚᱱᱟᱜ ᱥᱟᱯᱟᱵ ᱠᱚᱠᱚ ᱵᱮᱣᱦᱟᱨᱮᱫ ᱛᱟᱦᱮᱸᱫ ᱠᱟᱱᱟ᱾ ᱦᱮᱸ, ᱟᱫᱚ ᱱᱮᱛᱟᱨ ᱫᱚ ᱤᱠᱷᱟᱹᱱ ᱟᱫᱚ ᱢᱟᱱᱮ ᱪᱮᱫ ᱠᱚ ᱞᱟᱹᱭᱟ, ᱱᱮᱛᱟᱨ ᱫᱚ ᱟᱫᱚ ᱚᱱᱠᱟ ᱞᱮᱠᱟ ᱠᱩᱲᱤ ᱦᱚᱯᱚᱱᱟᱜ ᱫᱚ, ᱡᱮᱢᱚᱱ ᱠᱩᱲᱤ ᱦᱚᱯᱚᱱ ᱚᱠᱟ ᱞᱮᱠᱟ ᱠᱚ ᱥᱟᱡᱽ ᱤᱭᱟᱹᱜ ᱫᱚ, ᱡᱟᱢᱟ ᱠᱚ, ᱩᱱᱠᱩᱣᱟᱜ ᱵᱞᱟᱣᱩᱡᱽ ᱥᱮ ᱵᱟᱸᱫᱮ, ᱦᱚᱸᱜᱼᱚ ᱱᱚᱣᱟ ᱠᱚ ᱛᱟᱦᱮᱸ ᱞᱮᱱ ᱛᱟᱦᱮᱸᱫ᱾ ᱟᱫᱚ ᱱᱮᱛᱟᱨ ᱫᱚ ᱚᱱᱟ ᱫᱚ ᱵᱟᱝ, ᱛᱚᱵᱮ ᱚᱱᱮ ᱡᱟᱹᱨᱥᱤ ᱠᱚᱵᱚᱱ ᱦᱚᱨᱚᱜ ᱮᱫᱟ, ᱦᱮᱸ, ᱜᱮᱧᱡᱤ ᱠᱚᱵᱚᱱ ᱦᱚᱨᱚᱜ ᱮᱫᱟ ᱟᱨᱠᱤ, ᱚᱱᱮ ᱚᱱᱠᱟ ᱟᱨᱠᱤ, ᱚᱱᱟ ᱚᱱᱮ ᱤᱱᱠᱟᱹᱱᱟᱜ ᱤᱭᱟᱹ ᱦᱩᱭ ᱟᱠᱟᱱᱟ ᱟᱨᱠᱤ᱾ ᱮᱱᱮ ᱤᱱᱟᱹᱜᱮ ᱵᱚᱫᱚᱞ ᱫᱚ᱾ ᱟᱨ ᱚᱱᱟ ᱯᱟᱹᱦᱤᱞ ᱫᱚ ᱠᱩᱲᱤ ᱦᱚᱯᱚᱱᱟᱜ ᱥᱟᱯᱟᱵ ᱠᱚᱠᱚ ᱦᱚᱨᱚᱜ ᱛᱟᱦᱮᱸᱫ, ᱟᱨ ᱱᱮᱛᱟᱨ ᱫᱚ ᱢᱟᱱᱮ ᱚᱱᱟ ᱠᱷᱚᱱ ᱫᱚ ᱟᱹᱰᱤ ᱵᱚᱱ ᱥᱟᱦᱟ ᱟᱠᱟᱱᱟ᱾ ᱮᱱᱮ ᱤᱱᱟᱹᱜ ᱴᱩᱠᱩ ᱜᱮ᱾ ᱵᱟᱝᱠᱷᱟᱱ ᱫᱚ ᱯᱩᱨᱟᱹ ᱮᱠᱵᱟᱨᱮ ᱠᱩᱲᱤ ᱦᱚᱯᱚᱱ ᱠᱚ ᱞᱩᱛᱩᱨ ᱨᱮ ᱪᱮᱫ ᱠᱚ ᱦᱚᱨᱚᱜᱟ, ᱦᱮᱸ, ᱢᱟᱞᱟ ᱠᱚ, ᱚᱱᱟ ᱠᱚ ᱦᱚᱨᱚᱜᱟ, ᱦᱮᱸ ᱥᱮ? ᱢᱟᱱᱮ ᱯᱩᱨᱟᱹ ᱮᱠᱵᱟᱨᱮ, ᱢᱟᱱᱮ ᱩᱱᱫᱚ ᱠᱩᱲᱤ ᱦᱚᱯᱚᱱᱟᱜ ᱜᱮ ᱪᱷᱚᱫᱽᱫᱚ ᱠᱟᱛᱮᱫ ᱠᱚ ᱩᱱᱠᱩ ᱠᱚ ᱛᱟᱦᱮᱸ ᱞᱮᱱᱟ ᱛᱚ, ᱚᱱᱟ ᱦᱚᱛᱮᱡ ᱛᱮᱜᱮ ᱩᱱᱠᱩ ᱠᱚ ᱚᱱᱟ ᱡᱟᱛᱮ ᱟᱞᱚ ᱠᱚ ᱴᱷᱟᱹᱣᱠᱟᱹᱜ ᱢᱟ, ᱚᱱᱟ ᱛᱮᱜᱮ ᱩᱱᱠᱩᱣᱟᱜ ᱥᱟᱯᱟᱵ ᱠᱚ ᱵᱮᱣᱦᱟᱨ ᱞᱮᱫᱟ᱾ ᱟᱨ ᱱᱤᱛᱚᱜ ᱫᱚ ᱟᱫᱚ ᱚᱱᱟ ᱠᱷᱚᱱ ᱵᱚ ᱥᱟᱦᱟ ᱤᱫᱤ ᱠᱟᱱᱟ᱾ ᱟᱫᱚ ᱦᱚᱸᱜᱼᱚᱭ ᱡᱟᱹᱨᱥᱤ ᱠᱚ ᱦᱚᱨᱚᱜ ᱮᱫᱟ ᱠᱚ, ᱦᱮᱸ, ᱵᱟᱝᱠᱷᱟᱱ ᱦᱟᱱᱮ ᱜᱮᱧᱡᱤ ᱠᱚᱠᱚ ᱦᱚᱨᱚᱜ ᱮᱫᱟ ᱠᱚ, ᱦᱮᱸ, ᱚᱱᱟ ᱚᱱᱮ ᱚᱱᱠᱟ ᱟᱨᱠᱤ᱾ ᱟᱫᱚ ᱱᱚᱜᱼᱚᱭ ᱡᱮ ᱫᱟᱸᱥᱟᱭ ᱨᱮ ᱜᱩᱨᱩ ᱠᱚᱠᱚ ᱟᱥᱮᱱ ᱠᱚᱣᱟ ᱫᱤᱥᱚᱢ ᱫᱤᱥᱚᱢ, ᱢᱟᱱᱮ ᱫᱮᱥ ᱨᱮᱜᱮ ᱜᱩᱨᱩ ᱦᱚ ᱥᱩᱱᱩᱢᱮ ᱥᱤᱸᱫᱩᱨ ᱫᱚ, ᱫᱤᱥᱚᱢ ᱨᱮᱜᱮ ᱜᱩᱨᱩ ᱦᱚ ᱟᱭᱱᱚᱢ ᱠᱟᱡᱚᱞ᱾ ᱟᱫᱚ ᱦᱚᱸᱜᱼᱚᱭ ᱱᱟ ᱥᱩᱱᱩᱢ ᱥᱤᱸᱫᱩᱨ ᱟᱨ ᱟᱭᱱᱚᱢ ᱠᱟᱡᱚᱞ ᱫᱚ ᱫᱤᱥᱚᱢ ᱫᱤᱥᱚᱢ ᱦᱚᱲ ᱦᱚᱯᱚᱱ ᱠᱚ ᱛᱟᱞᱟ ᱨᱮᱜᱮ ᱥᱮ ᱫᱤᱠᱩ ᱦᱚᱯᱚᱱ ᱠᱚ ᱛᱟᱞᱟ ᱨᱮ? ᱱᱚᱣᱟ ᱫᱚ, ᱱᱚᱣᱟ ᱠᱚᱫᱚ ᱟᱵᱚ ᱜᱮᱵᱚᱱ ᱵᱮᱣᱦᱟᱨᱟ᱾ ᱫᱤᱠᱩ ᱠᱚᱫᱚ, ᱫᱤᱠᱩ ᱫᱚ ᱚᱱᱟ ᱥᱩᱱᱩᱢ ᱥᱤᱸᱫᱩᱨ ᱠᱚᱫᱚ ᱩᱱᱠᱩ ᱫᱚ, ᱥᱮ ᱵᱟᱦᱟ ᱴᱩᱥᱟᱹ, ᱚᱱᱟ ᱠᱚᱫᱚ ᱩᱱᱠᱩ ᱫᱚ ᱵᱟᱝ ᱠᱚ ᱵᱮᱣᱦᱟᱨᱟ ᱟᱨᱠᱤ᱾ ᱠᱷᱟᱹᱞᱤ ᱚᱱᱟ ᱫᱚ ᱟᱵᱚ ᱦᱚᱲ ᱦᱚᱯᱚᱱ ᱛᱟᱞᱟ ᱨᱮᱜᱮ᱾ ᱟᱫᱚ ᱱᱚᱜᱼᱚᱭ ᱡᱮ ᱛᱮᱦᱮᱧ ᱞᱮᱠᱟᱱ ᱫᱤᱱ ᱨᱮ ᱧᱮᱞᱚᱜᱚᱜ ᱠᱟᱱᱟ, ᱚᱱᱟ ᱥᱩᱱᱩᱢ ᱥᱤᱸᱫᱩᱨ ᱟᱭᱱᱚᱢ ᱠᱟᱡᱚᱞ ᱟᱛᱮ ᱰᱟᱦᱟᱨ ᱨᱮ ᱫᱟᱸᱥᱟᱭ ᱮᱱᱮᱡ, ᱜᱟᱹᱰᱤ ᱟᱴᱚᱠ, ᱪᱟᱸᱫᱟ ᱛᱩᱞᱟᱹᱣ, ᱱᱚᱣᱟ ᱟᱢᱟᱜ ᱢᱚᱛᱟᱢᱚᱛ ᱪᱮᱫ ᱱᱚᱣᱟ ᱵᱟᱵᱚᱛ ᱛᱮ? ᱱᱚᱣᱟ ᱛᱤᱱᱟᱹᱜ ᱴᱷᱤᱠᱟ? ᱱᱚᱣᱟ ᱵᱟᱝ, ᱱᱚᱣᱟ ᱫᱚ ᱴᱷᱤᱠ ᱵᱟᱝ, ᱰᱟᱦᱟᱨ ᱠᱟᱱᱟ ᱥᱮ ᱵᱟᱝ᱾ ᱱᱚᱣᱟ ᱫᱚ ᱱᱚᱣᱟ ᱫᱚ ᱤᱧ ᱫᱚ ᱵᱟᱹᱧ ᱤᱭᱟᱹ ᱫᱟᱲᱮᱭᱟᱜ ᱠᱟᱱ ᱛᱟᱵᱚᱱᱟ᱾ ᱟᱵᱚ ᱫᱚ ᱢᱟᱱᱮ ᱡᱟᱦᱟᱸ ᱮᱭ ᱵᱟᱡᱟᱨ ᱨᱮ ᱢᱮᱱᱟᱜ ᱠᱚᱣᱟ, ᱦᱮᱸ, ᱥᱟᱵ ᱢᱮ ᱫᱟᱸᱥᱟᱭ ᱠᱚ ᱮᱱᱮᱡ ᱠᱟᱱᱟ ᱠᱚ, ᱦᱮᱸ, ᱟᱫᱚ ᱦᱚᱭᱛᱳ ᱦᱟᱱᱮ ᱫᱩᱨᱜᱟᱹ ᱢᱮᱲ ᱨᱮ ᱦᱟᱱᱠᱩ ᱥᱟᱢᱟᱝ ᱴᱷᱮᱱ ᱠᱚ ᱮᱱᱮᱡ ᱠᱮᱫᱟ, ᱱᱚᱣᱟ ᱠᱚᱫᱚ ᱟᱵᱚᱱᱟᱜ ᱫᱚ ᱚᱱᱠᱟᱱᱟᱜ ᱫᱚ ᱵᱟᱝ ᱠᱟᱱᱟ᱾ ᱦᱮᱸ, ᱟᱫᱚ ᱱᱤᱛ ᱚᱱᱮ ᱚᱱᱟ ᱠᱚᱠᱚ, ᱚᱱᱟ ᱠᱚᱦᱚᱸ ᱠᱚ ᱪᱚᱞ ᱮᱫᱟ ᱠᱚ ᱟᱵᱚᱨᱮᱱ ᱠᱚ ᱟᱨᱠᱤ᱾ ᱚᱱᱟ ᱫᱚ ᱟᱹᱫᱟᱹᱭ ᱧᱩᱛᱩᱢ ᱛᱮ, ᱮᱱᱠᱷᱟᱱ ᱟᱵᱚ ᱫᱚ ᱚᱱᱠᱟ ᱠᱚᱫᱚ ᱟᱠᱚ ᱠᱩᱥᱤᱛᱮ ᱡᱟ ᱜᱮᱠᱚ ᱮᱢᱟ ᱵᱚᱱᱟ, ᱟᱵᱚ ᱫᱚ ᱚᱠᱚᱭ ᱴᱷᱮᱱ ᱦᱚᱸ ᱡᱳᱨᱢᱳᱨ ᱠᱟᱛᱮ ᱱᱩᱱᱟᱹᱜ ᱜᱮ ᱮᱢ ᱦᱩᱭᱩᱜ ᱛᱟᱢᱟ ᱥᱮ ᱪᱮᱫ, ᱟᱵᱚ ᱫᱚ ᱚᱱᱠᱟ ᱫᱚ ᱡᱩᱫᱤ ᱵᱟᱭ ᱮᱢᱟᱢ ᱨᱮᱦᱚᱸ ᱮᱱᱛᱮ ᱨᱮᱦᱚᱸ ᱴᱷᱤᱠ ᱜᱮᱭᱟ᱾ ᱦᱮᱸ, ᱢᱮᱱᱠᱷᱟᱱ ᱟᱵᱚᱱᱟᱜ ᱛᱤᱱᱟᱹᱜ, ᱟᱵᱚ ᱟᱛᱳ ᱨᱮ ᱛᱤᱱᱟᱹᱜ ᱜᱟᱱ ᱦᱚᱲ ᱚᱲᱟᱜ ᱢᱮᱱᱟᱜᱼᱟ, ᱩᱱᱠᱩ ᱠᱚᱴᱷᱮᱱ ᱜᱮ ᱚᱱᱟ ᱫᱚᱵᱚᱱ ᱯᱟᱥᱱᱟᱣᱟ ᱟᱨᱠᱤ, ᱡᱟᱦᱟᱸᱭ ᱠᱚᱴᱷᱮᱱ ᱫᱚ ᱵᱟᱝ᱾ ᱟᱨ ᱟᱵᱚ ᱵᱚᱱ ᱯᱟᱥᱱᱟᱣᱟ ᱪᱮᱫ? ᱟᱵᱚᱱᱟᱜ ᱱᱟᱜᱟᱢ ᱨᱮᱱᱟᱜ ᱠᱟᱛᱷᱟ ᱵᱚᱱ ᱢᱮᱱᱟ, ᱦᱮᱸ ᱥᱮ, ᱱᱟᱜᱟᱢ ᱨᱮᱱᱟᱜ ᱠᱟᱛᱷᱟ᱾ ᱛᱟᱨᱯᱚᱨᱮ ᱱᱚᱣᱟ ᱫᱟᱸᱥᱟᱭ ᱢᱟᱛᱚ ᱚᱱᱟ ᱫᱚ ᱠᱚ ᱢᱮᱱᱟ ᱜᱚᱡ ᱵᱟᱧᱪᱟᱣ ᱯᱚᱨᱚᱵᱽ ᱛᱚ, ᱦᱮᱸ ᱥᱮ, ᱚᱱᱟ ᱨᱮᱱᱟᱜ ᱠᱟᱛᱷᱟ ᱵᱚᱱ ᱢᱮᱱᱟ᱾ ᱛᱟᱨᱯᱚᱨᱮ ᱫᱩᱞᱟᱹᱲ ᱫᱩᱯᱩᱞᱟᱹᱲ ᱨᱮᱱᱟᱜ ᱠᱟᱛᱷᱟ ᱵᱚᱱ ᱢᱮᱱᱟ᱾ ᱦᱮᱸ, ᱱᱚᱣᱟ ᱡᱷᱚᱛᱚ ᱚᱱᱠᱟ ᱜᱮ ᱥᱟᱵ ᱨᱟᱠᱟᱵ ᱢᱮᱱᱟᱜᱼᱟ᱾ ᱟᱨ ᱠᱟᱹᱭᱡᱟᱹ ᱠᱷᱟᱹᱯᱟᱹᱨᱤ ᱨᱮᱱᱟᱜ ᱠᱟᱛᱷᱟ ᱦᱚᱸ ᱢᱮᱱᱟᱜᱼᱟ᱾ ᱚᱱᱟ ᱠᱟᱹᱭᱡᱟᱹ ᱠᱷᱟᱹᱯᱟᱹᱨᱤ ᱚᱠᱟ ᱞᱮᱠᱟ ᱨᱮᱵᱚᱱ ᱥᱟᱞᱟ ᱜᱚᱴᱟᱭᱟ, ᱚᱱᱟ ᱠᱟᱛᱷᱟ ᱠᱚᱦᱚᱸ ᱡᱷᱚᱛᱚ ᱜᱮ ᱚᱱᱟ ᱥᱮᱨᱮᱧ ᱛᱟᱞᱟᱛᱮ ᱚᱱᱟ ᱠᱚ ᱥᱟᱵ ᱨᱟᱠᱟᱵ ᱟᱠᱟᱫ ᱛᱟᱵᱚᱱᱟ᱾ ᱥᱮᱨᱮᱧ, ᱚᱱᱟ ᱡᱮᱢᱚᱱ ᱢᱤᱫᱴᱤᱡ ᱥᱮᱨᱮᱧᱟᱜ ᱠᱟᱱ ᱛᱟᱵᱚᱱᱟ᱾ ᱥᱟᱵ ᱢᱮ, ᱫᱩᱞᱟᱹᱲ ᱨᱮᱱᱟᱜ ᱠᱟᱛᱷᱟ ᱜᱮ᱾ ᱦᱟᱭ ᱨᱮ, ᱦᱟᱭ ᱨᱮ, ᱠᱩᱞᱦᱤ ᱫᱷᱩᱲᱤ ᱨᱮ, ᱵᱤᱸᱫᱤᱢ ᱛᱚᱞ ᱠᱤᱫᱤᱧ ᱫᱚ, ᱵᱤᱸᱫᱤ ᱰᱟᱦᱟᱨ ᱫᱷᱩᱲᱤ ᱨᱮ, ᱵᱤᱸᱫᱤᱢ ᱦᱟᱹᱲᱤ ᱠᱤᱫᱤᱧ ᱫᱚ᱾ ᱦᱟᱭ ᱨᱮ, ᱦᱟᱭ ᱨᱮ, ᱠᱩᱞᱦᱤ ᱫᱷᱩᱲᱤ ᱨᱮ, ᱵᱤᱸᱫᱤᱢ ᱛᱚᱞ ᱠᱤᱫᱤᱧ ᱫᱚ, ᱵᱤᱸᱫᱤ ᱰᱟᱦᱟᱨ ᱫᱷᱩᱲᱤ ᱨᱮ, ᱢᱤᱫ ᱢᱤᱦᱟᱹᱲᱤ ᱠᱤᱫᱤᱧ ᱫᱚ᱾ ᱦᱟᱭ ᱨᱮ, ᱦᱟᱭ ᱨᱮ, ᱪᱮᱞᱮ ᱫᱚ ᱢᱮᱱᱟᱭ ᱛᱮ, ᱢᱤᱫᱤ ᱛᱚᱞ ᱫᱚ ᱞᱟᱲᱟᱭᱟ, ᱢᱤᱫᱤ ᱪᱮᱞᱮ ᱫᱚ ᱢᱮᱱᱟᱭ ᱛᱮ, ᱵᱤᱸᱫᱤ ᱟᱹᱲᱤ ᱫᱚᱭ ᱚᱥᱚᱦᱚᱨᱟ᱾ ᱟᱭ ᱨᱮ, ᱟᱭ ᱨᱮ, ᱱᱮᱜᱟᱧᱮ ᱛᱟᱦᱮᱱ ᱠᱷᱟᱱ, ᱵᱤᱸᱫᱤ ᱛᱚᱞ ᱫᱚᱭ ᱞᱟᱲᱟ ᱠᱮ, ᱵᱤᱸᱫᱤ ᱱᱟᱯᱩᱧᱮ ᱛᱟᱦᱮᱱ ᱠᱷᱟᱱ, ᱵᱤᱸᱫᱤ ᱟᱹᱲᱤ ᱫᱚᱭ ᱚᱥᱚᱨ ᱠᱮ᱾ ᱦᱟᱭ ᱨᱮ, ᱦᱟᱭ ᱨᱮ, ᱢᱮᱱᱟᱭ, ᱢᱮᱱᱟᱭᱟ, ᱵᱤᱸᱫᱤ ᱫᱷᱚᱨᱚᱢ ᱜᱩᱨᱩ ᱫᱚ, ᱵᱤᱸᱫᱤ ᱩᱱᱤ ᱜᱮ ᱪᱚ, ᱵᱤᱸᱫᱤ ᱛᱚᱞ ᱫᱚᱭ ᱞᱟᱲᱟᱭᱟ, ᱵᱤᱸᱫᱤ ᱩᱱᱤ ᱜᱮ ᱪᱚ, ᱵᱤᱸᱫᱤ ᱟᱹᱲᱤ ᱫᱚᱭ ᱚᱥᱚᱦᱚᱨᱟ᱾ ᱱᱚᱜᱼᱚ ᱱᱚᱝᱠᱟ ᱚᱱᱟ ᱠᱟᱛᱷᱟ ᱠᱚ ᱟᱨᱠᱤ᱾ ᱱᱚᱰᱮ ᱢᱤᱫᱴᱟᱝ ᱠᱩᱠᱞᱤ ᱦᱤᱡᱩᱜ ᱠᱟᱱᱟ᱾ ᱫᱩᱨᱜᱟᱹ ᱯᱩᱡᱟᱹ ᱨᱮ ᱫᱟᱸᱥᱟᱭ ᱥᱮ ᱫᱟᱸᱥᱟᱭ ᱨᱮ ᱫᱩᱨᱜᱟᱹ ᱯᱩᱡᱟᱹ? ᱟᱫᱚ ᱟᱵᱚᱱᱟᱜ ᱱᱚᱣᱟ ᱤᱭᱟᱹ ᱠᱟᱛᱷᱟ ᱮᱱᱟᱝ ᱵᱟᱹᱧ ᱢᱮᱱᱮᱫ ᱛᱟᱦᱮᱸᱫ, ᱱᱩᱠᱩ ᱡᱚᱠᱷᱚᱱ ᱦᱟᱹᱱᱤ ᱢᱩᱨᱩᱢ ᱮᱸᱜᱟ ᱦᱚᱯᱚᱱ ᱦᱟᱹᱱᱤ ᱡᱚᱠᱷᱚᱱ ᱠᱚ ᱤᱭᱟᱹ ᱞᱮᱫᱮᱭᱟ, ᱚᱱᱟ ᱫᱚ ᱚᱱᱟ ᱢᱩᱞᱩᱜ 5 ᱢᱟᱦᱟ ᱨᱮ ᱚᱱᱟ ᱠᱚ ᱠᱟᱹᱢᱤ ᱞᱮᱫ ᱛᱟᱦᱮᱸᱫ᱾ ᱟᱫᱚ ᱚᱱᱮ ᱚᱱᱟ ᱫᱟᱸᱥᱟᱭ ᱢᱩᱞᱩᱜ 5 ᱢᱟᱦᱟ ᱨᱮ, ᱟᱫᱚ ᱩᱱ ᱠᱷᱚᱱᱟᱜ ᱜᱮ ᱚᱱᱮ ᱚᱱᱟ ᱚᱠᱛᱮ ᱨᱮᱜᱮ ᱟᱫᱚ ᱫᱟᱸᱥᱟᱭ ᱠᱚ ᱮᱱᱮᱡ ᱛᱟᱦᱮᱸᱫ᱾ ᱟᱵᱚᱱᱟᱜ ᱫᱚ ᱱᱮᱜᱼᱮ ᱱᱤᱭᱟᱹ ᱠᱟᱱᱟ ᱠᱟᱛᱷᱟ᱾ ᱫᱩᱨᱜᱟᱹ ᱯᱩᱡᱟᱹ ᱥᱟᱞᱟᱜ ᱛᱟᱦᱚᱞᱮ ᱡᱟᱦᱟᱱᱟᱜ ᱥᱟᱹᱜᱟᱹᱭ? ᱵᱟᱝ, ᱚᱱᱠᱟ ᱫᱚ ᱵᱟᱹᱱᱩᱜᱼᱟ᱾ ᱚᱱᱟ ᱥᱮᱨᱮᱧ ᱠᱚ ᱚᱱᱟ ᱠᱚ ᱚᱱᱠᱟ ᱫᱚ ᱵᱟᱹᱱᱩᱜᱼᱟ᱾ ᱡᱟᱦᱟᱸᱭ ᱦᱩᱫᱩᱲ ᱫᱩᱨᱜᱟᱹ ᱠᱚ ᱢᱮᱱᱮ ᱠᱟᱱᱟ, ᱵᱟᱝᱢᱟ ᱩᱱᱤ ᱜᱮ ᱢᱚᱦᱤᱥᱟᱥᱩᱨ ᱠᱟᱱᱟᱭ᱾ ᱟᱫᱚ ᱩᱱᱤ ᱜᱮ ᱜᱚᱡ ᱠᱮᱫᱮ ᱠᱷᱟᱹᱛᱤᱨ ᱜᱮ ᱵᱟᱝᱢᱟ ᱠᱚ ᱞᱟᱹᱭ ᱫᱟ ᱡᱮ ᱦᱟᱭ ᱨᱮ ᱦᱟᱭ᱾ ᱛᱟᱦᱞᱮ ᱱᱚᱣᱟ ᱫᱚ ᱪᱮᱫ ᱞᱮᱠᱟᱨᱮ ᱥᱟᱹᱜᱟᱹᱭᱚᱜ ᱠᱟᱱᱟ? ᱟᱫᱚ ᱢᱮᱱᱠᱷᱟᱱ ᱤᱧ ᱱᱤᱛ ᱫᱷᱟᱹᱨᱤᱡ ᱛᱮ ᱡᱟᱦᱟᱸ ᱛᱤᱱᱟᱹᱜ ᱜᱤᱧ ᱵᱟᱲᱟᱭ ᱟᱠᱟᱫ, ᱚᱱᱠᱟᱱᱟᱜ ᱤᱭᱟᱹ ᱫᱚ, ᱫᱟᱹᱭᱠᱟᱹ ᱫᱚ ᱵᱟᱹᱧ ᱧᱟᱢ ᱟᱠᱟᱫᱟ ᱡᱮ ᱩᱱᱤ ᱜᱮ ᱠᱟᱱᱟᱭ ᱢᱚᱦᱤᱥᱟᱥᱩᱨ ᱥᱮ ᱪᱮᱫ, ᱚᱱᱠᱟᱱᱟᱜ ᱫᱚ ᱤᱧ ᱫᱚ ᱵᱟᱹᱧ ᱧᱟᱢ ᱟᱠᱟᱫᱟ᱾ ᱚᱱᱟᱛᱮ ᱚᱱᱟ ᱵᱤᱥᱚᱭ ᱫᱚ ᱟᱫᱚ ᱡᱟᱦᱟᱸ ᱤᱧ ᱵᱟᱹᱧ ᱵᱟᱲᱟᱭᱟ, ᱚᱱᱟ ᱫᱚ ᱵᱟᱹᱧ ᱢᱮᱱ ᱫᱟᱲᱮᱭᱟᱜ ᱛᱟᱵᱚᱱᱟ ᱟᱨᱠᱤ᱾ ᱱᱚᱜᱼᱚᱭ ᱡᱮ ᱫᱟᱸᱥᱟᱭ ᱥᱮᱫᱟᱭ ᱡᱟᱦᱟᱸ ᱞᱮᱠᱟ ᱠᱚ ᱫᱟᱬᱟᱱ ᱠᱟᱱ ᱛᱟᱦᱮᱸᱫ, ᱥᱟᱱᱟᱢ ᱟᱛᱳ ᱠᱷᱚᱱᱟᱜ ᱜᱮ ᱴᱷᱟᱹᱠᱩᱨᱟᱜ ᱥᱩᱱᱩᱢ ᱥᱤᱸᱫᱩᱨ ᱠᱚ ᱟᱥᱮᱱ ᱛᱟᱦᱮᱸᱫ ᱟᱛᱳ ᱟᱛᱳ, ᱫᱤᱥᱚᱢ ᱫᱤᱥᱚᱢ᱾ ᱛᱮᱦᱮᱧ ᱨᱮᱱ ᱡᱩᱣᱟᱹᱱ ᱯᱤᱲᱦᱤ ᱴᱷᱮᱱ ᱱᱚᱜᱼᱚᱭ ᱱᱚᱣᱟ ᱟᱥᱮᱱ, ᱥᱩᱱᱩᱢ ᱥᱤᱸᱫᱩᱨ ᱟᱥᱮᱱ ᱥᱮ ᱫᱟᱸᱥᱟᱭ ᱥᱟᱸᱜᱷᱟᱨ, ᱫᱤᱥᱚᱢ ᱥᱟᱸᱜᱷᱟᱨ, ᱛᱤᱱᱟᱹᱜ ᱠᱚ ᱡᱚᱦᱚᱲᱚᱜ ᱠᱟᱱᱟ? ᱪᱮᱫ ᱞᱮᱠᱟᱢ ᱧᱮᱞᱟ? ᱱᱤᱛᱚᱜ ᱥᱟᱵ ᱢᱮ ᱱᱚᱣᱟ ᱟᱞᱮ ᱱᱚᱜᱼᱚᱭ ᱱᱚᱰᱮ ᱡᱷᱟᱲᱜᱨᱟᱢ ᱵᱟᱡᱟᱨ ᱦᱮᱡ ᱠᱟᱛᱮ ᱵᱟᱝ ᱵᱟᱝ ᱛᱮ 20 ᱵᱚᱪᱷᱚᱨᱤᱧ ᱦᱩᱭᱱᱟ, ᱦᱮᱸ ᱥᱮ᱾ ᱟᱫᱚ ᱱᱚᱣᱟ ᱨᱮ ᱟᱞᱮ ᱟᱹᱰᱤ ᱫᱤᱱ ᱜᱮᱞᱮ ᱫᱟᱬᱟ ᱠᱮᱫᱟ ᱱᱚᱣᱟ ᱵᱮᱱᱟᱜᱟᱹᱲᱤᱭᱟᱹ ᱟᱹᱛᱩ ᱠᱷᱚᱱᱟᱜ, ᱦᱮᱸ᱾ ᱢᱟᱲᱟᱝ ᱫᱚ ᱞᱮᱠᱷᱟ ᱥᱩᱢᱩᱝ ᱜᱮ ᱟᱞᱮ ᱞᱮ ᱩᱰᱩᱠᱚᱜ ᱠᱟᱱ ᱛᱟᱦᱮᱸᱫ, ᱦᱮᱸ᱾ ᱱᱚᱰᱮ ᱤᱧ ᱢᱤᱱᱟᱹᱧᱟ, ᱠᱟᱞᱤ ᱵᱟᱹᱵᱩ ᱢᱮᱱᱟᱭᱟ, ᱟᱞᱮ ᱚᱲᱟᱜ ᱦᱚᱲ ᱜᱮ, ᱦᱮᱸ᱾ ᱟᱨ ᱵᱟᱹᱵᱩ ᱛᱤᱠᱤᱱ ᱵᱟᱨ ᱦᱚᱲ ᱢᱮᱱᱟᱜ ᱠᱤᱱᱟ, ᱛᱟᱦᱞᱮ ᱯᱩᱱ ᱦᱚᱲ ᱞᱮ ᱦᱩᱭᱩᱜ ᱠᱟᱱᱟ᱾ ᱟᱨ ᱚᱱᱮ ᱟᱞᱮᱭᱤᱡ ᱱᱟᱭᱠᱮ ᱵᱟᱵᱟ ᱵᱟᱨ ᱦᱚᱲ ᱩᱱᱠᱤᱱ ᱢᱮᱱᱟᱜ ᱠᱤᱱᱟ, ᱟᱨ ᱚᱱᱟ ᱴᱚᱞᱟ ᱨᱮ ᱩᱱᱠᱩ ᱟᱨᱚ ᱪᱩᱱᱩᱡ ᱢᱩᱱᱩᱡ ᱜᱤᱫᱽᱨᱟᱹ ᱠᱚ ᱱᱚᱝᱠᱟ ᱠᱟᱛᱮ, ᱟᱨ ᱱᱚᱰᱮ ᱟᱞᱮᱭᱤᱡ ᱯᱟᱨᱟᱱᱤᱠ ᱵᱟᱵᱟ, ᱦᱮᱸ, ᱟᱫᱚ ᱱᱩᱠᱩ ᱠᱚ ᱢᱮᱱᱟᱜ ᱠᱚᱣᱟ, ᱱᱚᱝᱠᱟ ᱠᱟᱛᱮ 10-12 ᱡᱚᱱ ᱜᱮᱞᱮ ᱩᱰᱩᱠᱚᱜ ᱠᱟᱱ ᱛᱟᱦᱮᱸᱫ᱾ ᱟᱫᱚ ᱞᱟᱦᱟ ᱫᱚ ᱵᱟᱠᱚ ᱨᱟᱹᱥᱠᱟᱹᱜ ᱛᱟᱦᱮᱸᱫ ᱠᱚ᱾ ᱟᱫᱚ ᱟᱞᱮ ᱞᱮ ᱩᱰᱩᱠ ᱞᱮᱱᱠᱷᱟᱱ, ᱟᱫᱚ ᱛᱟᱨᱟᱥᱤᱧ ᱛᱟᱨᱟᱥᱤᱧ ᱟᱫᱚ ᱟᱠᱚ ᱦᱚᱸ ᱟᱫᱚ ᱠᱚ ᱱᱚᱣᱟ ᱠᱚᱨᱮᱱ ᱟᱨᱚ ᱠᱚᱲᱟ ᱜᱤᱫᱽᱨᱟᱹ ᱠᱚ ᱵᱟᱝ ᱚᱸᱰᱮ ᱠᱚ ᱪᱟᱞᱟᱣ ᱟᱠᱟᱱ ᱛᱟᱵᱚᱱᱟ, ᱪᱚᱞᱚ ᱟᱫᱚ ᱵᱚᱱ ᱜᱚᱲᱚᱜᱼᱟ᱾ ᱟᱫᱚ ᱚᱱᱮ ᱚᱱᱠᱟ ᱠᱟᱛᱮᱫ ᱩᱱᱠᱩ ᱠᱚ ᱜᱚᱲᱚᱜ ᱛᱟᱦᱮᱸᱫ᱾ ᱛᱟᱭᱚᱢ ᱛᱟᱭᱚᱢ ᱛᱮ ᱨᱟᱹᱥᱠᱟᱹ ᱱᱚᱣᱟ ᱨᱮ ᱥᱮᱴᱮᱨᱚᱜ ᱠᱟᱱ ᱛᱟᱠᱚᱣᱟ᱾ ᱠᱤᱱᱛᱩ ᱱᱤᱛ ᱦᱟᱹᱨᱤᱡ ᱛᱮᱦᱚᱸ ᱞᱮᱠᱷᱟ ᱥᱩᱢᱩᱝ ᱠᱚᱜᱮ, ᱢᱟᱱᱮ ᱡᱟᱦᱟᱸᱭ ᱠᱚᱜᱮ ᱱᱚᱣᱟ ᱨᱮ ᱨᱟᱹᱥᱠᱟᱹᱣᱟᱱ ᱠᱚ, ᱩᱱᱠᱩ ᱜᱮᱠᱚ ᱥᱮᱞᱮᱫᱚᱜ ᱠᱟᱱᱟ᱾ ᱢᱮᱱᱠᱷᱟᱱ ᱚᱱᱠᱟᱱ ᱡᱟᱦᱟᱸᱭ ᱠᱟᱹᱡ ᱠᱚ ᱚᱞᱚᱜ ᱯᱟᱲᱦᱟᱣ ᱠᱚ ᱥᱮᱬᱟ ᱟᱠᱟᱫ ᱛᱟᱵᱚᱱᱟ, ᱡᱟᱦᱟᱸᱭ ᱠᱚᱴᱷᱮᱱ ᱟᱵᱚ ᱵᱚᱱ ᱟᱸᱥ ᱫᱟᱲᱮᱭᱟᱜᱼᱟ ᱡᱮ ᱱᱩᱠᱩ ᱟᱛᱮ ᱟᱵᱚᱱᱟᱜ ᱱᱚᱣᱟ ᱞᱟᱠᱪᱟᱨ ᱵᱟᱧᱪᱟᱣ ᱛᱟᱦᱮᱱᱟ, ᱚᱱᱠᱟᱱ ᱠᱚᱢᱟ ᱵᱟᱠᱚ ᱥᱩᱨᱩᱜ ᱠᱟᱱᱟ ᱟᱨᱠᱤ᱾ ᱛᱚ ᱚᱱᱮ ᱚᱱᱟ ᱡᱤᱱᱤᱥ ᱫᱚ ᱧᱮᱞᱚᱜᱚᱜ ᱠᱟᱱ ᱜᱮᱭᱟ᱾ ᱛᱟᱦᱞᱮ ᱱᱚᱣᱟ ᱫᱟᱸᱥᱟᱭ ᱞᱟᱠᱪᱟᱨ ᱨᱮᱱᱟᱜ ᱡᱟᱦᱟᱸ ᱫᱤᱥᱚᱢ ᱥᱟᱸᱜᱷᱟᱨ, ᱱᱚᱣᱟ ᱨᱮᱱᱟᱜ ᱟᱜᱟᱢ ᱚᱠᱟ ᱞᱮᱠᱟ ᱦᱩᱭᱩᱜ ᱞᱟᱹᱜᱤᱫᱚᱜ ᱠᱟᱱᱟ? ᱛᱚᱵᱮ ᱱᱩᱠᱩ ᱡᱟᱦᱟᱸᱭ ᱵᱚᱱ ᱢᱮᱱᱮᱫ ᱠᱚᱣᱟ, ᱱᱩᱠᱩ ᱡᱟᱦᱟᱸᱭ ᱛᱟᱭᱚᱢ ᱫᱟᱨᱟᱢ ᱤᱭᱟᱹ ᱠᱚ, ᱡᱮᱱᱟᱨᱮᱥᱚᱱ ᱠᱚ ᱥᱮ ᱯᱤᱲᱦᱤ ᱠᱚ, ᱦᱮᱸ, ᱱᱩᱠᱩ ᱡᱩᱫᱤ ᱱᱚᱝᱠᱟ ᱜᱮᱠᱚ, ᱟᱨ ᱱᱚᱜᱼᱚᱭ ᱤᱧ ᱢᱮᱱ ᱮᱫᱟ, ᱱᱚᱜᱼᱚᱭ ᱠᱷᱟᱹᱞᱤ ᱱᱮᱜᱼᱮ ᱱᱤᱭᱟᱹ ᱤᱭᱟᱹ ᱨᱮᱫᱚ ᱪᱮᱫ ᱪᱚᱝ ᱟᱞᱮ ᱜᱮ ᱱᱚᱝᱠᱟ ᱫᱟᱸᱥᱟᱭ ᱮᱱᱮᱡ ᱞᱮ ᱪᱟᱞᱟᱣ ᱵᱟᱲᱟ ᱟᱠᱟᱱᱟ, ᱵᱟᱝᱠᱷᱟᱱ ᱫᱚ ᱚᱱᱠᱟ ᱡᱷᱟᱲᱜᱨᱟᱢ ᱨᱮ ᱱᱩᱱ ᱢᱟᱨᱟᱝ ᱱᱟᱜᱟᱨ ᱨᱮ ᱚᱱᱠᱟ ᱤᱭᱟᱹ ᱫᱚ ᱵᱟᱝᱞᱤᱧ ᱵᱟᱲᱟᱭ ᱟᱠᱟᱫ ᱠᱚᱣᱟ᱾ ᱠᱤᱪᱷᱩ ᱢᱮᱱᱟᱜ ᱠᱚᱣᱟ ᱢᱤᱫ ᱵᱟᱨ ᱟᱛᱳ, ᱡᱮᱢᱚᱱ ᱥᱩᱵᱷᱟᱥ ᱯᱚᱞᱞᱤ ᱦᱚᱸᱠᱚ ᱫᱟᱬᱟᱱ ᱜᱮᱭᱟ ᱠᱚ᱾ ᱱᱚᱰᱮ ᱢᱮᱱᱟᱜᱼᱟ ᱟᱞᱮ ᱚᱱᱟ ᱢᱤᱫᱴᱮᱡ ᱦᱚᱴᱟᱛ ᱯᱚᱞᱞᱤ ᱢᱮᱱᱟᱜᱼᱟ, ᱵᱤᱫᱽᱫᱟᱥᱟᱜᱚᱨ ᱯᱚᱞᱞᱤ, ᱢᱚᱰᱮᱞ ᱯᱟᱲᱟ, ᱱᱩᱱᱱᱩᱱᱤ ᱜᱟᱹᱲᱭᱟᱹ, ᱱᱩᱛᱩᱱᱰᱤᱦᱤ, ᱥᱩᱵᱷᱟᱥ ᱯᱚᱞᱞᱤ, ᱵᱷᱚᱨᱚᱛᱯᱩᱨ, ᱱᱚᱣᱟ ᱠᱚᱫᱚ ᱜᱚᱴᱟ ᱜᱮᱞᱮ ᱟᱞᱮ ᱫᱚᱞᱮ ᱫᱟᱬᱟᱭ ᱜᱮᱭᱟ ᱟᱨᱠᱤ᱾ ᱢᱚᱬᱮ ᱢᱟᱦᱟ ᱨᱮ ᱡᱟᱦᱟᱸ ᱛᱤᱱᱟᱹᱜ ᱥᱚᱢᱵᱷᱚᱵᱚᱜᱼᱟ ᱩᱱᱟᱹᱜ ᱞᱮ ᱫᱟᱬᱟ ᱨᱮ ᱠᱩᱨᱩᱢᱩᱴᱩᱭᱟ᱾ ᱟᱨ ᱟᱛᱳ ᱨᱮ ᱢᱮᱱᱟᱜ ᱛᱟᱞᱮᱭᱟ᱾ ᱦᱮᱸ, ᱟᱫᱚ ᱢᱮᱱᱠᱷᱟᱱ ᱚᱱᱠᱟ ᱫᱚ ᱡᱮᱢᱚᱱ ᱚᱱᱟ ᱥᱚᱨᱠᱟᱨᱤ ᱯᱨᱳᱜᱨᱟᱢ ᱠᱚᱨᱮ ᱟᱵᱚᱨᱮᱱ ᱱᱩᱠᱩ ᱨᱩᱥᱤᱠᱟ ᱠᱚ ᱚᱠᱟ ᱞᱮᱠᱟ ᱠᱚ ᱪᱟᱞᱟᱜᱼᱟ, ᱠᱤᱱᱛᱩ ᱱᱚᱣᱟ ᱵᱤᱥᱚᱭ ᱛᱮᱫᱚ ᱚᱱᱠᱟ ᱫᱚ ᱠᱷᱩᱵ ᱠᱚᱢ ᱜᱮᱠᱚ ᱪᱟᱞᱟᱜ ᱠᱟᱱᱟ᱾ ᱦᱮᱸ, ᱱᱤᱱᱟᱹᱜ ᱱᱟᱜ ᱵᱟᱲᱟᱭᱚᱜ ᱠᱟᱱᱟ᱾ ᱱᱟᱦᱟᱜ ᱡᱟᱦᱟᱸᱭ ᱡᱩᱣᱟᱹᱱ ᱯᱤᱲᱦᱤ ᱠᱚᱣᱟᱜ ᱠᱟᱛᱷᱟ ᱦᱩᱭᱩᱜ ᱠᱟᱱᱟ, ᱡᱟᱦᱟᱸᱭ ᱚᱞ ᱯᱟᱲᱦᱟᱣ ᱠᱚ ᱥᱮᱬᱟᱭᱮᱫᱟ, ᱩᱱᱠᱩ ᱠᱚᱴᱷᱮᱱ ᱟᱹᱰᱤ ᱢᱟᱨᱟᱝ ᱢᱤᱫᱴᱟᱝ ᱠᱩᱠᱞᱤ᱾ ᱩᱱᱠᱩ ᱠᱚᱣᱟᱜ ᱦᱚᱸ ᱠᱩᱠᱞᱤ ᱠᱟᱱᱟ ᱱᱤᱭᱟᱹ ᱟᱹᱰᱤ ᱢᱟᱨᱟᱝ, ᱡᱮ ᱱᱚᱜᱼᱚᱭ ᱡᱮ ᱫᱟᱸᱥᱟᱭ ᱫᱩᱨᱜᱟᱹ ᱯᱩᱡᱟᱹ ᱱᱤᱛᱚᱜ ᱫᱚ ᱢᱤᱫ ᱥᱟᱶᱛᱮ ᱦᱩᱭᱩᱜ ᱠᱟᱱᱟ, ᱛᱟᱦᱞᱮ ᱥᱟᱱᱛᱟᱲ ᱜᱤᱫᱟᱹᱨ ᱡᱟᱦᱟᱸᱭ ᱠᱚ ᱠᱟᱱᱟ ᱠᱚ, ᱩᱱᱠᱩᱣᱟᱜ ᱫᱩᱨᱜᱟᱹ ᱯᱩᱡᱟᱹ ᱧᱮᱧᱮᱞ ᱥᱮᱱᱚᱜ ᱜᱟᱱᱚᱜ ᱛᱟᱠᱚᱣᱟ ᱥᱮ ᱵᱟᱝ ᱜᱟᱱᱚᱜ ᱛᱟᱠᱚᱣᱟ? ᱫᱩᱨᱜᱟᱹ ᱵᱚᱸᱜᱟ ᱰᱚᱵᱚᱜ ᱡᱚᱦᱟᱨ ᱜᱟᱱᱚᱜ ᱛᱟᱠᱚᱣᱟ ᱥᱮ ᱵᱟᱝ ᱜᱟᱱᱚᱜ ᱛᱟᱠᱚᱣᱟ? ᱪᱮᱫ ᱠᱚ ᱪᱤᱠᱟᱹᱭᱟ? ᱦᱮᱸ, ᱵᱟᱝ, ᱚᱱᱟ ᱫᱚ ᱤᱭᱟᱹ ᱨᱮᱱᱟᱜ ᱡᱤᱱᱤᱥ ᱠᱟᱱᱟ, ᱩᱱᱠᱩ ᱫᱚᱠᱚ ᱪᱮᱫᱟᱜ ᱵᱟᱠᱚ ᱪᱟᱞᱟᱣ ᱫᱟᱲᱮᱭᱟᱜᱼᱟ? ᱚᱱᱟ ᱫᱚ ᱪᱟᱞᱟᱣ ᱫᱟᱲᱮᱭᱟᱜ ᱜᱮᱭᱟ ᱠᱚ᱾ ᱦᱮᱸ, ᱦᱟᱱᱟ ᱡᱮ ᱫᱩᱨᱜᱟᱹ ᱵᱚᱸᱜᱟ, ᱚᱱᱟ ᱫᱚ ᱪᱮᱫ ᱵᱚᱱ ᱢᱮᱱ ᱮᱫᱟ, ᱱᱚᱣᱟ ᱫᱚ ᱥᱚᱢᱯᱨᱤᱛᱤ ᱞᱮᱠᱟ ᱢᱤᱫᱴᱤᱡ ᱡᱷᱚᱛᱚ ᱦᱚᱲ ᱥᱟᱶ ᱢᱤᱞᱮᱢᱤᱥᱮ ᱠᱟᱛᱮ ᱛᱟᱦᱮᱱ ᱨᱮᱱᱟᱜ ᱢᱤᱫᱴᱟᱝ ᱤᱭᱟᱹ ᱞᱮᱠᱟ ᱠᱟᱛᱮ, ᱦᱮᱸ, ᱩᱱᱠᱩ ᱫᱚᱠᱚ ᱧᱮᱞ ᱫᱟᱲᱮᱭᱟᱜ ᱜᱮᱭᱟ ᱠᱚ᱾ ᱦᱮᱸ, ᱢᱮᱱᱠᱷᱟᱱ ᱚᱱᱟ ᱥᱟᱶ ᱥᱟᱶᱛᱮ ᱟᱵᱚᱱᱟᱜ ᱞᱟᱠᱪᱟᱨ ᱠᱚᱦᱚᱸ ᱱᱚᱣᱟ ᱫᱚ ᱵᱟᱧᱪᱟᱣ ᱨᱮᱱᱟᱜ ᱞᱟᱹᱠᱛᱤ ᱢᱮᱱᱟᱜᱼᱟ ᱛᱟᱵᱚᱱᱟ᱾ ᱫᱤᱥᱚᱢ ᱦᱚᱲ ᱥᱮ ᱱᱟᱦᱟᱜ ᱡᱩᱣᱟᱹᱱ ᱯᱤᱲᱦᱤ ᱠᱚ ᱡᱟᱦᱟᱱᱟᱜ ᱫᱟᱸᱥᱟᱭ ᱵᱟᱵᱚᱫ ᱛᱮ ᱥᱟᱸᱫᱮᱥ? ᱟᱫᱚ ᱥᱟᱸᱫᱮᱥ ᱢᱮᱱᱛᱮ ᱫᱚ ᱱᱚᱣᱟ ᱫᱟᱸᱥᱟᱭ ᱥᱮᱨᱮᱧ ᱨᱮ ᱟᱹᱰᱤᱜᱟᱱ, ᱮᱱᱟᱝ ᱵᱟᱹᱧ ᱢᱮᱱ ᱮᱫᱟ, ᱟᱵᱚᱱᱟᱜ ᱟᱹᱰᱤ ᱩᱛᱟᱹᱨ ᱠᱟᱛᱷᱟ ᱢᱮᱱᱟᱜᱼᱟ᱾ ᱡᱩᱫᱤ ᱟᱵᱚ ᱡᱩᱫᱤ ᱚᱱᱠᱟ ᱞᱮᱠᱟ ᱵᱟᱵᱚᱱ, ᱢᱟᱱᱮ, ᱡᱮᱢᱚᱱ ᱥᱟᱵ ᱢᱮ ᱟᱵᱚᱱᱟᱜ ᱱᱟᱜᱟᱢ ᱨᱮᱱᱟᱜ ᱠᱟᱛᱷᱟ, ᱦᱮᱸ ᱥᱮ? ᱟᱵᱚ ᱚᱠᱟ ᱞᱮᱠᱟ, ᱟᱵᱚ ᱚᱠᱟᱨᱮᱱ ᱦᱚᱲ ᱠᱟᱱᱟ ᱵᱚᱱ? ᱱᱩᱠᱩ ᱠᱷᱮᱨᱣᱟᱲ ᱦᱚᱯᱚᱱ ᱥᱮ ᱥᱟᱱᱛᱟᱲ ᱦᱚᱯᱚᱱ ᱫᱚ ᱱᱩᱠᱩ ᱫᱚ ᱚᱠᱟ ᱨᱮᱠᱚ ᱛᱟᱦᱮᱸ ᱞᱮᱱᱟ? ᱱᱚᱜᱼᱚᱭ ᱵᱤᱱᱛᱤ ᱨᱮᱢᱟ ᱵᱟᱲᱟᱭᱚᱜᱼᱟ, ᱦᱤᱦᱤᱲᱤ ᱯᱤᱯᱤᱲᱤ, ᱦᱮᱸ, ᱚᱸᱰᱮ ᱛᱟᱨᱯᱚᱨᱮ ᱪᱮᱬᱮ ᱪᱤᱡ ᱠᱟᱹᱦᱩ ᱠᱟᱜ ᱚᱠᱟ ᱠᱚᱨᱮ ᱠᱚ ᱥᱟᱜᱟᱫ ᱫᱷᱩᱸᱫ ᱪᱮᱫ ᱚᱱᱟ ᱠᱚᱨᱮ ᱠᱚ ᱤᱭᱟᱹ ᱞᱮᱱᱟ ᱛᱚ, ᱦᱮᱸ ᱥᱮ? ᱚᱠᱟᱨᱮ ᱠᱟᱱᱟ ᱱᱩᱠᱩᱣᱟᱜ ᱴᱷᱟᱶ ᱫᱚ, ᱚᱠᱟᱨᱮ ᱠᱟᱱᱟ, ᱚᱠᱟᱨᱮᱱ ᱠᱟᱱᱟ ᱠᱚ? ᱦᱮᱸ, ᱮᱱᱠᱷᱟᱱ ᱚᱱᱠᱟ ᱜᱮ ᱢᱤᱫᱴᱤᱡ ᱚᱱᱟ ᱥᱮᱨᱮᱧ ᱛᱟᱞᱟᱛᱮ ᱚᱱᱟ ᱵᱟᱲᱟᱭ ᱧᱟᱢᱚᱜᱼᱟ᱾ ᱛᱟᱦᱚᱞᱮ ᱚᱱᱟ ᱵᱚᱱ ᱵᱟᱲᱟᱭ ᱫᱟᱲᱮᱭᱟᱜᱼᱟ ᱟᱵᱚ ᱚᱠᱟᱨᱮᱱ ᱦᱚᱲ ᱠᱟᱱᱟ ᱵᱚᱱ, ᱚᱠᱟ ᱨᱮᱵᱚᱱ ᱛᱟᱦᱮᱸ ᱞᱮᱱᱟ ᱵᱚᱱ᱾ ᱦᱮᱸ, ᱚᱱᱟ ᱠᱟᱹᱴᱤᱡ ᱤᱧ ᱢᱮᱱᱟᱜ ᱛᱟᱵᱚᱱᱟ᱾ ᱦᱟᱭ ᱨᱮ, ᱦᱟᱭ ᱨᱮ, ᱛᱤᱢᱤᱱ ᱥᱟᱺᱜᱤᱧ ᱜᱟᱛᱮᱧ, ᱛᱤᱢᱤᱱ ᱥᱟᱺᱜᱤᱧ, ᱛᱤᱢᱤᱱ ᱥᱟᱺᱜᱤᱧ ᱜᱟᱛᱮᱧ ᱜᱤᱨᱩ ᱱᱟᱹᱭ ᱫᱚ, ᱛᱤᱢᱤᱱ ᱥᱟᱺᱜᱤᱧ ᱜᱟᱛᱮᱧ ᱵᱟᱦᱟ ᱱᱟᱹᱭ ᱫᱚ᱾ ᱦᱟᱭ ᱨᱮ, ᱦᱟᱭ ᱨᱮ, ᱱᱟᱞᱟᱝ ᱱᱚᱰᱚᱝ ᱫᱚ ᱵᱮᱲᱟᱭ ᱨᱟᱠᱟᱵ, ᱱᱟᱞᱟᱝ ᱥᱮᱴᱮᱨ ᱫᱚ ᱵᱮᱲᱟᱭ ᱦᱟᱹᱥᱩᱨ᱾ ᱦᱟᱭ ᱨᱮ, ᱦᱟᱭ ᱨᱮ, ᱱᱟᱞᱟᱝ ᱱᱚᱰᱚᱝ ᱫᱚ ᱵᱮᱲᱟᱭ ᱨᱟᱠᱟᱵ, ᱱᱟᱞᱟᱝ ᱥᱮᱴᱮᱨ ᱫᱚ ᱵᱮᱲᱟᱭ ᱦᱟᱹᱥᱩᱨ᱾ ᱟᱫᱚ ᱱᱚᱣᱟ ᱫᱚ ᱟᱵᱚᱱᱟᱜ ᱱᱟᱜᱟᱢ ᱨᱮᱱᱟᱜ ᱠᱟᱛᱷᱟ᱾ ᱢᱮᱱ ᱫᱚ ᱦᱩᱭᱩᱜ ᱠᱟᱱᱟ, ᱦᱚᱸᱜᱼᱚᱭ ᱜᱤᱨᱩ ᱱᱟᱹᱭ ᱟᱨ ᱵᱟᱦᱟ ᱱᱟᱹᱭ, ᱱᱚᱣᱟ ᱡᱟᱯᱟᱜ ᱡᱟᱯᱟᱜ ᱛᱮ ᱟᱵᱚ ᱦᱚᱲ ᱦᱚᱯᱚᱱ ᱠᱚ ᱛᱟᱦᱮᱸ ᱞᱮᱱᱟ᱾ ᱟᱨ ᱚᱱᱟ ᱠᱚᱨᱮ ᱠᱚ ᱛᱟᱦᱮᱸ ᱞᱮᱱᱛᱮ ᱚᱱᱟ ᱜᱤᱨᱩ ᱱᱟᱹᱭ ᱨᱮᱱᱟᱜ, ᱚᱱᱟ ᱨᱮᱱᱟᱜ ᱦᱟᱞᱚᱛ ᱩᱱᱠᱩ ᱠᱚ ᱵᱟᱲᱟᱭ ᱞᱮᱫᱟ᱾ ᱡᱮ ᱱᱤᱛ ᱨᱮᱦᱚᱸ ᱚᱸᱰᱮ ᱜᱤᱨᱩ ᱱᱟᱹᱭ ᱨᱮᱱᱟᱜ ᱫᱟᱜ ᱫᱚ ᱜᱤᱨᱩ ᱞᱮᱠᱟᱱ ᱜᱮᱭᱟ᱾ ᱡᱩᱫᱤᱢ ᱟᱸᱡᱽᱞᱮ ᱨᱟᱠᱟᱵᱟ, ᱚᱱᱟ ᱫᱚ ᱮᱠᱵᱟᱨᱮ ᱟᱹᱰᱤ ᱯᱷᱟᱨᱪᱟ, ᱮᱱᱠᱷᱟᱱ ᱧᱮᱞᱚᱜᱼᱟ ᱜᱤᱨᱩ ᱞᱮᱠᱟ, ᱚᱱᱮ ᱚᱱᱠᱟ᱾ ᱟᱫᱚ ᱚᱱᱟ ᱥᱮᱨᱮᱧ ᱜᱮ ᱟᱵᱚ ᱢᱤᱫᱴᱤᱡ, ᱱᱚᱣᱟ ᱫᱚ ᱱᱟᱜᱟᱢ ᱞᱮᱠᱟᱛᱮ ᱟᱵᱚᱱᱟᱜ ᱱᱚᱣᱟ ᱥᱟᱶᱛᱟ ᱛᱟᱞᱟᱨᱮ ᱵᱚᱞᱚ ᱟᱠᱟᱱᱟ᱾ ᱩᱱᱤ ᱫᱤᱥᱟᱹ ᱟᱵᱚᱱᱟ ᱡᱮ ᱟᱵᱚ ᱦᱚᱲ ᱦᱚᱯᱚᱱ ᱫᱚ ᱚᱱᱟ ᱵᱷᱟᱨᱚᱛ ᱫᱤᱥᱚᱢ ᱨᱮ ᱦᱤᱡᱩᱜ ᱢᱟᱲᱟᱝ ᱚᱱᱟ ᱠᱚᱨᱮ ᱜᱮ ᱟᱵᱚ ᱫᱚᱵᱚᱱ ᱜᱤᱨᱟᱹᱵᱟᱥ ᱞᱮᱫᱟ ᱵᱚᱱ, ᱚᱱᱟ ᱥᱩᱨ ᱥᱩᱯᱩᱨ ᱠᱚᱨᱮ ᱟᱨᱠᱤ᱾ ᱟᱫᱚ ᱱᱤᱭᱟᱹ ᱦᱩᱭᱱᱟ᱾ ᱟᱨ ᱢᱤᱫᱴᱟᱝ ᱚᱱᱟ ᱪᱮᱫ ᱢᱮᱱᱮᱫ ᱛᱟᱦᱮᱸᱫ, ᱛᱟᱯᱟᱢ, ᱱᱩᱠᱩ ᱤᱭᱟᱹ ᱠᱚ, ᱟᱵᱚᱨᱮᱱ ᱱᱚᱜᱼᱚᱭ ᱢᱟᱱᱰᱤ ᱟᱨ ᱠᱤᱥᱠᱩ ᱠᱚ, ᱩᱱᱠᱩ ᱚᱠᱟ ᱞᱮᱠᱟ ᱠᱚ, ᱢᱟᱱᱮ ᱠᱚ ᱛᱟᱯᱟᱢ ᱞᱮᱱᱟ, ᱩᱱᱠᱩ ᱠᱚ ᱠᱟᱹᱭᱡᱟᱹ ᱠᱷᱟᱹᱯᱟᱹᱨᱤ ᱞᱮᱱᱟ, ᱚᱱᱟ ᱦᱚᱸ ᱱᱚᱣᱟ ᱥᱮᱨᱮᱧ ᱛᱟᱞᱟᱛᱮ ᱚᱱᱟ ᱤᱭᱟᱹ ᱟᱠᱟᱱᱟ᱾ ᱟᱭ ᱨᱮ, ᱟᱭ ᱨᱮ, ᱛᱟᱯᱟᱢ, ᱛᱟᱯᱟᱢ, ᱛᱟᱯᱟᱢ ᱜᱚᱯᱚᱡ ᱠᱚᱭᱰᱟ ᱠᱚᱨᱮ᱾ ᱢᱟᱯᱟ, ᱢᱟᱯᱟ, ᱢᱟᱯᱟ ᱜᱚᱯᱚᱡ ᱵᱟᱫᱚᱞᱤ ᱠᱚᱨᱮ᱾ ᱟᱭ ᱨᱮ, ᱟᱭ ᱨᱮ, ᱛᱩᱯᱩᱧ, ᱛᱩᱯᱩᱧ, ᱛᱩᱯᱩᱧ ᱜᱚᱯᱚᱡ ᱠᱚᱭᱰᱟ ᱠᱚᱨᱮ᱾ ᱢᱟᱯᱟ, ᱢᱟᱯᱟ, ᱢᱟᱯᱟ ᱜᱚᱯᱚᱡ ᱵᱟᱫᱚᱞᱤ ᱠᱚᱨᱮ᱾ ᱟᱭ ᱨᱮ, ᱟᱭ ᱨᱮ, ᱪᱮᱛᱮ ᱨᱮ ᱠᱚ ᱛᱩᱯᱩᱧ ᱜᱚᱯᱚᱡ ᱠᱚᱭᱰᱟ ᱠᱚᱨᱮ᱾ ᱪᱮᱛᱮ ᱛᱮ ᱠᱚ ᱢᱟᱯᱟ ᱜᱚᱯᱚᱡ ᱵᱟᱫᱚᱞᱤ ᱠᱚᱨᱮ᱾ ᱟᱭ ᱨᱮ, ᱟᱭ ᱨᱮ, ᱱᱤᱪᱟᱹ ᱵᱟᱦᱟ ᱥᱟᱨ ᱛᱮ ᱠᱚ ᱛᱩᱯᱩᱧ ᱜᱚᱯᱚᱡ ᱠᱚᱭᱰᱟ ᱠᱚᱨᱮ᱾ ᱢᱩᱨᱩᱫ ᱵᱟᱦᱟ ᱠᱟᱹᱯᱤ ᱛᱮᱠᱚ ᱢᱟᱯᱟ ᱜᱚᱯᱚᱡ ᱵᱟᱫᱚᱞᱤ ᱠᱚᱨᱮ᱾ ᱦᱟᱭ ᱨᱮ, ᱦᱟᱭ ᱨᱮ, ᱱᱟᱞᱚ ᱡᱟᱯᱮ ᱛᱩᱯᱩᱧ ᱜᱚᱯᱚᱡ ᱠᱚ᱾ ᱱᱟᱞᱚ ᱡᱟᱯᱮ ᱢᱟᱯᱟᱜ ᱜᱚᱯᱚᱡ ᱵᱟᱫᱚᱞᱤ ᱠᱚᱨᱮ᱾ ᱪᱮᱛᱮ ᱞᱟᱹᱜᱤᱫ ᱛᱟᱯᱟᱢ ᱜᱚᱯᱚᱡ ᱠᱚᱭᱰᱟ ᱠᱚᱨᱮ? ᱪᱮᱛᱮ ᱞᱟᱹᱜᱤᱫ ᱢᱟᱯᱟᱜ ᱜᱚᱯᱚᱡ ᱵᱟᱫᱚᱞᱤ ᱠᱚᱨᱮ? ᱥᱤᱢᱟᱹ ᱞᱟᱹᱜᱤᱫ ᱛᱩᱯᱩᱧ ᱜᱚᱯᱚᱡ ᱠᱚᱭᱰᱟ ᱠᱚᱨᱮ᱾ ᱥᱟᱲᱮ ᱞᱟᱹᱜᱤᱫ ᱢᱟᱯᱟᱜ ᱜᱚᱯᱚᱡ ᱵᱟᱫᱚᱞᱤ ᱠᱚᱨᱮ᱾ ᱵᱤᱛᱟᱹ ᱵᱤᱛᱟᱹ ᱦᱟᱹᱴᱤᱧ ᱯᱮᱡᱟ ᱠᱚᱭᱰᱟ ᱠᱚᱨᱮ᱾ ᱢᱚᱠᱟ ᱢᱚᱠᱟ ᱥᱚᱲᱟᱭ ᱯᱮᱭᱟ ᱵᱟᱫᱚᱞᱤ ᱠᱚᱨᱮ᱾ ᱱᱟᱞᱚ ᱡᱟᱯᱮ ᱛᱩᱯᱩᱧ ᱜᱚᱯᱚᱡ ᱠᱚᱭᱰᱟ ᱠᱚᱨᱮ᱾ ᱱᱟᱞᱚ ᱡᱟᱯᱮ ᱢᱟᱯᱟᱜ ᱜᱚᱯᱚᱡ ᱵᱟᱫᱚᱞᱤ ᱠᱚᱨᱮ᱾ ᱟᱫᱚ ᱱᱚᱜᱼᱚ ᱱᱚᱝᱠᱟ ᱱᱚᱣᱟ ᱥᱮᱨᱮᱧ ᱛᱟᱞᱟᱛᱮ ᱱᱚᱣᱟ ᱡᱮ ᱚᱠᱟ ᱞᱮᱠᱟ ᱟᱵᱚᱨᱮᱱ ᱱᱩᱠᱩ ᱢᱟᱱᱰᱤ, ᱱᱩᱠᱩ ᱠᱚᱭᱰᱟ ᱟᱨ ᱵᱟᱫᱚᱞᱤ ᱠᱚ ᱚᱠᱟ ᱞᱮᱠᱟ ᱠᱚ ᱛᱟᱯᱟᱢ ᱞᱮᱱᱟ, ᱚᱱᱟ ᱠᱚ ᱛᱩᱯᱩᱧ ᱜᱚᱯᱚᱡ ᱞᱮᱱᱟ ᱠᱚ, ᱚᱱᱟ ᱱᱚᱣᱟ ᱥᱮᱨᱮᱧ ᱛᱟᱞᱟᱛᱮ ᱠᱚ ᱫᱤᱥᱟᱹᱣᱱᱟ, ᱚᱱᱟᱭ ᱥᱚᱫᱚᱨᱟᱫ ᱵᱚᱱᱟ᱾ ᱚᱠᱟ ᱞᱮᱠᱟ ᱠᱚ ᱚᱱᱟ ᱥᱤᱢᱟᱹ ᱥᱮ ᱥᱟᱲᱮ ᱚᱠᱟ ᱞᱮᱠᱟ ᱠᱚ ᱦᱟᱹᱴᱤᱧ ᱦᱟᱯᱟᱴᱤᱧᱟ, ᱟᱨ ᱚᱱᱠᱟ ᱠᱟᱛᱮᱫ ᱚᱱᱟ ᱠᱚ ᱟᱠᱚᱣᱟᱜ ᱚᱱᱟ ᱠᱚ ᱱᱮᱭᱟᱣ ᱠᱚ ᱥᱟᱞᱟ ᱜᱚᱴᱟ ᱟᱠᱟᱫ ᱛᱟᱠᱚᱣᱟ᱾ ᱟᱫᱚ ᱱᱚᱝᱠᱟ ᱜᱮ ᱵᱷᱤᱱᱟᱹ ᱵᱷᱤᱱᱟᱹ ᱤᱭᱟᱹ ᱨᱮᱱᱟᱜ ᱠᱟᱛᱷᱟ ᱠᱚ ᱟᱵᱚ ᱱᱚᱣᱟ ᱫᱟᱸᱥᱟᱭ ᱨᱮᱱᱟᱜ ᱥᱮᱨᱮᱧ ᱛᱟᱞᱟᱛᱮ ᱱᱚᱣᱟ ᱚᱱᱮ ᱵᱟᱹᱧ ᱢᱮᱱᱮᱫ, ᱱᱚᱣᱟ ᱫᱚ ᱚᱱᱠᱟᱱᱟᱜ ᱚᱱᱟᱭ ᱥᱚᱫᱚᱨ ᱟᱵᱚᱱ ᱠᱟᱱᱟ, ᱩᱫᱩᱜ ᱟᱵᱚᱱ ᱠᱟᱱᱟᱭ ᱡᱮ ᱱᱚᱣᱟ ᱠᱚᱫᱚ ᱱᱚᱝᱠᱟ᱾ ᱡᱮᱢᱚᱱ ᱟᱨᱚ ᱟᱵᱚ ᱮᱛᱚᱦᱚᱵ ᱨᱮᱜᱮ ᱡᱟᱦᱟᱸ ᱟᱛᱳ ᱜᱮ ᱡᱚᱠᱷᱚᱱ ᱵᱚᱱ ᱵᱚᱞᱚᱱᱟ, ᱦᱮᱸᱥᱮ, ᱩᱱ ᱫᱚ ᱚᱠᱟ ᱞᱮᱠᱟ ᱩᱱᱠᱩ, ᱢᱚᱱᱮ ᱠᱟᱜ ᱢᱮ ᱟᱵᱚ ᱫᱚ ᱮᱴᱟᱜ ᱟᱛᱳ ᱠᱷᱚᱱ ᱵᱚᱱ ᱦᱮᱡ ᱟᱠᱟᱱᱟ᱾ ᱟᱫᱚ ᱚᱱᱟ ᱮᱴᱟᱜ ᱟᱛᱳ ᱠᱷᱚᱱ ᱵᱚᱱ ᱦᱮᱡ ᱟᱠᱟᱱ ᱠᱷᱟᱱ ᱟᱵᱚ ᱫᱚ ᱱᱚᱣᱟ ᱟᱛᱳ ᱨᱮᱱᱟᱜ ᱡᱟᱦᱟᱱᱟᱜ ᱠᱚᱫᱚ ᱢᱟᱹᱡᱷᱤ, ᱜᱚᱰᱮᱛ, ᱯᱟᱨᱟᱱᱤᱠ ᱱᱩᱠᱩ ᱟᱵᱚ ᱵᱟᱝᱵᱚᱱ ᱵᱟᱰᱟᱭ ᱠᱚᱣᱟ᱾ ᱟᱫᱚ ᱡᱚᱠᱷᱚᱱ ᱵᱟᱝᱵᱚᱱ ᱵᱟᱰᱟᱭ ᱠᱚ ᱠᱷᱟᱱ ᱩᱱ ᱫᱚ ᱡᱟᱦᱟᱸ ᱚᱲᱟᱜ ᱨᱮᱜᱮ ᱟᱫᱚ ᱯᱟᱹᱭᱞᱟᱹ ᱠᱚ ᱮᱱᱮᱡ ᱥᱮᱨᱮᱧ ᱟᱠᱚ᱾ ᱟᱫᱚ ᱡᱚᱠᱷᱚᱱ ᱯᱟᱹᱭᱞᱟᱹ ᱠᱚ ᱮᱱᱮᱡ ᱥᱮᱨᱮᱧᱟ, ᱩᱱ ᱡᱚᱠᱷᱟ ᱚᱱᱟ ᱠᱚ ᱟᱨ ᱠᱚ ᱚᱸᱰᱮ ᱦᱚᱸᱠᱚ ᱥᱮᱨᱮᱧ ᱛᱚᱨᱟ ᱟᱠᱟᱫ ᱛᱟᱠᱚᱣᱟ, ᱚᱱᱟ ᱠᱚ ᱟᱠᱚᱣᱟᱜ ᱠᱟᱛᱷᱟ ᱚᱸᱰᱮ ᱠᱚ ᱥᱚᱫᱚᱨᱮᱫ ᱛᱟᱠᱚᱣᱟ, ᱩᱱᱠᱩ ᱠᱚ ᱢᱮᱱᱮᱫᱼᱟ, ᱱᱩᱠᱩ ᱪᱮᱞᱟ ᱠᱚᱲᱟ ᱠᱚ᱾ ᱦᱟᱭ ᱨᱮ, ᱦᱟᱭ ᱨᱮ, ᱱᱟᱞᱮ ᱫᱚ, ᱱᱟᱞᱮ ᱫᱚ ᱪᱚᱲ ᱪᱚᱠᱨᱟ, ᱦᱟᱭ ᱨᱮ, ᱦᱟᱭ, ᱱᱟᱞᱮ ᱫᱚ, ᱱᱟᱞᱮ ᱫᱚ ᱥᱤᱥᱩ ᱪᱮᱞᱟ, ᱦᱟᱭ ᱨᱮ, ᱦᱟᱭ, ᱵᱟᱞᱮ ᱵᱟᱰᱟᱭᱟ ᱦᱳ ᱢᱟᱹᱡᱷᱤ ᱱᱚᱲᱟ, ᱵᱟᱞᱮ ᱵᱟᱰᱟᱭᱟ ᱦᱳ ᱜᱩᱨᱩ ᱠᱚ ᱨᱟᱪᱟ᱾ ᱦᱟᱭ ᱨᱮ, ᱦᱟᱭ ᱨᱮ, ᱱᱟᱞᱮ ᱫᱚ, ᱱᱟᱞᱮ ᱫᱚ ᱪᱚᱲ ᱪᱚᱠᱨᱟ, ᱦᱟᱭ ᱨᱮ, ᱦᱟᱭ, ᱱᱟᱞᱮ ᱫᱚ, ᱱᱟᱞᱮ ᱫᱚ ᱥᱤᱥᱩ ᱪᱮᱞᱟ, ᱦᱟᱭ ᱨᱮ, ᱦᱟᱭ, ᱵᱟᱞᱮ ᱵᱟᱰᱟᱭᱟ ᱦᱳ ᱢᱟᱹᱡᱷᱤ ᱱᱚᱲᱟ, ᱵᱟᱞᱮ ᱵᱟᱰᱟᱭᱟ ᱦᱳ ᱜᱩᱨᱩ ᱠᱚ ᱨᱟᱪᱟ᱾ ᱦᱟᱭ ᱨᱮ, ᱦᱟᱭ ᱨᱮ, ᱞᱟᱹᱭᱟᱞᱮ ᱯᱮ ᱳ ᱢᱟᱹᱡᱷᱤ ᱱᱚᱲᱟ, ᱩᱫᱩᱜ ᱟᱞᱮ ᱯᱮ ᱳ ᱜᱩᱨᱩ ᱠᱚ ᱨᱟᱪᱟ᱾ ᱦᱟᱭ ᱨᱮ, ᱦᱟᱭ ᱨᱮ, ᱢᱟᱹᱡᱷᱤ ᱱᱚᱲᱟ ᱨᱮᱞᱮ ᱮᱱᱮᱡ ᱡᱚᱝᱟ, ᱜᱩᱨᱩ ᱠᱚ ᱨᱟᱪᱟ ᱨᱮᱞᱮ ᱠᱷᱮᱞᱳᱰ ᱡᱚᱝᱟ᱾ ᱢᱮᱱᱫᱚ ᱦᱚᱸᱜᱼᱚ ᱱᱚᱝᱠᱟ ᱩᱱᱠᱩ ᱟᱵᱚᱨᱮᱱ ᱪᱮᱞᱟ ᱠᱚᱲᱟ ᱠᱚ ᱡᱟᱦᱟᱸ ᱟᱛᱳ ᱨᱮᱜᱮ ᱠᱚ ᱮᱱᱮᱡ ᱥᱮᱨᱮᱧ, ᱟᱫᱚ ᱩᱱᱠᱩ ᱫᱚ ᱵᱟᱝ ᱠᱚ ᱵᱟᱲᱟᱭᱟ, ᱚᱱᱟ ᱛᱮᱜᱮ ᱚᱸᱰᱮ ᱜᱮ ᱩᱱᱠᱩ ᱟᱠᱚᱣᱟᱜ ᱠᱟᱛᱷᱟ ᱠᱚ ᱥᱚᱫᱚᱨᱮᱫ ᱛᱟᱠᱚᱣᱟ ᱡᱮ ᱢᱟᱹᱡᱷᱤ ᱚᱲᱟᱜ ᱥᱮ ᱜᱩᱨᱩ ᱠᱚᱣᱟᱜ ᱨᱟᱪᱟ ᱥᱮ ᱟᱨᱚ ᱟᱵᱚᱨᱮᱱ ᱯᱟᱨᱟᱱᱤᱠ, ᱡᱚᱜᱽ ᱢᱟᱹᱡᱷᱤ, ᱱᱩᱠᱩ ᱠᱚᱣᱟᱜ ᱚᱲᱟᱜ ᱩᱫᱩᱜ ᱟᱞᱮ ᱯᱮ, ᱚᱸᱰᱮ ᱞᱮ ᱮᱱᱮᱡ ᱥᱮᱨᱮᱧᱟ᱾ ᱟᱫᱚ ᱱᱚᱝᱠᱟ ᱠᱟᱛᱮ ᱮᱱᱮᱡ ᱥᱮᱨᱮᱧ ᱟᱵᱚ ᱫᱚᱵᱚᱱ ᱮᱦᱚᱵᱟᱵᱚᱱ᱾ ᱟᱨ ᱡᱩᱫᱤ ᱚᱸᱰᱮ ᱠᱚ ᱞᱟᱹᱭ ᱟᱠᱚᱣᱟ, "ᱵᱟᱝᱟ, ᱦᱟᱸᱰᱮ ᱠᱟᱱᱟ ᱢᱟᱹᱡᱷᱤ ᱚᱲᱟᱜ", ᱟᱨ ᱡᱩᱫᱤ ᱠᱚ ᱢᱮᱛᱟ ᱠᱚᱣᱟ, "ᱵᱟᱝ, ᱱᱚᱸᱰᱮ ᱠᱷᱚᱱ ᱜᱮ ᱮᱱᱮᱡ ᱯᱮ", ᱟᱫᱚ ᱚᱸᱰᱮ ᱠᱷᱚᱱ ᱜᱮᱠᱚ ᱮᱱᱮᱡᱟ᱾ ᱟᱨ ᱠᱚ ᱞᱟᱹᱭ ᱟᱠᱚ ᱠᱷᱟᱱ, "ᱵᱟᱝ, ᱢᱟᱹᱡᱷᱤ ᱚᱲᱟᱜ ᱴᱷᱮᱱ ᱠᱷᱚᱱ ᱜᱮ ᱞᱟᱦᱟ ᱮᱱᱮᱡ ᱛᱟᱵᱚᱱ ᱯᱮ", ᱟᱫᱚ ᱩᱱᱨᱮ ᱟᱫᱚ ᱚᱸᱰᱮ ᱠᱚ ᱪᱟᱞᱟᱜ ᱛᱮᱠᱚ ᱮᱱᱮᱡ ᱥᱮᱨᱮᱧ ᱠᱚ ᱩᱫᱩᱜ ᱥᱚᱫᱚᱨ ᱛᱟᱵᱚᱱᱟ᱾